ᱜᱚᱢᱠᱮ, ᱥᱟᱹᱨᱤ ᱫᱚ ᱥᱟᱹᱨᱤ ᱢᱟᱱᱮ ᱡᱚᱦᱟᱨ᱾ ᱚᱠᱟ ᱠᱷᱚᱡ ᱪᱚᱢ ᱯᱷᱳᱱ ᱞᱮᱫᱟ? ᱤᱧ ᱠᱩᱠᱢᱩ ᱧᱟᱢ ᱠᱮᱫ ᱢᱤᱭᱟᱹᱧ ᱦᱚᱞᱟ ᱧᱤᱫᱟᱹ᱾ ᱧᱤᱫᱟᱹᱢ ᱠᱩᱠᱢᱩ ᱠᱤᱫᱤᱧᱟ? ᱦᱮᱸ᱾ ᱩᱱᱤ ᱚᱠᱚᱭ ᱥᱟᱶ ᱛᱚᱨᱠᱚᱭᱮᱫ ᱛᱟᱦᱮᱸ, ᱚᱱᱟ ᱛᱚᱨᱠᱚ ᱧᱮᱞ ᱠᱟᱛᱮ ᱟᱫᱚ ᱢᱳᱵᱟᱭᱤᱞ ᱱᱟᱢᱵᱟᱨ ᱵᱟᱹᱧ ᱧᱟᱢᱮᱫ ᱛᱟᱢ ᱛᱟᱦᱮᱸᱫ᱾ ᱤᱧ ᱫᱚ ᱛᱚᱨᱠᱚ ᱫᱚ ᱫᱚᱢᱮᱧ ᱠᱩᱥᱤᱭᱟᱜᱼᱟ ᱛᱚ᱾ ᱦᱮᱸ, ᱠᱚᱭᱮᱠ ᱜᱩᱞᱟᱹ ᱠᱟᱛᱷᱟ ᱠᱚ ᱵᱮᱲᱟᱧ ᱠᱩᱥᱤᱭᱟᱛᱟᱢᱟ, ᱵᱩᱡᱽ ᱫᱟᱢ᱾ ᱟᱫᱚ ᱟᱢᱟᱜ ᱱᱟᱢᱵᱟᱨ ᱵᱟᱝ ᱧᱟᱢ ᱠᱷᱟᱹᱛᱤᱨ ᱢᱟᱱᱮ ᱟᱢ ᱥᱟᱶᱛᱮ ᱵᱟᱹᱧ ᱡᱳᱜᱟᱡᱳᱜᱽ ᱫᱟᱲᱮᱭᱟᱜ ᱠᱟᱱ ᱛᱟᱦᱮᱸᱫ᱾ ᱟᱢᱟᱜ ᱱᱟᱢᱵᱟᱨ ᱮᱢ ᱢᱮᱱᱟᱜ ᱜᱮᱭᱟ, ᱤᱧ ᱫᱚ ᱥᱟᱹᱨᱤ ᱫᱷᱚᱨᱚᱢ ᱡᱚᱛᱚ ᱨᱮᱜᱮ ᱱᱟᱢᱵᱟᱨ ᱮᱢ ᱢᱮᱱᱟᱜᱼᱟ᱾ ᱟᱫᱚ ᱢᱟᱲᱟᱝ ᱥᱮᱫ ᱫᱚᱢᱮ ᱮᱢ ᱢᱮᱱᱟᱜ ᱦᱚᱛᱮᱡ ᱛᱮ ᱨᱤᱥᱮᱱᱟᱜ ᱫᱚ ᱵᱟᱹᱧ ᱮᱢ ᱵᱟᱲᱟ ᱟᱠᱟᱜᱼᱟ᱾ ᱦᱳᱭ᱾ ᱟᱪᱪᱷᱟ, ᱟᱪᱪᱷᱟ, ᱟᱪᱪᱷᱟ᱾ ᱤᱧ ᱫᱚ ᱦᱮᱸ, ᱦᱟᱱᱟᱴᱟᱜ ᱱᱟᱢᱵᱟᱨ ᱛᱤᱧ ᱯᱷᱳᱱᱮᱫ ᱛᱟᱦᱮᱸᱫ, ᱦᱟᱱᱟᱴᱟᱜ ᱱᱟᱢᱵᱟᱨ ᱨᱮ ᱞᱟᱥᱴ ᱨᱮ 92 ᱵᱟᱝ ᱦᱮᱱᱟᱜᱼᱟ? ᱦᱮᱸ, ᱦᱮᱸ᱾ ᱟᱫᱚ ᱚᱱᱟ ᱫᱚ ᱦᱟᱸᱜ ᱵᱟᱹᱵᱩᱭᱮ ᱵᱮᱵᱚᱦᱟᱨ ᱮᱫᱟ᱾ ᱤᱧ ᱫᱚ ᱱᱚᱣᱟ ᱫᱚ 828 ᱠᱟᱱᱟ ᱡᱟᱹᱱᱤᱡ ᱱᱚᱣᱟᱴᱟᱜ ᱫᱚ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱦᱟᱱᱟᱴᱟᱜ ᱦᱚᱸ᱾ ᱴᱷᱤᱠ ᱟᱪᱷᱮ᱾ ᱴᱷᱤᱠ ᱟᱪᱷᱮ, ᱮᱵᱟᱨᱮ ᱟᱞᱟᱝ ᱜᱚᱞᱯᱚᱜᱼᱟ᱾ ᱟᱢᱟᱜ ᱱᱟᱢᱵᱟᱨ ᱡᱚᱠᱷᱚᱱᱤᱧ ᱧᱟᱢ ᱟᱠᱟᱫᱟ, ᱤᱧ ᱟᱢᱟᱜ ᱜᱚᱞᱯᱚ ᱠᱚᱧ ᱧᱮᱞ ᱛᱟᱢ ᱜᱮᱭᱟ ᱢᱳᱵᱟᱭᱤᱞ ᱨᱮ᱾ ᱦᱮᱸ ᱠᱚ ᱠᱤᱨᱤᱧ ᱠᱟᱣᱫᱤᱧᱟ ᱢᱳᱵᱟᱭᱤᱞ᱾ ᱢᱳᱵᱟᱭᱤᱞ ᱜᱷᱟᱱᱴᱟ ᱦᱚᱸ ᱵᱟᱹᱧ ᱵᱟᱲᱟᱭᱟ, ᱢᱩᱨᱩᱠ ᱧᱚᱜ ᱜᱤᱫᱽᱨᱟᱹ ᱠᱟᱹᱱᱟᱹᱧ᱾ ᱟᱫᱚ ᱩᱯᱨᱩᱢ ᱮᱢ ᱛᱟᱞᱟᱝ ᱢᱮ, ᱵᱟᱹᱧ ᱵᱩᱡᱽ ᱫᱟᱲᱮᱭᱟᱢ ᱠᱟᱱᱟ ᱛᱚ᱾ ᱵᱟᱢ ᱵᱩᱡᱽ ᱫᱟᱲᱮᱭᱟᱹᱧᱟᱹ, ᱚᱱᱠᱟ ᱥᱟᱫᱷᱟᱨᱚᱱ ᱢᱟᱱᱮ ᱤᱭᱟᱹ, ᱱᱚᱣᱟ ᱪᱮᱫ ᱠᱚ ᱢᱮᱛᱟᱜ ᱠᱟᱱᱟ, ᱠᱷᱟᱛᱲᱟ ᱥᱩᱨ᱾ ᱠᱷᱟᱛᱲᱟ ᱥᱩᱨ? ᱠᱷᱟᱛᱲᱟ ᱥᱩᱨ? ᱦᱮᱸ, ᱦᱮᱸ, ᱦᱮᱸ᱾ ᱚ᱾ ᱟᱨ ᱤᱭᱟᱹ, ᱧᱩᱛᱩᱢ ᱛᱟᱢ ᱫᱚ? ᱢᱚᱱᱳᱨᱚᱧᱡᱚᱱ ᱢᱩᱨᱢᱩ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱟᱪᱪᱷᱟ, ᱥᱟᱨᱦᱟᱣ ᱜᱮ᱾ ᱛᱮᱦᱮᱧ ᱢᱤᱫᱴᱮᱡ ᱤᱧ ᱨᱮᱠᱚᱨᱰ ᱠᱮᱫᱟ ᱟᱞᱮ ᱟᱹᱛᱩ ᱨᱮᱱᱟᱜ, ᱵᱩᱡᱽ ᱫᱟᱢ? ᱦᱮᱸ? ᱛᱮᱦᱮᱧ ᱢᱤᱫᱴᱮᱡ ᱟᱞᱮ ᱟᱹᱛᱩ ᱨᱮᱧ ᱨᱮᱠᱚᱨᱰ ᱠᱮᱫᱟ᱾ ᱢᱟᱱᱮ ᱥᱟᱱᱛᱟᱲᱟᱜ ᱥᱚᱛᱚᱱᱛᱨᱚ ᱨᱟᱡᱽᱯᱟᱴ ᱪᱟᱞᱟᱣ ᱫᱚ ᱥᱟᱱᱛᱟᱲ ᱵᱟᱵᱚᱱ ᱠᱩᱥᱤᱭᱟᱜᱼᱟ ᱥᱮ, ᱦᱮᱸ? ᱦᱮᱸ᱾ ᱟᱫᱚ ᱟᱞᱮᱭᱟᱜ 63 ᱵᱤᱜᱷᱟᱹ ᱵᱟᱸᱫᱷ ᱨᱮ 2011 ᱥᱟᱞ ᱨᱮ ᱢᱚᱢᱚᱛᱟ ᱫᱤᱫᱤ ᱦᱮᱡ ᱮᱱ ᱠᱷᱟᱱ, ᱥᱤᱯᱤᱮᱢ ᱥᱟᱱᱛᱟᱲ ᱜᱮᱠᱚ ᱴᱤᱮᱢᱥᱤ ᱥᱟᱱᱛᱟᱲ ᱮᱱᱟ᱾ ᱟᱫᱚ ᱚᱱᱟ ᱢᱚᱡᱟ ᱦᱟᱸᱜ ᱮᱢ ᱟᱸᱡᱚᱢᱟ ᱦᱟᱸᱜ᱾ ᱟᱫᱚᱧ ᱢᱮᱱᱫᱟ, ᱟᱪᱪᱷᱟ, ᱟᱪᱪᱷᱟ᱾ ᱢᱟᱱᱮ ᱩᱱᱠᱩ ᱵᱟᱸᱫᱷ ᱠᱚ ᱫᱚᱢᱮ ᱦᱟᱹᱠᱩ ᱠᱚ ᱡᱚᱢ ᱠᱚᱣᱟ ᱥᱮ, ᱦᱮᱸ? ᱦᱮᱸ, ᱦᱮᱸ, ᱦᱮᱸ᱾ ᱦᱮᱸ, ᱟᱫᱚ ᱟᱞᱮ ᱦᱚᱸ ᱥᱤᱯᱤᱮᱢ, ᱡᱚᱛᱚ ᱥᱟᱱᱛᱟᱲ ᱜᱮ ᱥᱤᱯᱤᱮᱢ, ᱥᱟᱱᱛᱟᱲ, ᱢᱩᱸᱰᱟᱹ, ᱠᱷᱟᱲᱭᱟ ᱡᱚᱛᱚ ᱜᱮᱞᱮ ᱥᱤᱯᱤᱮᱢ ᱛᱟᱦᱮᱸ ᱞᱮᱱᱟ᱾ ᱦᱮᱸ, ᱦᱮᱸ, ᱦᱮᱸ᱾ ᱤᱧ ᱵᱟᱵᱟ ᱟᱞᱮ ᱦᱚᱸ ᱵᱟᱵᱟ ᱥᱤᱯᱤᱮᱢ ᱮ ᱛᱟᱦᱮᱸ ᱠᱟᱱᱟ, ᱦᱮᱸ ᱜᱮ᱾ ᱦᱮᱸ, ᱟᱫᱚ ᱛᱟᱦᱞᱮ ᱩᱱᱤ ᱥᱤᱯᱤᱮᱢ ᱠᱷᱟᱱ ᱟᱫᱚ ᱧᱩᱢ ᱨᱮᱫᱚ ᱥᱤᱯᱤᱮᱢᱮᱨ ᱵᱮᱴᱟ ᱵᱚᱴᱷᱮ, ᱦᱮᱸ? ᱦᱮᱸ, ᱦᱮᱸ, ᱦᱮᱸ᱾ ᱦᱮᱸ, ᱟᱫᱚ ᱛᱟᱦᱞᱮ ᱟᱞᱮ ᱢᱩᱸᱰᱟᱹ ᱥᱟᱱᱛᱟᱲ ᱛᱮ ᱟᱫᱚ ᱟᱞᱮ ᱫᱚᱠᱚ ᱞᱟᱜᱟ ᱠᱮᱫ ᱞᱮᱭᱟ 63 ᱵᱤᱜᱷᱟᱹ ᱵᱟᱸᱫᱷ ᱨᱮ, ᱢᱟᱱᱮ ᱥᱤᱯᱤᱮᱢ ᱯᱟᱹᱴᱤ ᱠᱟᱱ ᱫᱚᱞᱮ ᱦᱟᱸᱜ, ᱦᱮᱸ᱾ ᱟᱫᱚ 12 ᱵᱚᱪᱷᱚᱨ, 13 ᱵᱚᱪᱷᱚᱨ ᱡᱚᱢ ᱡᱚᱢ ᱛᱮ ᱵᱟᱹᱠᱤ ᱥᱟᱱᱛᱟᱲ ᱩᱱᱠᱩ ᱢᱩᱰᱟᱹ ᱠᱚ ᱢᱟᱱᱮ ᱦᱟᱹᱠᱩ ᱞᱮᱠᱟ ᱯᱩᱸᱲ ᱜᱮᱠᱚ ᱤᱡ ᱠᱮᱫᱟ᱾ ᱟᱨ ᱡᱮ ᱢᱩᱰᱟᱹ ᱥᱮᱫ ᱪᱟᱞᱟᱣ ᱠᱟᱛᱮ ᱡᱮ ᱫᱚᱢᱮ ᱞᱤᱰᱟᱨ ᱞᱮᱫᱟ, ᱦᱮᱸ ᱥᱮ? ᱩᱱᱤ ᱫᱚ ᱦᱟᱹᱠᱩ ᱴᱟᱠᱟ ᱡᱚᱢ ᱡᱚᱢ ᱛᱮ ᱟᱨᱚ ᱰᱷᱮᱨ ᱧᱚᱜ ᱯᱩᱸᱲ ᱧᱚᱜ ᱟᱹᱭᱠᱟᱹᱣ ᱠᱮᱫᱟ, 60,000 ᱠᱚ ᱢᱟᱱᱮ ᱯᱩᱴᱩᱨ ᱠᱮᱫᱮᱭᱟ ᱠᱚ ᱢᱩᱰᱟᱹ ᱴᱷᱮᱡ, ᱵᱩᱡᱽ ᱫᱟᱢ? ᱟᱫᱚᱧ ᱢᱮᱱᱫᱟ, ᱡᱟᱠ, ᱤᱧ ᱜᱮ ᱫᱚᱢᱮ ᱠᱚ ᱢᱤᱛᱟᱹᱧᱟ ᱯᱩᱸᱲ ᱥᱟᱹᱫᱷᱩ ᱠᱟᱱᱟᱭ᱾ ᱟᱫᱚᱧ ᱢᱮᱱᱫᱟ, ᱢᱟᱥᱮ ᱦᱟᱹᱠᱩ ᱡᱚᱢ ᱠᱟᱛᱮ ᱦᱚᱸ ᱯᱩᱸᱲ ᱜᱮ ᱤᱡ ᱠᱟᱛᱮ ᱯᱮ ᱥᱟᱹᱫᱷᱩᱜ ᱠᱟᱱᱟ᱾ ᱤᱧ ᱫᱚ ᱚᱱᱟ ᱠᱚᱜᱮ ᱢᱚᱡᱟ ᱧᱚᱜ ᱠᱟᱛᱮᱧ ᱞᱟᱹᱭᱟ, ᱵᱩᱡᱽ ᱫᱟᱢ᱾ ᱛᱟᱨᱯᱚᱨᱮ ᱟᱞᱮᱭᱟᱜ ᱰᱤᱞᱟᱨ ᱛᱟᱦᱮᱸ ᱞᱮᱱᱟ, ᱵᱩᱡᱽ ᱫᱟᱢ᱾ ᱦᱮᱸ᱾ ᱠᱮᱨᱟᱥᱤᱱ ᱰᱤᱞᱟᱨ᱾ ᱦᱮᱸ᱾ ᱟᱫᱚ ᱩᱱ ᱥᱚᱢᱚᱭ 2 ᱴᱟᱠᱟ ᱢᱟᱱᱮ 25 ᱯᱚᱭᱥᱟ ᱠᱟᱛᱮ ᱞᱮ ᱟᱠᱷᱨᱤᱧᱮᱫ ᱛᱟᱦᱮᱱᱟ, ᱵᱩᱡᱽ ᱫᱟᱢ᱾ ᱦᱮᱸ, ᱦᱮᱸ, ᱦᱮᱸ᱾ ᱟᱫᱚ ᱛᱟᱦᱞᱮ ᱚᱱᱟ 2 ᱴᱟᱠᱟ 25 ᱯᱚᱭᱥᱟ, ᱢᱟᱱᱮ ᱚᱱᱟ ᱵᱞᱮᱠ ᱛᱮ ᱠᱳᱱᱳ ᱥᱚᱢᱚᱭ ᱞᱮ ᱟᱠᱷᱨᱤᱧᱟ ᱢᱚᱴᱟᱢᱩᱴᱤ 3 ᱴᱟᱠᱟ᱾ ᱟᱫᱚ ᱱᱚᱰᱮ ᱠᱷᱚᱱ ᱤᱫᱤ ᱛᱮ ᱵᱷᱟᱲᱟ ᱫᱚ ᱰᱷᱮᱨ ᱜᱮ ᱯᱟᱲᱟᱜᱼᱟ, ᱢᱟᱱᱮ 25 ᱯᱚᱭᱥᱟ ᱠᱟᱛᱮ ᱡᱩᱫᱤ 2 ᱴᱟᱠᱟ 25 ᱯᱚᱭᱥᱟ ᱠᱟᱛᱮ ᱞᱟᱵᱷ ᱛᱮᱢ ᱟᱠᱷᱨᱤᱧᱟ, ᱛᱟᱦᱞᱮ ᱟᱢ ᱫᱚ 1 ᱴᱟᱠᱟ ᱦᱚᱸ ᱵᱟᱢ ᱧᱟᱢᱟ, ᱵᱩᱡᱽ ᱫᱟᱢ᱾ ᱦᱮᱸ, ᱟᱫᱚ ᱮᱱ ᱥᱚᱢᱚᱭ ᱠᱷᱟᱡ ᱫᱚ ᱚᱱᱟ ᱠᱚᱨᱮᱱ, ᱩᱱ ᱫᱚ ᱟᱞᱮ ᱚᱱᱟ ᱡᱟᱹᱱᱤᱡᱳᱨ, ᱵᱟᱨᱩᱰᱤ, ᱱᱚᱣᱟ ᱰᱟᱸᱜᱟ, ᱛᱟᱨᱯᱚᱨᱮ ᱯᱚᱯᱚ, ᱱᱚᱣᱟ ᱯᱮᱭᱟ ᱯᱩᱱᱭᱟ ᱟᱞᱮ ᱴᱷᱮᱱ ᱰᱤᱞᱟᱨ ᱛᱟᱦᱮᱱᱟ, 225 ᱞᱤᱴᱟᱨ ᱞᱮ ᱧᱟᱢᱮᱫ ᱛᱟᱦᱮᱱᱟ᱾ ᱱᱚᱝᱠᱟ ᱩᱱ ᱥᱚᱢᱚᱭ ᱠᱚᱱᱴᱨᱳᱞ, ᱠᱚᱱᱴᱨᱳᱞ ᱢᱟᱱᱮ ᱱᱤᱭᱚᱱᱛᱨᱚᱱ᱾ ᱟᱫᱚ ᱛᱟᱦᱞᱮ ᱠᱷᱟᱱ 2 ᱴᱟᱠᱟ 25 ᱯᱚᱭᱥᱟ ᱠᱷᱚᱱᱟᱜ 2.5 ᱴᱟᱠᱟ ᱦᱟᱹᱨᱤᱡ ᱞᱮ ᱟᱠᱷᱨᱤᱧ ᱠᱟᱫᱟ, ᱚᱱᱟ ᱱᱤᱭᱮ ᱫᱚᱢᱮ ᱠᱚ ᱟᱱᱫᱳᱞᱚᱱ ᱟᱠᱟᱫ ᱞᱮᱭᱟ ᱟᱞᱮ᱾ ᱦᱮᱸ᱾ ᱡᱮ ᱫᱚᱢᱮ ᱠᱚ ᱮᱲᱮᱭᱮᱫ ᱠᱚᱣᱟ, ᱮᱲᱮᱭᱮᱫ ᱠᱚᱣᱟ ᱠᱚ᱾ ᱟᱫᱚ ᱛᱟᱦᱞᱮ ᱟᱫᱚ ᱰᱤᱞᱟᱨ ᱠᱚ ᱵᱷᱟᱜᱽ ᱠᱚᱣᱟ, TMC dealer ᱟᱨ CPM dealer. ᱦᱮᱸ᱾ ᱦᱮᱸ, ᱟᱫᱚ ᱟᱞᱮ ᱫᱚ ᱛᱟᱦᱞᱮ CPM dealer, ᱟᱫᱚ ᱟᱞᱮ ᱴᱷᱮᱡ ᱠᱚ ᱩᱱᱠᱩ TMC ᱡᱟᱦᱟᱸᱭ ᱠᱚ ᱯᱟର୍ᱴᱤ ᱠᱮᱫᱟ ᱠᱚ ᱥᱟᱱᱛᱟᱲ ᱠᱚ ᱢᱩᱸᱰᱟᱹ ᱠᱚ, ᱩᱱᱠᱩ ᱫᱚ ᱛᱟᱦᱞᱮ ᱟᱫᱚ TMC dealer ᱠᱚ ᱯᱟᱸᱡᱟᱭᱮᱫ ᱠᱚᱣᱟ᱾ ᱦᱮᱸ᱾ ᱟᱫᱚ ᱛᱟᱦᱞᱮ ᱪᱤᱠᱟᱹ ᱠᱮᱫᱟ ᱠᱚ, ᱟᱞᱮ ᱟᱹᱛᱩ ᱠᱷᱚᱱ ᱢᱚᱴᱟᱢᱩᱴᱤ 6 ᱠᱤᱞᱳᱢᱤᱴᱟᱨ ᱛᱚᱯᱷᱟᱛ ᱛᱟᱞᱮ ᱟᱞᱮᱭᱟᱜ ᱫᱷᱟᱛᱠᱟ ᱚᱧᱪᱚᱞ, ᱫᱷᱟᱛᱠᱟ ᱵᱟᱡᱟᱨ᱾ ᱦᱮᱸ᱾ ᱟᱫᱚ ᱟᱞᱮ ᱴᱷᱮᱱ ᱠᱷᱚᱱ ᱥᱟᱱᱛᱟᱲ ᱠᱚᱠᱚ, ᱢᱟᱱᱮ, ᱚᱱᱟ, ᱢᱟᱱᱮ, ᱦᱟᱹᱠᱩ ᱡᱚᱢ ᱡᱚᱢ ᱛᱮ ᱯᱩᱸᱲ ᱜᱮ ᱤᱡ ᱠᱟᱛᱮᱫ ᱟᱫᱚ ᱢᱟᱱᱮ ᱛᱷᱚᱨᱚ ᱵᱚᱠᱚᱭᱮᱱᱟ ᱠᱚ᱾ ᱟᱫᱚ ᱵᱟᱹᱬᱭᱟᱹ ᱴᱷᱮᱡ ᱠᱚ ᱤᱫᱤ ᱠᱮᱫᱟ ᱠᱚ᱾ ᱦᱮᱸ, ᱚᱱᱟ ᱰᱤᱞᱟᱨ ᱫᱚ᱾ ᱦᱮᱸ᱾ ᱟᱫᱚ ᱱᱮᱛᱟᱨ ᱫᱚ ᱧᱮᱞ ᱠᱚᱣᱟ, ᱧᱮᱞᱟᱢ ᱩᱱᱠᱩ ᱦᱟᱹᱠᱩ ᱡᱚᱢ ᱡᱚᱢ ᱛᱮ ᱡᱟᱹᱱᱦᱟᱹ ᱠᱚᱜ ᱠᱚ ᱰᱷᱮᱰᱨᱮ ᱠᱚ ᱟᱨ ᱯᱩᱸᱰ ᱠᱚ ᱦᱮᱡ ᱤᱡ ᱟᱠᱚ ᱟᱨ ᱠᱚ ᱮᱠᱫᱚᱢ ᱠᱚ ᱨᱳᱜᱟ ᱥᱚᱠᱟ ᱠᱚᱜᱼᱟ ᱥᱮ᱾ ᱟᱫᱚ ᱱᱮᱛᱟᱨ ᱠᱚ ᱧᱮᱞ ᱠᱚᱣᱟ ᱟᱞᱮᱨᱮᱱ ᱥᱟᱱᱛᱟᱲ ᱠᱚ, ᱟᱞᱮ ᱟᱹᱛᱩ ᱠᱚᱨᱮᱱ ᱢᱩᱸᱰᱟᱹ ᱵᱚᱭᱦᱟ ᱠᱚ, ᱥᱟᱱᱛᱟᱲ ᱵᱚᱭᱦᱟ ᱠᱚ, ᱠᱷᱟᱲᱭᱟ ᱵᱚᱭᱦᱟ ᱠᱚ, ᱟᱫᱚ ᱩᱱᱠᱩ ᱯᱩᱸᱰ ᱜᱮ ᱤᱡ ᱟᱠᱟᱫ ᱩᱱᱠᱩ ᱤᱭᱟᱹ ᱠᱚᱜ ᱞᱮᱠᱟ ᱫᱚᱠᱚ ᱞᱟᱭᱤᱱ ᱠᱟᱜᱼᱟ ᱠᱚ ᱱᱮᱛᱟᱨ ᱫᱚ ᱦᱟᱱᱮ 6 ᱠᱤᱞᱳᱢᱤᱴᱟᱨ ᱛᱚᱯᱷᱟᱛ ᱨᱮ ᱩᱱᱠᱩ ᱵᱟᱹᱬᱭᱟᱹ ᱴᱷᱮᱡ᱾ ᱦᱮᱸ, ᱟᱫᱚ ᱱᱮᱛᱟᱨ ᱟᱫᱚᱧ ᱢᱚᱱᱮ ᱢᱚᱱᱮᱛᱮ, ᱦᱮᱸ, ᱱᱮᱜᱼᱮ ᱱᱤᱛᱚᱜ ᱯᱟᱠᱠᱟ ᱮᱠᱫᱚᱢ ᱟᱹᱫᱤᱵᱟᱹᱥᱤ ᱞᱮᱠᱟ ᱠᱚ ᱵᱩᱡᱷᱟᱹᱣ ᱮᱫᱟ, ᱠᱟᱨᱚᱱ ᱵᱟᱹᱬᱭᱟᱹ ᱴᱷᱮᱡ ᱵᱟᱢ ᱥᱟᱥᱚᱱ ᱦᱚᱪᱚ ᱞᱮᱱᱠᱷᱟᱱ ᱟᱹᱫᱤᱵᱟᱹᱥᱤ ᱞᱮᱠᱟ ᱵᱟᱢ ᱵᱩᱡᱽ ᱫᱟᱲᱮᱭᱟᱜᱼᱟ᱾ ᱦᱮᱸ, ᱟᱫᱚ ᱱᱤᱛᱚᱜ ᱫᱚ ᱦᱟᱸᱜ ᱚᱱᱟ 2 ᱴᱟᱠᱟ 25 ᱯᱚᱭᱥᱟ ᱨᱮᱱᱟᱜ ᱠᱚᱱᱴᱨᱳᱞ ᱫᱚ ᱱᱤᱛᱚᱜ ᱫᱚ 100 ᱴᱟᱠᱟ ᱠᱚᱱᱴᱨᱳᱞ ᱛᱮ ᱠᱮᱨᱟᱥᱤᱱ ᱛᱮᱞᱮᱢ ᱧᱟᱢᱟ᱾ ᱦᱮᱸ, ᱟᱫᱚ ᱱᱮᱜᱼᱮ ᱱᱤᱛᱚᱜ ᱟᱥᱚᱞ ᱠᱚ ᱠᱷᱟᱹᱥᱤ ᱦᱚᱪᱚ ᱠᱟᱱᱟ ᱢᱮᱨᱚᱢ ᱞᱮᱠᱟ᱾ ᱛᱟᱦᱞᱮ ᱧᱮᱞ ᱢᱮ, 2 ᱴᱟᱠᱟ 25 ᱯᱚᱭᱥᱟ ᱨᱮᱱᱟᱜ ᱠᱚᱱᱴᱨᱳᱞ ᱦᱚᱸᱠᱚ ᱟᱱᱫᱳᱞᱚᱱᱮᱫ ᱛᱟᱦᱮᱱᱟ, ᱱᱤᱛᱚᱜ ᱫᱚ ᱵᱟᱝ ᱠᱚ ᱟᱱᱫᱳᱞᱚᱱ ᱮᱫᱟ, ᱱᱤᱛᱚᱜ ᱫᱚ ᱵᱷᱮᱲᱟ ᱞᱮᱠᱟ ᱠᱚ ᱞᱟᱭᱤᱱ ᱠᱚᱜ ᱠᱟᱱᱟ ᱚᱸᱰᱮ᱾ 100 ᱴᱟᱠᱟ ᱠᱚᱱᱴᱨᱳᱞ ᱱᱤᱛᱚᱜ ᱫᱚ᱾ ᱦᱮᱸ᱾ ᱟᱯᱮ ᱥᱮᱫ ᱫᱚ? ᱦᱮᱸ? ᱯᱮᱴᱨᱳᱞ ᱛᱚ 32 ᱴᱟᱠᱟ ᱛᱟᱦᱮᱸ ᱠᱟᱱᱟ, ᱚᱱᱟ ᱛᱚ ᱱᱤᱛᱚᱜ ᱵᱩᱡᱽ ᱢᱮ 100 ᱛᱤᱭᱳᱜ ᱠᱮᱫ ᱦᱚᱭᱛᱳ ᱩᱠᱩᱨ ᱠᱚᱱᱟ ᱨᱮ ᱠᱮᱱᱵᱟᱥ ᱫᱚ᱾ ᱦᱮᱸ᱾ ᱟᱨ ᱚᱱᱟᱛᱮ ᱟᱫᱚ ᱢᱤᱫᱴᱤᱡ ᱫᱚ ᱰᱷᱮᱨ ᱜᱮ ᱯᱩᱸᱰ ᱜᱮ ᱤᱡ ᱠᱮᱫ ᱠᱷᱟᱡ ᱫᱚ 60,000 ᱴᱟᱠᱟ ᱠᱚ ᱯᱷᱩᱨᱟᱹᱱ ᱠᱮᱫᱮᱭᱟ ᱢᱩᱸᱰᱟᱹ ᱠᱚ᱾ ᱦᱮᱸ᱾ ᱚᱠᱚᱭ ᱤᱭᱟᱹ ᱰᱤᱞᱟᱨ? ᱦᱮᱸ, ᱵᱟᱝ, ᱰᱤᱞᱟᱨ ᱫᱚ ᱵᱟᱝ, ᱟᱞᱮ ᱡᱟᱦᱟᱸ ᱚᱱᱮ 63 ᱵᱤᱜᱷᱟᱹ ᱵᱟᱸᱫᱽ ᱨᱮ ᱦᱟᱹᱠᱩ ᱡᱟᱦᱟᱸ ᱠᱚ ᱡᱚᱢ ᱵᱟᱲᱟ ᱠᱮᱫ ᱠᱚᱫᱚ, ᱦᱮᱸ? ᱟᱫᱚ ᱥᱟᱱᱛᱟᱲ ᱜᱮ ᱥᱟᱱᱛᱟᱲ ᱨᱮᱱ ᱥᱚᱭᱛᱟᱱ, ᱢᱟᱱᱮ ᱟᱞᱮ ᱞᱮ ᱠᱤᱥᱟᱹᱬᱚᱜ ᱠᱟᱱᱟ ᱦᱟᱸᱜ᱾ ᱟᱫᱚ ᱢᱤᱫᱴᱮᱱ ᱦᱟᱸᱜ ᱢᱟᱱᱰᱤ ᱠᱤᱥᱟᱹᱬᱚᱜ ᱮ ᱪᱮᱥᱴᱟ ᱞᱮᱫᱟ, ᱟᱫᱚ ᱩᱱᱤ ᱦᱟᱸᱜ ᱠᱚ ᱨᱟᱡᱟ ᱞᱮᱫᱮᱭᱟ, ᱵᱩᱡᱽ ᱫᱟᱢ? ᱟᱫᱚ ᱴᱟᱠᱟ, ᱩᱱᱟᱹᱜ ᱴᱟᱠᱟ ᱥᱮ ᱦᱟᱹᱠᱩ ᱴᱟᱠᱟ, ᱟᱨ ᱫᱚᱢᱮ ᱩᱱ ᱥᱚᱢᱚᱭ ᱤᱧ ᱦᱚᱸ ᱪᱟᱹᱠᱨᱤᱧ ᱧᱟᱢ ᱠᱮᱫ ᱛᱮ ᱚᱱᱟ ᱯᱚᱭᱥᱟ ᱠᱚᱛᱮ ᱟᱲᱟᱜ ᱵᱟᱲᱟ ᱞᱮᱱᱟ ᱫᱚᱢᱮ ᱦᱟᱹᱠᱩ᱾ ᱟᱫᱚ ᱠᱚ ᱞᱩᱴᱯᱟᱴ ᱠᱮᱫ ᱠᱚᱣᱟ ᱠᱚ, ᱟᱭᱤᱱ ᱛᱮᱫᱚ ᱵᱟᱠᱚ ᱫᱟᱲᱮ ᱠᱟᱱᱟ, ᱟᱞᱮ ᱡᱤᱛᱠᱟᱹᱨ ᱠᱟᱱᱟᱞᱮ ᱠᱳᱨᱴ ᱨᱮ᱾ ᱦᱮᱸ᱾ ᱟᱫᱚ ᱯᱩᱸᱰ ᱜᱮᱠᱚ ᱤᱡ ᱦᱚᱪᱚ ᱠᱮᱫᱮᱭᱟ 60,000 ᱴᱟᱠᱟ ᱨᱮᱱᱟᱜ ᱠᱚᱸᱜ ᱞᱮᱠᱟ᱾ ᱟᱫᱚ ᱱᱚᱜᱼᱚ ᱱᱚᱝᱠᱟ ᱜᱮ ᱟᱫᱚ ᱢᱚᱡᱟᱨ ᱢᱚᱡᱟᱨ ᱥᱟᱹᱨᱤ ᱤᱧ ᱫᱚ ᱧᱮᱞ ᱢᱮ ᱦᱟᱸᱜ, ᱠᱟᱴ ᱫᱚ ᱠᱟᱴ ᱜᱮ, ᱨᱚᱦᱚᱲ ᱠᱟᱴ ᱨᱮ ᱡᱩᱫᱤ ᱴᱷᱚᱝ ᱴᱷᱚᱝ ᱚᱱᱟ ᱴᱮᱸᱜᱚᱡ ᱛᱮᱢ ᱢᱟᱜᱟ, ᱟᱫᱚ ᱚᱱᱟ ᱫᱚ ᱴᱷᱚᱝ ᱴᱷᱚᱝ ᱜᱮ ᱥᱟᱰᱮᱭᱟ, ᱦᱮᱸ? ᱟᱫᱚ ᱤᱧ ᱫᱚ ᱤᱱᱟᱹ ᱠᱚ ᱠᱟᱛᱷᱟ ᱠᱟᱹᱴᱤᱡ ᱠᱟᱹᱴᱤᱡ ᱨᱚᱥᱟᱞᱚ ᱧᱚᱜᱼᱟ᱾ ᱟᱫᱚ ᱥᱟᱱᱛᱟᱲ ᱫᱚᱵᱚᱱ ᱚᱱᱮ ᱚᱱᱠᱟᱱᱟ, ᱡᱟᱦᱟᱸᱭᱮ ᱦᱟᱨᱟᱜ ᱠᱟᱱ ᱠᱷᱟᱱ ᱟᱡ ᱢᱟ ᱵᱟᱭ ᱫᱟᱲᱮᱜ ᱠᱷᱟᱱ ᱦᱚᱲᱮ ᱚᱨ ᱟᱬᱜᱚ ᱠᱚᱣᱟ᱾ ᱦᱳᱭ ᱫᱟᱢ᱾ ᱦᱮᱸ᱾ ᱟᱫᱚ ᱟᱨ ᱚᱱᱮ ᱢᱤᱫᱴᱟᱝ ᱪᱮᱫ ᱡᱷᱟᱢᱮᱞᱟ ᱦᱩᱭ ᱞᱮᱱ ᱛᱟᱢ, ᱚᱱᱮ ᱜᱤᱫᱽᱨᱟᱹ ᱯᱟᱲᱦᱟᱣ ᱱᱤᱭᱮ, ᱚᱱᱟ ᱫᱚ ᱥᱚᱢᱚᱥᱥᱟ ᱥᱚᱢᱟᱫᱷᱟᱱ ᱟᱠᱟᱱ ᱛᱟᱢᱟ? ᱚ, ᱜᱤᱫᱽᱨᱟᱹ ᱯᱟᱲᱦᱟᱣ? ᱦᱮᱸ᱾ ᱦᱮᱸ, ᱚᱱᱟ ᱠᱚᱫᱚ, ᱱᱚᱣᱟ ᱠᱚᱫᱚ ᱠᱚ ᱥᱟᱡᱟᱣᱟᱹᱧ ᱠᱟᱱᱟ ᱥᱮ᱾ ᱦᱮᱸ᱾ ᱵᱟᱝ, ᱟᱹᱰᱤ ᱞᱟᱦᱟ ᱧᱚᱜ ᱢᱤᱫᱴᱟᱝ ᱧᱮᱞ ᱞᱮᱫ ᱛᱟᱢᱟ ᱱᱚᱣᱟ ᱢᱳᱵᱟᱭᱤᱞ ᱨᱮᱜᱮ᱾ ᱪᱮᱫ ᱤᱧ ᱧᱮᱞ ᱞᱮᱫᱟ ᱜᱤᱫᱽᱨᱟᱹ ᱯᱟᱲᱦᱟᱣ, ᱞᱟᱹᱭ ᱢᱮᱥᱮ? ᱚᱱᱟ ᱜᱤᱫᱽᱨᱟᱹ ᱯᱟᱲᱦᱟᱣ ᱱᱤᱭᱮ ᱪᱮᱫ ᱞᱮᱠᱟ ᱢᱤᱫᱴᱟᱝ ᱨᱚᱝ ᱨᱟᱠᱟᱵ ᱞᱮᱱᱟ, ᱚᱠᱟ ᱞᱮᱠᱟ, ᱚᱠᱟ ᱠᱚᱨᱮᱢ ᱯᱟᱲᱦᱟᱣᱮᱫ ᱠᱚ ᱛᱟᱦᱮᱸᱫ ᱥᱮ ᱪᱮᱫ? ᱚ, ᱚᱱᱟ, ᱦᱮᱸ, ᱚᱱᱟ ᱫᱚ ᱟᱹᱰᱤ ᱥᱮᱫᱟᱭ ᱨᱮᱱᱟᱜ ᱜᱚᱞᱯᱚ ᱠᱟᱱᱟ, ᱦᱟᱱᱟ 2000, ᱟᱹᱰᱤ ᱥᱮᱫᱟᱭ ᱧᱚᱜ ᱨᱮᱜᱮᱧ ᱧᱮᱞ ᱞᱮᱫᱟ᱾ ᱦᱮᱸ, ᱦᱮᱸ, ᱦᱮᱸ᱾ 3-4 ᱨᱮᱱᱟᱜ ᱠᱟᱱᱟ, ᱵᱩᱡᱽ ᱫᱟᱢ? ᱦᱮᱸ, ᱟᱫᱚ ᱛᱟᱦᱞᱮ ᱚᱱᱟ ᱫᱚ ᱚᱸᱰᱮ ᱤᱧ ᱫᱚ ᱚᱱᱟ ᱨᱩᱢ ᱞᱤᱱᱟᱹᱧ ᱥᱠᱩᱞ ᱨᱮ, ᱵᱩᱡᱽ ᱫᱟᱢ? ᱤᱧ ᱫᱚ ᱨᱩᱢ ᱫᱚ ᱵᱟᱹᱧ ᱯᱟᱹᱛᱭᱟᱹᱣᱟᱜ ᱠᱟᱱ ᱛᱟᱦᱮᱱᱟ, ᱵᱩᱡᱽ ᱫᱟᱢ? ᱦᱮᱸ᱾ ᱟᱫᱚ ᱛᱟᱦᱞᱮᱧ ᱨᱩᱢ ᱮᱱ ᱠᱷᱟᱱ ᱯᱟᱜᱚᱞ ᱠᱚ ᱢᱮᱛᱟ ᱫᱤᱧᱟ, ᱟᱫᱚ ᱛᱟᱦᱞᱮ ᱢᱮᱱᱮᱡᱤᱝ ᱠᱚᱢᱤᱴᱤ ᱟᱫᱚ ᱠᱚ ᱫᱚᱥᱟᱨ ᱦᱤᱞᱳᱜ ᱠᱚ ᱫᱩᱲᱩᱵ ᱮᱱᱟ, ᱟᱫᱚ ᱠᱚ ᱢᱮᱱᱫᱟ, "ᱱᱩᱭ ᱛᱚ ᱪᱮᱫ ᱠᱚᱭ ᱪᱤᱠᱟᱹᱭᱟ ᱵᱟᱭ ᱪᱤᱠᱟᱹᱭᱟ?" ᱤᱧ ᱫᱚ ᱢᱟᱱᱮ ᱪᱮᱫ ᱞᱮᱠᱟ, ᱤᱧ ᱫᱚ ᱥᱚᱨᱠᱟᱨᱤ ᱯᱨᱚᱛᱤᱥᱴᱷᱟᱱ ᱦᱚᱸ ᱡᱟᱦᱟᱸ, ᱤᱧ ᱡᱟᱦᱮᱨ ᱟᱜᱮᱧ ᱵᱮᱱᱟᱣᱟ, ᱵᱩᱡᱽ ᱫᱟᱢ? ᱦᱮᱸ᱾ ᱟᱫᱚ ᱚᱸᱰᱮ ᱥᱚᱨᱠᱟᱨᱤ ᱯᱨᱚᱛᱤᱥᱴᱷᱟᱱ ᱫᱚ ᱚᱸᱰᱮ ᱯᱷᱚᱨᱮᱥᱴ ᱰᱤᱯᱟᱨᱴᱢᱮᱱᱴ ᱨᱮᱱᱟᱜ ᱡᱟᱭᱜᱟ ᱨᱮ ᱦᱚᱨ ᱫᱷᱟᱨᱮ ᱨᱮ ᱤᱧ ᱫᱚ ᱥᱟᱱᱛᱟᱲᱟᱜ ᱡᱟᱦᱮᱨᱤᱧ ᱵᱮᱱᱟᱣ ᱠᱚᱣᱟ, ᱵᱩᱡᱽ ᱫᱟᱢ? ᱟᱫᱚ ᱡᱟᱦᱮᱨᱤᱧ ᱵᱮᱱᱟᱣ ᱠᱮᱫ ᱠᱷᱟᱱ ᱥᱚᱠᱛᱚᱧ ᱢᱟᱧ ᱨᱩᱢ ᱮᱱᱟ ᱧᱤᱫᱟᱹ, ᱦᱮᱸ? ᱦᱮᱸ᱾ ᱟᱨ ᱯᱩᱨᱟᱹᱧ ᱵᱟᱱᱟᱢ ᱠᱟᱫᱟ ᱚᱱᱟ ᱠᱚᱨᱮ ᱴᱟᱣ, ᱴᱟᱣ, ᱴᱟᱣ᱾ ᱟᱫᱚ ᱛᱟᱦᱞᱮ ᱠᱚ ᱵᱚᱛᱚᱨ ᱠᱟᱱᱟ ᱠᱚ, ᱦᱳᱥᱴᱮᱞ ᱨᱮᱜᱮᱧ ᱛᱟᱦᱮᱸ ᱞᱮᱱᱟ, ᱵᱩᱡᱽ ᱫᱟᱢ? ᱦᱮᱸ, ᱦᱮᱸ᱾ ᱟᱫᱚ ᱩᱱ ᱥᱚᱢᱚᱭ ᱫᱚ ᱚᱱᱟ ᱵᱚᱛᱚᱨ ᱫᱚ ᱚᱱᱟ ᱵᱟᱱᱟᱢ ᱠᱷᱟᱡ ᱜᱮ ᱵᱚᱛᱚᱨ ᱫᱚ ᱵᱚᱛᱚᱨ ᱠᱟᱱ ᱜᱮᱪᱚᱝ ᱪᱮᱫ ᱪᱚᱝ᱾ ᱠᱟᱨᱚᱱ ᱪᱮᱫᱟᱜ ᱤᱧ ᱢᱮᱱᱫᱟ, ᱠᱟᱨᱚᱱ ᱤᱧ ᱦᱚᱸ ᱵᱷᱳᱨ 3ᱴᱟ, 4ᱴᱟ ᱵᱟᱡᱟᱣ ᱞᱮᱱᱠᱷᱟᱱ ᱵᱟᱱᱟᱢ ᱜᱮᱭᱟ ᱢᱟᱡᱷᱮ ᱢᱟᱡᱷᱮ᱾ ᱦᱮᱸ᱾ ᱟᱫᱚ ᱵᱟᱱᱟᱢ ᱞᱮᱠᱷᱟᱱ ᱟᱫᱚ ᱵᱚᱛᱚᱨ ᱟᱹᱱᱤᱡᱼᱟ᱾ ᱦᱮᱸ, ᱛᱤᱨᱭᱳ ᱚᱨᱚᱝ ᱞᱮᱠᱷᱟᱱ ᱵᱚᱛᱚᱨ ᱟᱹᱱᱤᱡᱼᱟ, ᱵᱟᱱᱟᱢ ᱞᱮᱠᱷᱟᱱ ᱵᱚᱛᱚᱨ ᱟᱹᱱᱤᱡᱼᱟ᱾ ᱵᱟᱱᱟᱢ ᱫᱚ ᱵᱟᱹᱲᱤᱡ ᱡᱤᱱᱤᱥ ᱥᱮ ᱛᱤᱨᱭᱳ ᱫᱚ ᱵᱟᱹᱲᱤᱡ ᱡᱤᱱᱤᱥ? ᱵᱟᱹᱲᱤᱡ ᱡᱤᱱᱤᱥ ᱫᱚ ᱵᱟᱝ ᱠᱟᱱᱟ᱾ ᱟᱫᱚ ᱥᱮᱫᱟᱭ ᱥᱚᱛ ᱡᱩᱜᱽ ᱫᱚ ᱱᱤᱛ ᱦᱚᱸ ᱢᱮᱱᱟᱜ ᱜᱮᱭᱟ᱾ ᱟᱫᱚ ᱟᱵᱚ ᱚᱱᱟ ᱠᱚᱨᱢᱚ ᱠᱚᱵᱚᱱ ᱠᱚᱞᱤ ᱠᱟᱫᱟ ᱥᱮ᱾ ᱦᱮᱸ᱾ ᱟᱪᱪᱷᱟ, ᱤᱧ ᱪᱮᱫ ᱤᱧ ᱢᱮᱱᱫᱟ, ᱡᱩᱫᱤ ᱟᱢᱮᱢ ᱵᱟᱱᱟᱢ ᱮᱫᱟ, ᱦᱮᱸ᱾ ᱟᱢᱮᱢ ᱛᱤᱨᱭᱳᱢ ᱚᱨᱚᱝ ᱮᱫᱟ, ᱛᱟᱦᱞᱮ ᱤᱧᱟᱹᱜ ᱚᱥᱩᱵᱤᱫᱷᱟ ᱫᱚ ᱪᱮᱫ? ᱪᱮᱫ ᱦᱚᱸ ᱵᱟᱹᱱᱩᱜᱼᱟ᱾ ᱛᱚᱵᱮ ᱚᱱᱟ ᱨᱮᱭᱟᱜ ᱪᱮᱫᱟᱜ ᱵᱚᱱ ᱨᱟᱹᱜᱤᱜᱼᱟ? ᱦᱮᱸ, ᱟᱫᱚ ᱚᱱᱟ ᱨᱮᱱᱟᱜ ᱫᱚᱠᱚ ᱨᱟᱹᱜᱤᱜᱼᱟ, ᱢᱮᱱᱟ, "ᱱᱩᱭ ᱮᱲᱮ ᱱᱤᱡ, ᱦᱮᱸ, ᱤᱭᱟᱹ ᱵᱟᱹᱱᱩᱜ ᱛᱟᱭᱟ, ᱮᱲᱮ ᱱᱤᱛᱚᱜ ᱦᱚᱲᱮ ᱰᱤᱥᱴᱟᱵ ᱵᱟᱲᱟᱭᱮᱫ ᱠᱚᱣᱟ, ᱫᱚᱢᱮ ᱮᱲᱮ ᱪᱮᱫ ᱮ ᱰᱤᱥᱴᱟᱵ ᱮᱫ ᱠᱚᱣᱟ? ᱩᱱᱤ ᱴᱟᱭᱤᱢ ᱠᱮ ᱴᱟᱭᱤᱢ ᱩᱱᱤ ᱫᱚ ᱟᱭᱟᱜ ᱢᱤᱫᱴᱟᱝ ᱯᱷᱩᱨᱛᱤ ᱦᱮᱡ ᱟᱫᱮᱭᱟ, ᱵᱟᱱᱟᱢ ᱠᱮᱫᱟᱭ, ᱚᱱᱟ ᱤᱭᱟᱹ ᱦᱮᱡ ᱟᱫᱮᱭᱟ, ᱛᱤᱨᱭᱳ ᱚᱨᱚᱝ ᱠᱮᱫᱟ, ᱚᱱᱟ ᱪᱮᱫ ᱚᱱᱟ ᱚᱥᱩᱵᱤᱫᱷᱟ ᱫᱚ?" ᱟᱫᱚ ᱠᱚ ᱢᱮᱱᱟ, "ᱮᱲᱮ ᱥᱟᱱᱛᱟᱲ, ᱢᱟᱱᱮ ᱟᱢ ᱫᱚ ᱥᱟᱹᱨᱤ ᱥᱟᱱᱛᱟᱲ ᱫᱚ ᱠᱟᱱᱟ, ᱮᱲᱮ ᱥᱟᱱᱛᱟᱲ ᱫᱚᱢᱮ ᱤᱛᱤᱞ ᱡᱚᱨᱚᱜ ᱠᱟᱱ ᱛᱟᱭᱟ᱾" ᱩᱱᱤ ᱪᱮᱫ ᱡᱟᱞᱟᱛᱮ ᱵᱟᱱᱟᱢ ᱮᱫᱟ, ᱪᱮᱫ ᱡᱟᱞᱟᱛᱮ ᱛᱤᱨᱭᱳ ᱚᱨᱚᱝ ᱮᱫᱟ, ᱩᱱᱤ ᱵᱟᱲᱟᱭᱟ᱾ ᱦᱮᱸ, ᱟᱸᱡᱚᱢ ᱢᱮ, ᱱᱚᱣᱟ ᱢᱤᱫᱴᱮᱱ ᱵᱟᱱᱟᱢ ᱛᱤᱨᱭᱳ ᱮᱢᱚᱱ ᱢᱤᱫᱴᱮᱱ ᱥᱚᱜᱚᱲ ᱡᱤᱱᱤᱥ ᱠᱟᱱᱟ, ᱢᱟᱱᱮ ᱟᱢ ᱡᱩᱫᱤ ᱚᱱᱟ ᱠᱚᱢ ᱠᱚᱨᱟᱣᱟ, ᱢᱟᱱᱚᱥᱤᱠ ᱴᱮᱱᱥᱚᱱ ᱠᱷᱚᱱᱟᱜ ᱢᱩᱠᱛᱚᱢ ᱧᱟᱢᱟ, ᱮᱠ ᱱᱚᱢᱵᱚᱨ ᱨᱮ᱾ ᱮᱠᱫᱚᱢ, ᱚᱵᱚᱥᱥᱳᱭ, ᱚᱵᱚᱥᱥᱳᱭ, ᱚᱵᱚᱥᱥᱳᱭ᱾ ᱟᱫᱚ ᱮᱴᱟᱜ ᱦᱚᱲ ᱫᱚ ᱪᱤᱠᱟᱹ ᱠᱟᱱᱟ, ᱡᱟ ᱫᱤᱱᱮ ᱠᱟᱹᱢᱤ ᱠᱮᱫᱟ, ᱢᱟᱱᱚᱥᱤᱠ ᱴᱮᱱᱥᱚᱱ ᱨᱤᱢᱩᱵᱷ ᱞᱟᱹᱜᱤᱫ ᱥᱚᱠᱛᱚ ᱯᱟᱹᱣᱨᱟᱹ ᱧᱩ ᱠᱟᱛᱮ ᱰᱤᱜᱽᱵᱟᱡᱤ ᱵᱟᱲᱟᱭᱟ᱾ ᱦᱮᱸ, ᱴᱷᱤᱠᱮᱢ ᱞᱟᱹᱭ ᱟᱠᱟᱫ ᱛᱟᱞᱟᱝᱟ᱾ ᱚᱱᱟ ᱦᱚᱛᱮᱡ ᱛᱮ ᱟᱢᱟᱜ ᱠᱟᱛᱷᱟ ᱫᱚᱧ ᱠᱩᱥᱤᱭᱟᱭᱟ, ᱵᱩᱡᱽ ᱫᱟᱢ? ᱚᱱᱟ ᱦᱚᱛᱮᱡ ᱛᱮ ᱟᱢᱤᱧ ᱯᱟᱸᱡᱟ ᱧᱟᱢ ᱟᱠᱟᱫ ᱢᱮᱭᱟ᱾ ᱦᱮᱸ, ᱟᱫᱚ ᱛᱟᱦᱞᱮ ᱠᱷᱟᱱ ᱫᱚ ᱤᱧ ᱦᱚᱧ ᱧᱮᱞ ᱠᱟᱫᱟ, ᱤᱧ ᱫᱚ ᱚᱱᱟ ᱫᱚᱢᱮ ᱢᱟᱱᱚᱥᱤᱠ ᱴᱮᱱᱥᱚᱱ ᱦᱩᱭᱩᱜᱼᱟ ᱥᱮ, ᱛᱤᱨᱭᱳ ᱵᱟᱱᱟᱢ ᱨᱤᱧ ᱪᱟᱯᱚᱭᱮᱱ ᱜᱮ᱾ ᱦᱮᱸ, ᱟᱫᱚ ᱤᱧ ᱫᱚ ᱱᱤᱛᱚᱜ ᱯᱚᱨᱡᱚᱱᱛᱚ ᱱᱮᱥᱟ ᱵᱟᱠᱚ ᱧᱩ ᱦᱚᱪᱚ ᱫᱟᱲᱮ ᱠᱟᱹᱫᱤᱧᱟ᱾ ᱵᱚᱸᱜᱟ ᱵᱷᱳᱜᱽ ᱨᱮᱱᱟᱜ ᱥᱟᱨᱮᱡ ᱛᱮᱫ ᱦᱚᱸ ᱵᱟᱹᱧ ᱧᱩᱭᱟ ᱟᱨ ᱪᱮᱫ ᱛᱮᱫ ᱦᱚᱸ ᱵᱟᱝ᱾ ᱴᱷᱤᱠ, ᱱᱮᱥᱟ ᱵᱟᱝ, ᱵᱟᱝ᱾ ᱟᱪᱪᱷᱟ, ᱢᱮᱱᱟ ᱠᱚ ᱫᱚᱢᱮ ᱞᱟᱸᱜᱟ ᱞᱮᱱᱠᱷᱟᱱ ᱞᱟᱸᱜᱟ ᱯᱷᱟᱨᱱᱟ, ᱛᱤᱨᱭᱳ ᱵᱟᱱᱟᱢᱤᱧ ᱟᱨ ᱵᱟᱠᱷᱟᱡ ᱤᱧ ᱢᱮᱥᱮᱡᱚᱜᱼᱟ ᱥᱩᱱᱩᱢ ᱛᱮ, ᱦᱮᱸ? ᱦᱮᱸ, ᱦᱮᱸ᱾ ᱮᱱ ᱨᱮᱦᱚᱸ ᱤᱧ ᱫᱚ ᱪᱮᱫᱟᱜ ᱚᱱᱟ ᱞᱚᱦᱚᱢᱚᱜ ᱤᱭᱟᱹ ᱫᱚᱧ ᱧᱩᱭᱟ, ᱦᱮᱸ? ᱟᱪᱪᱷᱟ, ᱟᱪᱪᱷᱟ, ᱟᱪᱪᱷᱟ᱾ ᱛᱮᱦᱮᱧ ᱯᱚᱨᱡᱚᱱᱛᱚ ᱟᱪᱪᱷᱟ, ᱫᱟᱫᱟ᱾ ᱦᱮᱸ᱾ ᱤᱧᱟᱹᱜ ᱢᱤᱫᱴᱟᱝ, ᱢᱟᱱᱮ ᱱᱚᱣᱟ ᱱᱚᱝᱠᱟ ᱢᱚᱪᱟ ᱫᱚᱞᱟᱝ, ᱱᱚᱣᱟ ᱯᱷᱳᱱ ᱛᱮᱫᱚᱞᱟᱝ ᱧᱟᱯᱟᱢ ᱠᱟᱱᱟ᱾ ᱦᱮᱸ᱾ ᱟᱫᱚ ᱟᱢᱟᱝ ᱴᱷᱤᱠᱟᱹᱱᱟᱧ ᱢᱮᱢᱮᱱ ᱠᱟᱱᱟ, ᱤᱧ ᱡᱩᱫᱤ ᱟᱢ ᱴᱷᱮᱱᱤᱧ ᱪᱟᱞᱟᱜᱼᱟ, ᱦᱮᱸ᱾ ᱛᱟᱦᱞᱮ ᱤᱧ ᱱᱚᱣᱟ ᱠᱷᱟᱛᱲᱟ ᱨᱮ ᱚᱠᱟᱴᱟᱜ ᱜᱟᱹᱰᱤᱧ ᱥᱟᱵᱟ ᱞᱮᱠᱷᱟᱱ ᱟᱢᱟᱜ ᱢᱳᱲᱤᱧ ᱧᱟᱢᱟ? ᱟᱢ ᱫᱚ ᱠᱷᱟᱛᱲᱟ ᱨᱮ ᱥᱟᱨᱟ ᱠᱷᱚᱱ ᱵᱟᱱᱫᱟᱱ ᱜᱟᱹᱰᱤ ᱢᱮᱱᱟᱜᱼᱟ, ᱠᱷᱟᱛᱲᱟ ᱠᱷᱚᱡ᱾ ᱦᱮᱸ᱾ ᱦᱮᱸ, ᱵᱟᱱᱫᱟᱱ ᱟᱢ ᱵᱟᱥ ᱥᱴᱮᱱᱰ ᱨᱮ ᱟᱬᱜᱚ ᱠᱟᱛᱮ ᱢᱮᱛᱟ ᱠᱚᱢ, ᱴᱳᱴᱳ ᱟᱢᱤ ᱥᱟᱹᱨᱤ ᱫᱷᱚᱨᱚᱢ ᱥᱚᱵᱚᱨ ᱵᱟᱡᱟᱨ ᱴᱤᱠᱨᱟ ᱦᱮᱢᱵᱨᱚᱢ ᱢᱟᱥᱴᱟᱨ ᱠᱟᱪᱷᱮ ᱡᱟᱵᱚ᱾ ᱦᱮᱸ᱾ ᱚ, ᱵᱟᱱᱫᱷᱣᱟᱱ ᱜᱮ ᱛᱟᱢ ᱞᱟᱥᱴ ᱥᱴᱚᱯᱮᱡᱽ? ᱦᱮᱸ, ᱚᱸᱰᱮ ᱜᱮ ᱵᱟᱱᱫᱷᱣᱟᱱ ᱵᱟᱥ ᱥᱴᱮᱱᱰ ᱨᱮᱠᱚ ᱟᱬᱜᱚ ᱢᱮᱭᱟ᱾ ᱟᱨ ᱚᱸᱰᱮ ᱴᱳᱴᱳ ᱨᱮ ᱥᱟᱵ ᱠᱟᱛᱮ ᱟᱢ 100 ᱴᱟᱠᱟ ᱠᱚ ᱦᱟᱛᱟᱣᱟ, ᱮᱠᱫᱚᱢ ᱚᱸᱰᱮ ᱤᱧ ᱴᱷᱮᱱ ᱠᱚ ᱟᱹᱜᱩ ᱦᱚᱴᱚ ᱠᱟᱢᱟ ᱠᱚ᱾ ᱦᱳᱭ ᱛᱚ᱾ ᱚ, ᱵᱟᱱᱫᱷᱣᱟᱱ ᱠᱷᱚᱱᱟᱜ ᱢᱚᱴᱟᱢᱩᱴᱤ ᱟᱢᱟᱜ 3 ᱠᱤᱞᱳᱢᱤᱴᱟᱨ? 3 ᱠᱤᱞᱳᱢᱤᱴᱟᱨ, ᱦᱮᱸ᱾ ᱚ, ᱵᱟᱱᱫᱷᱣᱟᱱ ᱠᱷᱚᱱ ᱢᱟᱛᱨᱚ 3 ᱠᱤᱞᱳᱢᱤᱴᱟᱨ? ᱦᱮᱸ, ᱦᱮᱸ, ᱫᱚᱠᱠᱷᱤᱱ ᱥᱮᱫ᱾ ᱚ, ᱵᱟᱱᱫᱷᱣᱟᱱ ᱴᱷᱮᱱ ᱪᱮᱫ ᱤᱧ ᱞᱟᱹᱭᱟ? ᱚᱸᱰᱮ ᱴᱳᱴᱳ, ᱚᱸᱰᱮ ᱵᱟᱥ ᱮᱢ ᱟᱬᱜᱚᱭᱮᱱᱟ, ᱟᱫᱚ ᱴᱳᱴᱳᱢ ᱢᱮᱛᱟ ᱠᱚᱣᱟ, ᱟᱢᱤ ᱳᱭ ᱥᱟᱹᱨᱤ ᱫᱷᱚᱨᱚᱢ ᱥᱚᱵᱚᱨ ᱵᱟᱡᱟᱨ ᱴᱤᱠᱟᱨᱟ ᱦᱮᱢᱵᱨᱚᱢ ᱢᱟᱥᱴᱟᱨ ᱢᱚᱥᱟᱭᱮᱨ ᱠᱟᱪᱷᱮ ᱡᱟᱵᱚ᱾ ᱦᱳᱭ᱾ ᱚ, ᱥᱟᱹᱨᱤ ᱫᱷᱚᱨᱚᱢ? ᱥᱚᱵᱚᱨ ᱵᱟᱡᱟᱨ ᱡᱟᱵᱚ᱾ ᱥᱚᱦᱚᱨ ᱵᱟᱡᱟᱨ? ᱦᱮᱸ, ᱥᱚᱵᱚᱨ ᱵᱟᱡᱟᱨ, ᱥᱚᱵᱚᱨ ᱵᱟᱡᱟᱨ᱾ ᱥᱚᱵᱚᱨ, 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 ᱚ᱾ ᱦᱮᱸ, ᱥᱚᱵᱚᱨ ᱵᱟᱡᱟᱨ᱾ ᱥᱟᱹᱨᱤ ᱫᱷᱚᱨᱚᱢ ᱥᱚᱵᱚᱨ ᱵᱟᱡᱟᱨ᱾ ᱦᱮᱸ, ᱢᱟᱥᱴᱟᱨ ᱴᱤᱠᱟᱨᱟ ᱦᱮᱢᱵᱨᱚᱢᱮᱨ ᱠᱟᱪᱷᱮ ᱡᱟᱵᱚ᱾ ᱡᱚᱛᱚ ᱠᱚ ᱵᱟᱲᱟᱭᱟ ᱤᱧ ᱜᱚᱴᱟ ᱵᱟᱡᱟᱨ ᱜᱤᱫᱽᱨᱟᱹ ᱯᱤᱫᱽᱨᱟᱹ᱾ ᱪᱤᱞᱤ ᱦᱮᱢᱵᱨᱚᱢ ᱠᱟᱱᱟᱢ? ᱦᱮᱢᱵᱨᱚᱢ ᱠᱟᱹᱱᱟᱹᱧ ᱤᱧ ᱫᱚ᱾ ᱟᱪᱪᱷᱟ, ᱴᱷᱤᱠ ᱜᱮᱭᱟ᱾ ᱚ᱾ ᱟᱫᱚ ᱛᱟᱦᱞᱮ ᱠᱷᱟᱡ ᱫᱚ ᱦᱚᱸᱜᱼᱚ ᱱᱚᱝᱠᱟ ᱵᱮᱯᱟᱨ᱾ ᱦᱮᱸ, ᱟᱫᱚ ᱟᱵᱚᱣᱟᱜ ᱫᱚ ᱦᱩᱭᱩᱜ ᱠᱟᱱᱟ, ᱢᱟᱱᱮ, ᱤᱧ ᱢᱤᱫᱴᱟᱝ ᱡᱤᱱᱤᱥ ᱱᱚᱜᱼᱚᱭ ᱡᱟᱦᱟᱸ ᱠᱚᱧ ᱯᱟᱥᱱᱟᱣ ᱵᱟᱲᱟᱭᱮᱫᱟ, ᱧᱮᱞ ᱵᱟᱲᱟᱭᱮᱫ ᱜᱮᱭᱟ ᱢᱟᱡᱷᱮ ᱢᱟᱡᱷᱮ, ᱦᱮᱸ ᱥᱮ? ᱧᱮᱞ ᱫᱟᱹᱧ, ᱱᱩᱭ ᱤᱭᱟᱹ ᱦᱚᱧ ᱧᱮᱞ ᱫᱟᱭᱟ, ᱱᱩᱭ ᱪᱮ ᱫᱷᱟᱨᱠᱟᱞ ᱪᱤᱞᱤ ᱠᱚ ᱢᱮᱛᱟᱭ, ᱴᱟᱺᱜᱤ ᱥᱟᱵ ᱵᱟᱲᱟᱭᱮᱫ, ᱪᱤᱞᱤ ᱠᱚ ᱢᱮᱛᱟᱭ ᱠᱟᱱᱟ ᱢᱟᱥᱮ ᱞᱟᱹᱭ ᱢᱮ? ᱤᱭᱟᱹ, ᱴᱟᱺᱜᱤ ᱥᱟᱵ ᱠᱟᱹᱴᱤᱡ? ᱦᱮᱸ? ᱦᱟᱱᱮ ᱚᱱᱟ ᱠᱮᱥᱤᱭᱟᱹᱲᱤ ᱨᱮᱱ? ᱦᱮᱸ, ᱪᱤᱞᱤ ᱢᱟᱥᱮ ᱞᱟᱹᱭ ᱢᱮ, ᱩᱱᱤ ᱢᱤᱫᱴᱟᱝ ᱠᱟᱨᱟᱢ ᱠᱚᱭ ᱵᱤᱱᱛᱤᱭᱮᱫᱟ, ᱤᱭᱟᱹ ᱠᱚᱭ ᱤᱭᱟᱹᱭᱮᱫᱟ, ᱰᱟᱹᱱᱮ ᱤᱭᱟᱹᱭᱮᱫ ᱠᱚ᱾ ᱚᱠᱚᱭ? ᱦᱮᱸ, ᱰᱟᱹᱱ ᱢᱮᱱᱟᱜ ᱠᱚ ᱢᱮᱱᱮᱫ᱾ ᱤᱧᱟᱹᱜ ᱩᱱᱟᱹᱜ ᱤᱭᱩᱴᱤᱭᱩᱵᱽ ᱵᱟᱹᱧ ᱧᱮᱞ ᱠᱟᱫᱟ, ᱛᱚᱵᱮ ᱠᱮᱥᱤᱭᱟᱹᱲᱟ ᱨᱮᱱ ᱛᱚ ᱩᱱᱤ ᱴᱟᱝᱜᱤ ᱠᱚᱭ ᱥᱟᱵ ᱵᱟᱲᱟᱭᱟ᱾ ᱦᱮᱸ, ᱪᱤᱞᱤ ᱞᱟᱹᱭ ᱢᱮᱥᱮ ᱢᱟ, ᱪᱤᱞᱤ ᱱᱤᱭᱩᱡᱽ? ᱢᱟᱨᱟᱝ ᱪᱤᱞᱤ ᱱᱤᱭᱩᱡᱽ? ᱦᱮᱸ? ᱢᱟᱨᱟᱝ ᱱᱟᱭᱠᱮ ᱠᱟᱱᱟᱭ ᱠᱤᱥᱠᱩ ᱵᱟᱹᱵᱩ᱾ ᱦᱮᱸ, ᱦᱮᱸ, ᱦᱮᱸ᱾ ᱩᱱᱤ ᱠᱟᱱᱟᱭ ᱥᱟᱶ ᱛᱮᱫᱚ ᱤᱧᱟᱹᱜ ᱫᱚ ᱚᱱᱠᱟ ᱞᱮᱱᱟ, ᱡᱟᱦᱟᱸ ᱠᱚ ᱧᱮᱞᱮᱫ ᱛᱟᱭᱟ, ᱤᱧᱟᱹᱜ ᱫᱚ ᱵᱟᱝ ᱢᱤᱞᱟᱹᱜᱼᱟ᱾ ᱟᱢᱟᱜ ᱥᱟᱶ ᱛᱮᱫᱚ ᱵᱚᱨᱚᱝ ᱚᱱᱮᱠᱴᱟ ᱢᱤᱞᱟᱹᱜ ᱛᱤᱧᱟᱹ, ᱵᱩᱡᱽ ᱫᱟᱢ? ᱦᱮᱸ, ᱦᱮᱸ, ᱦᱮᱸ᱾ ᱵᱩᱡᱽ ᱠᱮᱫᱟᱢ? ᱦᱮᱸ᱾ ᱟᱫᱚ ᱧᱮᱞ ᱢᱮ, ᱡᱤᱭᱚᱱ ᱨᱮ ᱡᱟᱦᱟᱸᱭ ᱛᱩᱞᱩᱡ ᱢᱤᱞᱟᱹᱜᱼᱟ, ᱨᱚᱯᱚᱲ ᱨᱮ, ᱜᱟᱯᱟᱞᱢᱟᱨᱟᱣ ᱨᱮ, ᱟᱪᱟᱨ ᱨᱮ, ᱵᱮᱦᱟᱨ ᱨᱮ, ᱩᱱᱤ ᱛᱩᱞᱩᱡ ᱜᱮ ᱯᱚᱴᱟᱜᱼᱟ ᱡᱟᱦᱟᱱᱟᱜ ᱜᱮ᱾ ᱦᱮᱸ? ᱦᱮᱸ, ᱦᱮᱸ, ᱦᱮᱸ᱾ ᱟᱨ ᱡᱟᱦᱟᱸᱭ ᱛᱩᱞᱩᱡ ᱪᱮᱫ ᱜᱮ ᱵᱟᱝ ᱢᱤᱞᱟᱹᱜᱼᱟ, ᱟᱨ ᱩᱱᱤ ᱛᱩᱞᱩᱡ ᱫᱚ ᱪᱤᱠᱟᱹᱛᱮᱢ ᱯᱚᱴᱟᱣ ᱫᱟᱲᱮᱭᱟᱜᱼᱟ? ᱦᱮᱸ᱾ ᱟᱫᱚ ᱩᱱᱠᱩ ᱠᱚᱫᱚ ᱢᱟᱨᱟᱝ ᱱᱟᱭᱠᱮ ᱠᱟᱱᱟ ᱠᱚ ᱵᱤᱥᱥᱚ ᱨᱮᱱ᱾ ᱟᱨ ᱟᱯᱮ ᱫᱚ ᱦᱚᱯᱚᱱ ᱱᱟᱭᱠᱮ᱾ ᱱᱟᱭᱠᱮ ᱠᱟᱱᱟ ᱠᱚ᱾ ᱚᱠᱟ ᱞᱮᱠᱟ ᱢᱟᱨᱟᱝ ᱱᱟᱭᱠᱮᱭᱟ? ᱯᱟᱹᱣᱨᱟᱹ ᱵᱚᱸᱜᱟ ᱞᱮᱠᱟ ᱢᱟᱨᱟᱝ ᱱᱟᱭᱠᱮ ᱥᱮ ᱥᱤᱢ ᱵᱚᱸᱜᱟ ᱞᱮᱠᱟ ᱢᱟᱨᱟᱝ ᱱᱟᱭᱠᱮ? ᱦᱮᱸ, ᱦᱮᱸ, ᱦᱮᱸ᱾ ᱦᱮᱸ? ᱦᱮᱸ᱾ ᱟᱫᱚ ᱤᱧ ᱟᱫᱚ ᱢᱤᱫᱴᱟᱝ ᱠᱩᱞᱤ ᱞᱮᱢ ᱜᱮᱭᱟ᱾ ᱢᱟ ᱞᱟᱹᱭ ᱢᱮ᱾ ᱟᱞᱚᱢ ᱢᱚᱱᱮᱭᱟ᱾ ᱢᱟ ᱞᱟᱹᱭ ᱢᱮ᱾ ᱟᱪᱪᱷᱟ, ᱟᱢ ᱡᱟᱦᱟᱸ ᱵᱚᱸᱜᱟ ᱵᱩᱨᱩᱭᱮᱫ ᱛᱟᱞᱟᱝᱟ, ᱦᱮᱸ᱾ ᱡᱟᱦᱟᱸ ᱞᱮᱠᱟ ᱜᱮᱢ ᱵᱚᱸᱜᱟ ᱵᱩᱨᱩᱭᱮᱫ, ᱤᱧ ᱫᱚ ᱱᱚᱰᱮ ᱠᱷᱚᱱᱤᱧ ᱠᱩᱞᱤ ᱡᱚᱝᱟᱜ ᱠᱟᱱᱟ ᱡᱮ ᱵᱚᱸᱜᱟ ᱵᱩᱨᱩ ᱟᱢ ᱯᱟᱹᱣᱨᱟᱹᱢ ᱪᱚᱰᱚᱨᱮᱫ ᱫᱟ? ᱤᱧ ᱫᱚ ᱞᱟᱹᱭ ᱢᱮ, ᱦᱮᱸ ᱥᱮ, ᱤᱧ ᱫᱚ ᱵᱟᱹᱧ ᱧᱩᱭᱟ, ᱦᱮᱸ ᱥᱮ, ᱤᱧ 10 ᱵᱚᱪᱷᱚᱨ ᱵᱟᱹᱧ ᱪᱚᱰᱚᱨ ᱞᱮᱫᱟ, ᱪᱮᱫ ᱦᱚᱸ, ᱦᱟᱺᱰᱤ ᱦᱚᱸ ᱵᱟᱝ, ᱯᱟᱹᱣᱨᱟᱹ ᱦᱚᱸ ᱵᱟᱝ᱾ ᱟᱪᱪᱷᱟ, ᱡᱚᱦᱟᱨ ᱜᱮ᱾ ᱟᱫᱚ ᱤᱧ, ᱦᱮᱸ, ᱮᱠᱫᱚᱢ ᱤᱧ ᱟᱢ ᱥᱟᱶᱛᱮ ᱠᱟᱛᱷᱟ ᱢᱤᱞᱟᱹᱜ ᱛᱤᱧᱟᱹ, ᱴᱷᱤᱠ ᱟᱪᱷᱮ? ᱟᱫᱚ ᱛᱟᱦᱚᱞᱮ ᱠᱷᱟᱱ ᱟᱪᱪᱷᱟ, ᱦᱮᱸ, ᱦᱟᱯᱮ, ᱟᱫᱚ ᱠᱩᱞᱤ ᱤᱫᱤ ᱦᱚᱪᱚᱧ ᱢᱮᱭᱟ᱾ ᱦᱮᱸ, ᱦᱮᱸ᱾ ᱟᱫᱚ ᱚᱱᱟ ᱫᱚ ᱵᱟᱢ ᱪᱚᱰᱚᱨᱮᱫᱟ, ᱱᱚᱣᱟ ᱫᱚ ᱥᱟᱹᱨᱤ ᱠᱟᱛᱷᱟ, ᱤᱧ ᱦᱚᱸ ᱵᱟᱹᱧ ᱪᱚᱰᱚᱨ ᱜᱮᱭᱟ, ᱱᱚᱣᱟ ᱫᱚ ᱥᱟᱹᱨᱤ ᱠᱟᱛᱷᱟ ᱜᱮ᱾ ᱟᱪᱪᱷᱟ, ᱱᱚᱣᱟ ᱢᱤᱫᱴᱟᱝ ᱪᱟᱞᱟᱣᱮᱱ ᱛᱟᱞᱟᱝᱟ᱾ ᱟᱨ ᱱᱚᱜᱼᱚᱭ ᱥᱤᱢ, ᱯᱟᱣᱨᱟ, ᱜᱮᱰᱮ, ᱢᱮᱨᱚᱢ᱾ ᱟᱪᱪᱷᱟ, ᱱᱚᱣᱟ ᱥᱤᱢ, ᱯᱟᱣᱨᱟ, ᱜᱮᱰᱮ, ᱢᱮᱨᱚᱢ, ᱦᱮᱸ? ᱤᱧ ᱫᱚ, ᱤᱧ ᱵᱟᱵᱟ ᱱᱟᱭᱠᱮᱭ ᱛᱟᱦᱮᱸ ᱞᱮᱱᱟ, ᱵᱩᱡᱽ ᱫᱟᱢ? ᱦᱮᱸ, ᱦᱮᱸ᱾ ᱟᱫᱚ ᱤᱧ ᱵᱟᱵᱟ ᱡᱚᱠᱷᱚᱱ ᱱᱟᱭᱠᱮᱭ ᱛᱟᱦᱮᱸ ᱞᱮᱱᱠᱷᱟᱱ, ᱡᱚᱠᱷᱚᱱ ᱥᱤᱢ ᱠᱚᱭ ᱵᱚᱸᱜᱟ ᱠᱚᱣᱟ ᱟᱨ ᱵᱚᱦᱚᱜ ᱯᱤᱴᱷᱟᱹ ᱛᱮᱫ ᱮ ᱡᱚᱢᱮᱫ ᱛᱟᱦᱮᱱᱟ, ᱟᱞᱮ ᱥᱟᱢᱟᱝ ᱨᱮ ᱵᱟᱭ ᱮᱢᱟ ᱞᱮ ᱠᱟᱱ ᱛᱟᱦᱮᱱᱟ᱾ ᱦᱮᱸ᱾ ᱟᱫᱚ ᱤᱧ ᱫᱚ ᱫᱚᱢᱮ ᱩᱞᱤ ᱫᱟᱜ ᱡᱚᱨᱚᱜ ᱠᱟᱱ ᱛᱟᱦᱮᱱ ᱛᱤᱧᱟᱹ, ᱵᱩᱡᱽ ᱫᱟᱢ? ᱦᱮᱸ᱾ ᱵᱟᱭ ᱮᱢᱟ ᱞᱮᱭᱟ, ᱟᱨ ᱛᱤᱥ ᱟᱨ ᱛᱤᱨᱮ ᱦᱟᱸᱜ ᱜᱟᱹᱲᱭᱟᱹ ᱛᱮᱫ ᱤᱥᱤᱱᱟ, ᱟᱡ ᱫᱚ ᱦᱟᱸᱜ ᱢᱟᱭᱟᱝ ᱩᱯᱟᱹᱥ ᱠᱟᱜᱼᱟᱭ ᱥᱮ, ᱦᱮᱸ? ᱦᱮᱸ᱾ ᱟᱫᱚ ᱛᱟᱦᱞᱮ ᱤᱧ ᱦᱚᱸ ᱢᱚᱱᱮ ᱢᱚᱱᱮ ᱛᱮᱫᱚ ᱤᱧ ᱦᱚᱸᱧ ᱥᱚᱯᱚᱛ ᱠᱮᱫᱟ, ᱤᱧ ᱦᱚᱸ ᱱᱟᱭᱠᱮᱜ ᱟᱹᱧ᱾ ᱟᱜᱟᱢᱤ ᱫᱤᱱ ᱤᱧ ᱦᱚᱸᱧ ᱱᱟᱭᱠᱮ ᱞᱮᱱᱠᱷᱟᱱ ᱤᱧ ᱦᱚᱸ ᱵᱚᱦᱚᱜ ᱯᱤᱴᱷᱟᱹ ᱠᱚ ᱡᱚᱢ ᱧᱟᱢᱟ ᱮᱠᱞᱟ ᱜᱮ, ᱚᱠᱚᱭ ᱦᱚᱸ ᱦᱟᱹᱴᱤᱧ ᱵᱟᱝ ᱦᱩᱭᱩᱜᱼᱟ, ᱦᱮᱸ? ᱦᱮᱸ᱾ ᱟᱫᱚ ᱤᱧ ᱫᱚᱧ ᱪᱤᱠᱟᱹ ᱠᱮᱫᱟ, ᱤᱧ ᱫᱚ ᱜᱟᱹᱭ ᱢᱮᱨᱚᱢᱤᱧ ᱜᱩᱯᱤ ᱠᱟᱱ ᱛᱟᱦᱮᱱᱟ ᱵᱩᱨᱩ ᱨᱮ, ᱥᱟᱨᱟᱠᱷᱚᱱ ᱜᱟᱹᱭ ᱢᱮᱨᱚᱢ ᱵᱩᱨᱩ ᱟᱨ ᱵᱩᱨᱩ ᱞᱮ ᱫᱚᱦᱚᱭᱮᱫ ᱠᱚ ᱛᱟᱦᱮᱱᱟ ᱟᱞᱮ, ᱦᱮᱸ? ᱟᱪᱪᱷᱟ᱾ ᱟᱫᱚ ᱪᱮᱬᱮ ᱠᱚ, ᱞᱟᱴᱷᱟ ᱠᱚ, ᱯᱟᱹᱥᱤ ᱠᱚ, ᱦᱮᱸ, ᱱᱚᱝᱠᱟ ᱠᱟᱛᱮᱧ ᱡᱷᱟᱹᱞᱤ ᱠᱚᱣᱟ᱾ ᱡᱟᱦᱟᱸᱭ ᱪᱮᱬᱮ ᱠᱚ ᱤᱭᱟᱹ ᱠᱟᱛᱮᱧ ᱟᱹᱜᱩ ᱠᱚᱣᱟ, ᱩᱱᱠᱩ ᱫᱚ ᱟᱹᱭᱩᱵ ᱵᱮᱲᱟᱧ ᱵᱚᱸᱜᱟ ᱠᱚᱣᱟ ᱟᱨ ᱵᱚᱦᱚᱜ ᱛᱮᱫ ᱫᱚ ᱤᱧ ᱜᱤᱧ ᱢᱟᱨᱟᱣᱟ, ᱵᱟᱹᱧ ᱡᱚᱢ ᱦᱚᱪᱚ ᱠᱚᱣᱟ᱾ ᱦᱮᱸ᱾ ᱦᱮᱸ, ᱟᱫᱚ ᱚᱱᱠᱟ ᱚᱱᱠᱟᱛᱮ, ᱢᱟᱱᱮ, ᱚᱱᱟ ᱯᱮᱭᱟ ᱯᱩᱱᱭᱟ ᱱᱚᱛᱮ ᱞᱤᱣᱥᱟᱹ ᱰᱩᱝᱨᱤ, ᱱᱚᱜᱼᱚ ᱱᱟ ᱞᱤᱴᱟᱹ ᱵᱩᱨᱩ ᱡᱟᱦᱟᱸ ᱞᱮ ᱢᱮᱛᱟᱜ ᱠᱟᱱᱟ, ᱞᱤᱣᱥᱟᱹ, ᱡᱟᱦᱟᱸ ᱱᱤᱛᱚᱜ ᱡᱟᱦᱟᱸ ᱤᱧ ᱢᱤᱱᱟᱹᱧᱟ, ᱱᱚᱣᱟᱴᱟᱜ ᱰᱩᱝᱨᱤ᱾ ᱦᱮᱸ᱾ ᱦᱟᱱᱛᱮ ᱦᱟᱱᱟ ᱨᱟᱭᱠᱟ ᱨᱮᱱᱟᱜ ᱠᱤᱪᱷᱩ ᱚᱝᱥᱚ, ᱡᱷᱟᱲᱟ ᱨᱮᱱᱟᱜ ᱠᱤᱪᱷᱩ ᱚᱝᱥᱚ, ᱟᱨ ᱟᱞᱮ ᱚᱱᱟ ᱠᱩᱞᱦᱤ ᱢᱩᱪᱟᱹᱫ ᱨᱮᱱᱟᱜ ᱰᱩᱝᱨᱤ ᱠᱚᱨᱮ ᱪᱮᱬᱮ ᱪᱤᱯᱨᱩ ᱠᱚᱧ ᱩᱡᱟᱹᱲ ᱪᱟᱵᱟ ᱞᱮᱫ ᱠᱚᱣᱟ᱾ ᱚᱱᱮ ᱚᱱᱟ ᱤᱭᱟᱹ ᱠᱚᱨᱮ, ᱛᱩᱠᱟᱹ ᱠᱚᱨᱮ, ᱰᱷᱚᱸᱰᱚᱨ ᱠᱚᱨᱮ ᱠᱚ ᱵᱤᱞᱤᱭᱟᱠᱚ, ᱮᱢᱟᱱᱟᱠᱚ, ᱵᱩᱡᱽ ᱫᱟᱢ? ᱦᱮᱸ᱾ ᱦᱮᱸ᱾ ᱟᱨ ᱡᱤᱭᱟᱹᱲ ᱟᱫᱚ ᱚᱱᱠᱟ ᱠᱟᱛᱮ ᱟᱥᱛᱮ ᱟᱥᱛᱮ ᱤᱧ ᱯᱟᱯ ᱞᱟᱜᱟᱣ ᱟᱹᱫᱤᱧᱟ, ᱵᱩᱡᱽ ᱫᱟᱢ? ᱟᱪᱪᱷᱟ, ᱟᱪᱪᱷᱟ᱾ ᱯᱟᱯ ᱞᱟᱜᱟᱣ ᱫᱚ ᱚᱱᱟ ᱠᱚ ᱡᱤᱞᱤᱧ ᱡᱚᱢ ᱞᱮᱠᱷᱟᱡ ᱜᱮ ᱤᱧ ᱥᱚᱠᱛᱚ ᱫᱚᱭᱚᱜ ᱤᱧ ᱫᱚᱭᱟ, ᱜᱩᱡᱩᱜ ᱱᱟᱹᱠᱷᱤᱛ᱾ ᱟᱪᱪᱷᱟ, ᱟᱪᱪᱷᱟ᱾ ᱦᱮᱸ, ᱟᱫᱚ ᱛᱟᱦᱞᱮ ᱚᱱᱟ ᱵᱚᱸᱜᱟ ᱡᱤᱞ ᱡᱚᱢ ᱠᱟᱛᱮ ᱡᱩᱫᱤ ᱤᱧᱤᱧ ᱜᱩᱡᱩᱜᱼᱟ, ᱫᱚᱭᱚᱜᱟᱹᱧ, ᱦᱮᱸ, ᱨᱳᱜᱚᱜ ᱟᱹᱧ, ᱛᱟᱦᱞᱮ ᱟᱫᱚ ᱪᱮᱫ? ᱟᱫᱚ ᱵᱚᱸᱜᱟ ᱫᱚ ᱠᱳᱱᱳ ᱛᱟᱦᱞᱮ ᱵᱟᱝ ᱥᱟᱦᱟᱜ ᱠᱟᱱᱟ, ᱦᱮᱸ? ᱦᱮᱸ᱾ ᱟᱫᱚ ᱚᱱᱠᱟ ᱚᱱᱠᱟᱛᱮ, ᱚᱱᱠᱟ ᱫᱚ ᱮᱠᱫᱚᱢ ᱚᱱᱟ ᱟᱹᱰᱤ ᱵᱟᱨᱤᱧ ᱵᱤᱰᱟᱹᱣ ᱠᱮᱫᱟ, ᱚᱱᱠᱟ ᱟᱫᱚ ᱤᱭᱟᱹ ᱠᱚᱦᱚᱸ ᱟᱹᱰᱤ ᱚᱱᱮ ᱠᱟᱹᱞᱤ ᱵᱚᱸᱜᱟ ᱦᱟᱹᱵᱤ ᱡᱟᱹᱵᱤ ᱪᱮᱫ ᱠᱚᱠᱚ ᱚᱱᱠᱟ ᱠᱚ ᱵᱚᱸᱜᱟᱭᱟ ᱥᱮ, ᱩᱱ ᱫᱚ ᱵᱚᱸᱜᱟ ᱵᱷᱚᱠᱛᱚᱜ ᱟᱹᱧ, ᱵᱩᱡᱽ ᱫᱟᱢ? ᱦᱮᱸ᱾ ᱦᱮᱸ, ᱦᱮᱸ᱾ ᱟᱫᱚ ᱚᱱᱟ ᱠᱚᱧ ᱡᱚᱢ ᱞᱮᱠᱷᱟᱡ ᱜᱤᱧ ᱢᱚᱨᱚᱱ ᱥᱚᱢᱟᱱ ᱚᱱᱠᱟ ᱚᱥᱩᱵᱤᱫᱷᱟᱜ ᱟᱹᱧ᱾ ᱦᱮᱸ᱾ ᱟᱫᱚ ᱛᱟᱭᱚᱢ ᱛᱮᱫᱚᱧ ᱧᱮᱞ ᱠᱮᱫᱟ, ᱡᱚᱠᱷᱚᱱ ᱱᱚᱣᱟ ᱚᱥᱩᱵᱤᱫᱷᱟᱜ ᱠᱟᱹᱱᱟᱹᱧ, ᱱᱚᱣᱟ ᱵᱚᱸᱜᱟ ᱠᱟᱛᱮ ᱜᱮ, ᱟᱫᱚ ᱛᱟᱦᱞᱮ ᱵᱚᱸᱜᱟ ᱜᱮ ᱵᱟᱹᱧ ᱵᱚᱸᱜᱟ ᱠᱚᱣᱟ᱾ ᱦᱮᱸ᱾ ᱟᱫᱚ ᱛᱟᱦᱞᱮ ᱚᱱᱟ ᱫᱚ ᱵᱟᱢ ᱵᱚᱸᱜᱟᱭᱟ ᱛᱚ? ᱟᱫᱚ ᱤᱧ ᱫᱚ ᱵᱟᱹᱧ ᱵᱚᱸᱜᱟᱭᱟ᱾ ᱟᱫᱚ ᱚᱱᱮ ᱵᱟᱦ, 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 ᱡᱚᱦᱟᱨ ᱜᱮ, ᱡᱚᱦᱟᱨ ᱜᱮ᱾ ᱟᱢ ᱫᱚ ᱤᱧ ᱨᱮᱱ ᱜᱩᱨᱩᱫᱮᱵ ᱠᱟᱱᱟᱢ ᱭᱟ, ᱡᱚᱦᱟᱨ ᱜᱮ᱾ ᱦᱮᱸ, ᱟᱫᱚ ᱚᱱᱠᱟ ᱫᱟᱫᱟ, ᱚᱱᱠᱟ ᱮᱠᱫᱚᱢ ᱢᱤᱞᱟᱹᱜ ᱠᱟᱱ ᱛᱟᱢᱟ ᱤᱧ ᱥᱟᱶᱛᱮ᱾ ᱟᱫᱚ ᱟᱸᱡᱚᱢ ᱢᱮ ᱛᱟᱦᱞᱮ, ᱟᱡ ᱵᱤᱪᱤᱧ ᱠᱟᱹᱢᱤ ᱠᱟᱫᱟ, ᱟᱫᱚ ᱥᱟᱹᱨᱤ ᱨᱤᱧ ᱦᱮᱡ ᱮᱱᱟ᱾ ᱟᱫᱚ ᱱᱮᱛᱟᱨ ᱫᱚ ᱥᱟᱱᱛᱟᱲ ᱠᱚ ᱢᱤᱛᱟᱹᱧᱟ, ᱱᱩᱭ ᱫᱚ ᱮᱲᱮ ᱥᱟᱹᱨᱤ ᱫᱷᱚᱨᱚᱢ ᱵᱟᱭ ᱵᱟᱛᱟᱣᱟ᱾ ᱦᱮᱸ, ᱢᱮᱱᱫᱟ, ᱢᱟᱭᱟᱢ ᱠᱚ ᱵᱟᱭ ᱡᱚᱨᱚᱭᱟ, ᱤᱧ ᱟᱯᱮ ᱞᱟᱦᱟ ᱛᱤᱱᱟᱹᱜ ᱦᱚᱲᱤᱧ ᱡᱚᱨᱚ, ᱜᱚᱴᱟ ᱵᱩᱨᱩ᱾ ᱦᱮᱸ, ᱫᱟᱫᱟ, ᱟᱫᱚ ᱤᱱᱟᱹᱜ ᱜᱮ ᱞᱟᱸᱫᱟ ᱦᱚᱪᱚᱧ ᱢᱮᱭᱟ᱾ ᱮᱠᱫᱚᱢ ᱢᱟᱨᱮᱢ ᱚᱱᱛᱚᱨ ᱮᱠᱫᱚᱢ ᱢᱟᱱᱮ ᱮᱠᱫᱚᱢ ᱚᱱᱛᱚᱨ ᱡᱟᱹᱢᱤᱱ ᱟᱢᱜᱮ ᱤᱧ ᱨᱮᱱ ᱭᱟ, ᱵᱩᱡᱽ ᱠᱮᱫᱟᱢ ᱮᱠᱫᱚᱢ᱾ ᱤᱧᱟᱹᱜ ᱥᱟᱶᱛᱮ ᱮᱠᱫᱚᱢ ᱟᱢᱟᱜ ᱮᱠᱫᱚᱢ ᱠᱟᱨᱮᱠᱴ ᱢᱤᱞᱟᱹᱜ ᱠᱟᱱᱟ ᱮᱠᱫᱚᱢ᱾ ᱟᱫᱚ ᱚᱱᱟᱛᱮ ᱟᱫᱚ ᱵᱟᱹᱧ ᱵᱚᱸᱜᱟ ᱠᱚ ᱠᱷᱟᱡ ᱟᱫᱚ ᱠᱚ ᱢᱮᱱᱟ, "ᱱᱩᱭ ᱫᱚ ᱥᱟᱹᱨᱤ ᱫᱷᱚᱨᱚᱢ ᱥᱟᱱᱛᱟᱲ ᱫᱚ ᱵᱟᱝ ᱠᱟᱱᱟᱭᱟ, ᱟᱞᱚᱯᱮ ᱢᱮᱥᱟᱜᱼᱟ᱾" ᱟᱹᱰᱤ, ᱟᱹᱰᱤ, ᱟᱹᱰᱤ᱾ ᱦᱮᱸ, ᱟᱫᱚᱧ ᱢᱮᱱᱫᱟ, ᱵᱚᱴᱷᱮ, ᱵᱚᱴᱷᱮ᱾ ᱜᱚᱨ ᱜᱷᱮᱲ ᱥᱟᱹᱨᱤ ᱫᱚᱢ ᱥᱟᱱᱛᱟᱲ ᱵᱟᱝ ᱥᱮ ᱵᱟᱢ ᱢᱮᱥᱟ, ᱡᱤᱣᱤᱭᱟᱜ ᱜᱮ ᱥᱮ, ᱢᱟᱱᱮ, ᱟᱢ ᱡᱤᱣᱤᱭᱟᱜ ᱜᱮᱢ ᱵᱟᱧᱪᱟᱣ ᱛᱟᱢᱟ ᱵᱤᱱᱟᱹ ᱡᱚᱢ ᱛᱮ, ᱚᱱᱟ ᱜᱮ ᱯᱳᱭᱞᱳ ᱥᱟᱹᱨᱤ ᱥᱮ ᱫᱚᱢᱮ ᱡᱤᱵᱽ ᱡᱤᱭᱟᱹᱞᱤ ᱫᱚᱢᱮ ᱵᱚᱸᱜᱟ ᱠᱚᱣᱟᱢ ᱚᱱᱟ ᱞᱟᱦᱟ ᱥᱟᱹᱨᱤ? ᱦᱳᱭ᱾ ᱟᱫᱚ ᱡᱮᱠᱷᱟᱱᱮ ᱡᱮᱢᱚᱱ, ᱥᱮᱠᱷᱟᱱᱮ ᱛᱮᱢᱚᱱ, ᱠᱚᱨᱵᱚ ᱡᱮᱢᱚᱱ, ᱠᱚᱨᱵᱚ ᱡᱮᱢᱚᱱ᱾ ᱵᱩᱡᱽ ᱫᱟᱢ? ᱮ ᱫᱟᱫᱟ, ᱵᱚᱭᱮᱥ ᱛᱤᱱᱟᱹᱜ ᱛᱟᱢ ᱭᱟ? ᱤᱧ ᱫᱚ ᱢᱚᱴᱟᱢᱩᱴᱤ 52 ᱪᱟᱞᱟᱜ ᱠᱟᱱ ᱛᱤᱧᱟᱹ ᱱᱤᱛᱚᱜ᱾ ᱳ, ᱛᱟᱦᱞᱮ ᱥᱚᱢᱚ ᱵᱚᱭᱮᱥᱤ ᱠᱟᱱ ᱜᱮᱭᱟᱞᱟᱝ᱾ ᱟᱢ ᱫᱚ ᱛᱤᱱᱟᱹᱜ ᱮᱢ ᱞᱮᱵᱮᱫ ᱜᱚᱫ ᱠᱮᱫᱟ? ᱤᱧ 51᱾ ᱤᱧ ᱦᱚᱸ ᱡᱟᱹᱱᱤᱡ 52 ᱞᱮᱵᱮᱫ ᱠᱮᱫᱟ ᱡᱟᱹᱱᱤᱡ᱾ ᱦᱮᱸ, ᱦᱮᱸ, ᱤᱱᱠᱟᱹ ᱜᱮ ᱛᱟᱦᱞᱮ, ᱥᱚᱢᱚ ᱥᱚᱢᱚ ᱤᱱᱠᱟᱹ ᱜᱮ᱾ ᱦᱮᱸ, ᱥᱚᱢᱚ ᱵᱚᱭᱮᱥ ᱜᱮ, ᱦᱮᱸ᱾ ᱴᱷᱤᱠ ᱟᱪᱷᱮ᱾ ᱤᱧ ᱦᱚᱸ ᱚᱱᱠᱟ ᱜᱮ ᱞᱟᱹᱭ᱾ ᱟᱨ ᱜᱤᱫᱟᱹᱨ ᱯᱤᱫᱟᱹᱨ ᱛᱤᱱᱟᱹᱜ? ᱤᱧ ᱫᱚ ᱯᱮᱭᱟᱜ ᱛᱤᱧᱟᱹ ᱠᱚ᱾ ᱪᱤᱞᱤ ᱪᱤᱞᱤ? ᱡᱚᱛᱚ ᱜᱮ ᱠᱚᱲᱟ ᱜᱤᱫᱽᱨᱟᱹ᱾ ᱡᱚᱛᱚ ᱜᱮ ᱠᱚᱲᱟ, ᱡᱚᱛᱚ ᱠᱚᱲᱟ? ᱦᱮᱸ᱾ ᱟᱨ ᱪᱮᱫ ᱠᱚᱫᱚᱢ ᱧᱩᱛᱩᱢ ᱠᱮᱫ ᱠᱚᱣᱟ? ᱜᱩᱨᱩ, ᱪᱟᱸᱫᱚ, ᱵᱚᱸᱜᱟ᱾ ᱵᱟᱦ! ᱮᱢᱚᱱ ᱤᱧ ᱪᱮᱦᱨᱟ ᱤᱧ ᱥᱟᱶᱛᱮ ᱢᱤᱞᱟᱹᱣ ᱟᱠᱟᱱ ᱛᱟᱢᱟ, ᱤᱧ ᱫᱚ ᱪᱮᱫ ᱤᱧ ᱢᱮᱛᱟᱢᱟ ᱭᱟ, ᱱᱤᱛᱚᱜ ᱥᱟᱺᱜᱤᱧ ᱨᱮ ᱦᱮᱱᱟᱜ ᱢᱮᱭᱟ᱾ ᱟᱨ ᱱᱚᱰᱮ ᱠᱷᱚᱱ ᱤᱧ ᱨᱚᱲ ᱮᱫᱟ, ᱟᱨ ᱟᱹᱰᱤ ᱫᱤᱱ ᱠᱷᱚᱱ ᱤᱧ ᱢᱮᱱᱟ ᱯᱷᱳᱱᱟᱹᱧ, ᱯᱷᱳᱱᱟᱹᱧ, ᱛᱚᱵᱮ ᱚᱱᱟ ᱠᱚᱭᱮᱠ ᱜᱩᱞᱳᱧ ᱧᱮᱞ ᱛᱟᱢᱟ, ᱦᱚᱞᱟ ᱢᱟᱦᱫᱮᱨ ᱤᱧ ᱧᱮᱞ ᱠᱮᱫ ᱛᱟᱢᱟ ᱢᱤᱫᱴᱟᱝ ᱛᱟᱢ ᱛᱚ ᱚᱱᱮ ᱮᱲᱮ ᱠᱟᱛᱷᱟ, ᱟᱢ ᱚᱱᱮᱢ ᱞᱟᱹᱭᱮᱫ ᱪᱟᱸᱫᱚᱭ ᱨᱟᱠᱟᱵᱼᱟ ᱯᱩᱵ ᱥᱮᱫ, ᱚᱱᱟ ᱛᱚ ᱵᱟᱥᱛᱚᱵ ᱡᱤᱱᱤᱥ ᱠᱟᱱᱟ, ᱱᱚᱣᱟ ᱫᱚ ᱮᱲᱮ ᱫᱚ ᱪᱤᱠᱟᱹᱛᱮ ᱦᱩᱭᱩᱜᱼᱟ? ᱥᱟᱹᱨᱤ ᱠᱟᱛᱷᱟ ᱜᱮᱛᱚ, ᱦᱮᱸ᱾ ᱥᱟᱹᱨᱤ ᱜᱮᱛᱚ ᱯᱩᱵ ᱥᱮᱫ ᱵᱮᱲᱟᱭ ᱨᱟᱠᱟᱵᱼᱟ᱾ ᱦᱮᱸ, ᱦᱮᱸ, ᱦᱮᱸ᱾ ᱚᱱᱟ ᱠᱟᱛᱷᱟ, ᱦᱮᱸ, ᱠᱚᱭᱮᱠ ᱜᱩᱞᱳ ᱚᱱᱮ ᱩᱱᱠᱩ ᱥᱟᱶ ᱨᱮᱢ ᱛᱚᱨᱡᱟᱭᱟ, ᱚᱱᱟ ᱠᱟᱛᱷᱟ ᱵᱤᱨᱟᱴ ᱤᱧ ᱠᱩᱥᱤᱭᱟᱛᱟᱢᱟ, ᱵᱩᱡᱽ ᱫᱟᱢ? ᱵᱟᱝ, ᱤᱧ ᱫᱚ ᱡᱩᱫᱤ ᱡᱩᱠᱛᱤ ᱨᱮᱠᱚ ᱪᱟᱞᱟᱜᱼᱟ ᱥᱮ, ᱡᱩᱠᱛᱤ ᱛᱮ, ᱦᱮᱸ? ᱦᱮᱸ᱾ ᱞᱚᱡᱤᱠ ᱨᱮ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱧᱩᱛᱩᱢ ᱴᱷᱮᱡ ᱠᱷᱚᱡ ᱦᱮᱸ᱾ ᱮᱠ ᱱᱚᱢᱵᱚᱨ ᱢᱤᱱᱟᱹᱧ ᱛᱟᱵᱚᱱᱟ ᱵᱤᱥᱥᱚ ᱨᱮ, ᱮᱠᱷᱚᱱ ᱡᱩᱫᱤ ᱡᱩᱠᱛᱤ ᱛᱮᱠᱚ ᱪᱟᱞᱟᱜᱼᱟ᱾ ᱟᱫᱚ, ᱦᱮᱸ, ᱚᱱᱟ ᱫᱚ ᱦᱮᱸ ᱜᱮ᱾ ᱦᱮᱸ, ᱟᱨ ᱡᱩᱫᱤ ᱡᱟᱦᱟᱸᱭ ᱡᱩᱠᱛᱤ ᱛᱮ ᱵᱟᱭ ᱪᱟᱞᱟᱜᱼᱟ, ᱟᱹᱲᱭᱟᱹ ᱰᱟᱹᱝᱨᱤ ᱞᱮᱠᱟ ᱟᱹᱲᱪᱟᱹ ᱢᱮᱭᱟ, ᱛᱟᱦᱞᱮ ᱩᱱᱤ ᱴᱷᱮᱡ ᱫᱚ ᱤᱧ ᱫᱚ ᱡᱤᱨᱳ ᱠᱟᱹᱱᱟᱹᱧ᱾ ᱵᱩᱡᱽ ᱵᱟᱝ, ᱫᱟᱢ? ᱤᱧ ᱴᱷᱮᱱ ᱫᱚ ᱟᱢ ᱫᱚ ᱢᱟᱱᱮ ᱪᱮᱫ ᱤᱧ ᱢᱮᱛᱟᱢᱟ, ᱟᱫᱚ ᱢᱟᱱᱮ ᱤᱧ ᱡᱟᱦᱟᱸ ᱤᱧ ᱵᱟᱨᱭᱟᱧ ᱯᱨᱚᱥᱱᱚ ᱠᱮᱫ ᱢᱮᱭᱟ, ᱡᱟᱦᱟᱸ ᱟᱢᱮᱢ ᱞᱟᱹᱭ ᱟᱹᱫᱤᱧᱟ, ᱤᱧᱟᱹᱝ ᱦᱚᱸ ᱚᱱᱠᱟ ᱞᱮᱠᱟ ᱞᱟᱹᱭᱤᱱ ᱜᱮ, ᱤᱧ ᱫᱚ ᱚᱱᱠᱟ ᱵᱚᱸᱜᱟ ᱵᱩᱨᱩ ᱟᱢ ᱞᱮᱠᱟ ᱫᱚ ᱵᱟᱹᱧ ᱵᱟᱲᱟᱭᱟ, ᱚᱱᱠᱟ ᱥᱤᱠᱠᱷᱤᱛ ᱦᱚᱸᱧ ᱵᱟᱝ ᱠᱟᱱᱟ ᱚᱵᱚᱥᱥᱳᱭ᱾ ᱦᱮᱸ, ᱤᱧ ᱦᱚᱸ ᱟᱢ ᱞᱮᱠᱟ ᱜᱮ ᱵᱨᱮᱱ ᱠᱚ ᱰᱤᱯᱷᱮᱠᱴ ᱞᱮᱱ ᱛᱤᱧ ᱜᱮᱭᱟ, ᱱᱚᱣᱟ ᱫᱚ ᱥᱟᱹᱨᱤ ᱠᱟᱛᱷᱟ ᱜᱮ, ᱚᱱᱟ ᱨᱩᱢ ᱩᱨᱩᱢ ᱡᱤᱱᱤᱥ ᱠᱟᱛᱷᱟ ᱠᱚ᱾ ᱦᱮᱸ᱾ ᱤᱧ ᱦᱚᱸ ᱚᱱᱠᱟ ᱜᱮ, ᱤᱧ ᱦᱚᱸ ᱟᱫᱚ ᱚᱱᱮ ᱛᱤᱨᱭᱳ ᱵᱟᱱᱟᱢ ᱜᱮ ᱟᱨ ᱤᱱᱟᱹᱜᱮ, ᱠᱟᱹᱢᱤ ᱞᱟᱸᱜᱟᱧ ᱦᱮᱡ ᱞᱮᱱᱠᱷᱟᱱ ᱛᱤᱨᱭᱳᱧ ᱚᱨᱚᱝ ᱠᱮᱫ ᱜᱮ, ᱥᱮᱨᱮᱧ ᱠᱮᱫ ᱜᱤᱧ, ᱠᱟᱹᱢᱤ ᱞᱟᱸᱜᱟᱧ ᱦᱮᱡ ᱞᱮᱱᱠᱷᱟᱱ ᱵᱟᱱᱟᱢ ᱠᱮᱫ ᱜᱤᱧ, ᱥᱮᱨᱮᱧ ᱠᱮᱫ ᱜᱤᱧ, ᱤᱧ ᱫᱚ ᱤᱱᱟᱹᱜᱮ, ᱤᱱᱟᱹ ᱛᱮᱜᱮ ᱤᱧ ᱫᱚ ᱟᱫᱚ ᱢᱟᱱᱮ ᱡᱮᱱᱚ ᱚᱱᱮ ᱯᱟᱹᱦᱤᱞ ᱡᱮᱢᱚᱱ ᱵᱟᱢ ᱢᱮᱱᱫᱟ ᱯᱟᱹᱣᱨᱟᱹ ᱠᱟᱛᱷᱟ, ᱤᱧ ᱦᱚᱸ ᱚᱱᱠᱟ ᱯᱟᱹᱣᱨᱟᱹ ᱯᱨᱟᱭ ᱢᱮᱱ ᱜᱟᱱᱚᱜᱼᱟ ᱳᱭ 25-30 ᱵᱚᱪᱷᱚᱨ ᱦᱟᱹᱵᱤᱡ ᱤᱧ ᱧᱩ ᱟᱠᱟᱫᱟ᱾ ᱟᱫᱚᱧ ᱨᱳᱜᱽ ᱟᱡᱟᱨ ᱮᱱ ᱠᱷᱟᱱ ᱫᱚ ᱟᱫᱚ ᱮᱥᱟ ᱵᱟᱹᱜᱤᱧ ᱵᱟᱹᱜᱤ ᱠᱮᱫᱟ, ᱱᱚᱝᱠᱟ ᱵᱟᱹᱜᱤᱭᱟ, ᱱᱚᱝᱠᱟ ᱡᱟᱹᱱᱤᱡ ᱟᱢ ᱫᱚ ᱵᱟᱢ ᱫᱷᱚᱨᱢᱚ ᱟᱠᱟᱫᱟ ᱢᱚᱱᱮ ᱦᱩᱭᱩᱜᱼᱟ᱾ ᱤᱧ ᱱᱚᱝᱠᱟ ᱵᱟᱹᱜᱤᱧ ᱞᱟᱹᱭᱟᱢ ᱠᱟᱱ ᱫᱚ ᱮᱠᱫᱚᱢ 12ᱴᱤ ᱵᱚᱪᱷᱚᱨ᱾ ᱦᱮᱸ᱾ ᱱᱚᱜᱼᱚᱭ 13 ᱵᱚᱪᱷᱚᱨ ᱛᱤᱭᱳᱜ ᱠᱮᱫᱟᱭ᱾ ᱦᱮᱸ᱾ ᱮᱠᱫᱚᱢ ᱯᱟᱠᱠᱟ ᱱᱤᱨᱟᱢᱤᱥ᱾ ᱦᱮᱸ᱾ ᱯᱟᱠᱠᱟ ᱱᱤᱨᱟᱢᱤᱥ ᱮᱠᱫᱚᱢ᱾ ᱯᱟᱹᱣᱨᱟᱹ ᱦᱟᱺᱰᱤ ᱛᱚ ᱵᱟᱝ ᱜᱮ, ᱟᱨ ᱱᱤᱨᱟᱢᱤᱥ ᱮᱠᱫᱚᱢ᱾ ᱞᱟᱹᱭᱟᱢ ᱠᱟᱱ ᱫᱩᱧ, ᱢᱟᱱᱮ ᱟᱫᱣᱟ ᱪᱟᱣᱞᱮ ᱫᱟᱠᱟ ᱟᱨ ᱱᱤᱨᱟᱢᱤᱥ᱾ ᱪᱮᱫ ᱜᱩᱨᱩᱵᱟᱨ, ᱪᱮᱫ ᱥᱳᱢᱵᱟᱨ, ᱪᱮᱫ ᱢᱚᱝᱜᱚᱞᱵᱟᱨ, ᱪᱮᱫ ᱵᱩᱫᱷᱵᱟᱨ, ᱠᱳᱱᱳ ᱠᱟᱞᱟᱠᱟᱞ ᱵᱟᱹᱱᱩᱜᱼᱟ, ᱮᱠᱫᱚᱢ ᱱᱤᱨᱟᱢᱤᱥ᱾ ᱯᱟᱠᱠᱟᱧ ᱮᱠᱫᱚᱢ 12 ᱵᱚᱪᱷᱚᱨᱤᱧ ᱠᱚᱢᱯᱞᱤᱴ ᱠᱮᱫᱟ᱾ ᱤᱧ ᱫᱚ 88 ᱥᱟᱞ ᱠᱷᱚᱱ ᱱᱤᱨᱟᱢᱤᱥ, ᱟᱨ ᱡᱤᱵᱚᱱ ᱨᱮ ᱯᱟᱹᱣᱨᱟᱹ ᱫᱚ ᱵᱟᱹᱧ ᱧᱩ ᱟᱠᱟᱫᱼᱟ᱾ ᱢᱤᱫ ᱫᱷᱟᱣ ᱤᱧ ᱧᱩ ᱞᱮᱫᱟ, ᱢᱟᱱᱮ ᱟᱞᱟᱝ ᱨᱤᱧ ᱤᱭᱟᱹ ᱞᱮᱫᱟ, ᱵᱚᱸᱜᱟ ᱵᱩᱨᱩ ᱵᱟᱠᱚ ᱧᱩ ᱦᱚᱪᱚ ᱟᱹᱫᱤᱧᱟ᱾ ᱦᱮᱸ, ᱠᱷᱩᱵ ᱵᱷᱟᱜᱮ, ᱠᱷᱩᱵ ᱵᱷᱟᱜᱮ᱾ ᱦᱳᱭ ᱫᱚ᱾ ᱟᱫᱚ ᱚᱱᱟᱛᱮ ᱟᱫᱚ ᱟᱨ ᱟᱫᱚ ᱛᱤᱨᱭᱳ ᱵᱟᱱᱟᱢ ᱨᱮᱛᱟ ᱛᱮ ᱤᱧ ᱫᱚ ᱵᱚᱸᱜᱟ ᱠᱩᱲᱤ ᱠᱚ ᱟᱸᱜᱮᱱ ᱞᱤᱫᱤᱧᱟ ᱵᱚᱭᱦᱟ᱾ ᱚᱠᱟ ᱥᱮᱫ ᱠᱚ ᱤᱫᱤ ᱞᱮᱫ ᱢᱮᱭᱟ ᱭᱟ? ᱟᱞᱮ ᱚᱸᱰᱮ ᱢᱤᱫᱴᱮᱡ ᱵᱟᱠᱚᱞᱟᱲᱟ ᱠᱚ ᱢᱮᱛᱟᱜᱼᱟ, ᱚᱱᱮ ᱪᱟᱯᱟᱠᱤᱭᱟᱹ ᱵᱟᱲᱮ ᱫᱟᱨᱮ, ᱵᱩᱡᱽ ᱫᱟᱢ? ᱦᱮᱸ᱾ ᱦᱮᱸ, ᱦᱮᱸ᱾ ᱟᱫᱚ ᱚᱱᱠᱟ ᱜᱮ ᱢᱟᱱᱮ ᱟᱹᱛᱷᱟᱹᱲᱤ ᱜᱤᱧ ᱵᱟᱱᱟᱢ ᱛᱤᱨᱭᱳᱭᱮᱫ ᱛᱟᱦᱮᱱᱟ, ᱵᱩᱡᱽ ᱫᱟᱢ? ᱦᱮᱸ᱾ ᱟᱨ ᱢᱟᱨ ᱠᱚ ᱟᱸᱜᱮᱱ ᱟᱠᱟᱫᱤᱧᱟ᱾ ᱦᱮᱸ᱾ ᱦᱮᱸ, ᱦᱮᱸ᱾ ᱟᱸᱜᱮᱱ ᱠᱟᱫᱤᱧ ᱠᱷᱟᱱ ᱜᱚᱴᱟ ᱠᱚ ᱯᱟᱸᱡᱟ ᱟᱠᱟᱫᱤᱧᱟ, ᱚᱠᱟ ᱨᱮᱦᱚᱸ ᱵᱟᱝ᱾ ᱛᱟᱨᱯᱚᱨ ᱵᱟᱵᱟ ᱠᱟᱹᱴᱤᱡ ᱤᱱᱠᱟᱹ ᱱᱟᱭᱠᱮ ᱦᱚᱲ ᱛᱚ, ᱩᱱᱤ ᱟᱨ ᱚᱸᱰᱮ ᱠᱚ ᱵᱚᱸᱜᱟ ᱵᱩᱨᱩ ᱵᱟᱲᱟ ᱠᱮᱫᱟ᱾ ᱦᱮᱸ, ᱟᱫᱚ ᱮᱴᱟᱜ ᱨᱮᱠᱚ ᱚᱰᱚᱠ ᱠᱟᱫᱤᱧᱟ ᱠᱚ ᱵᱚᱸᱜᱟ ᱠᱩᱲᱤ ᱠᱚ᱾ ᱫᱚᱢᱮᱧ ᱮᱱᱮᱡ ᱞᱮᱫᱟ, ᱵᱩᱡᱽ ᱫᱟᱢ᱾ ᱟᱫᱚ ᱱᱚᱝᱠᱟ ᱜᱮᱢ ᱵᱩᱡᱷᱟᱹᱣᱟ ᱵᱚᱭᱦᱟ, ᱵᱩᱡᱽ ᱫᱟᱢ? ᱦᱮᱸ᱾ ᱦᱮᱸ, ᱦᱮᱸ, ᱦᱮᱸ᱾ ᱦᱮᱸ, ᱟᱨ ᱫᱚᱢᱮ ᱠᱚ ᱜᱟᱛᱮᱧ ᱠᱟᱱᱟ ᱠᱚ᱾ ᱦᱮᱸ, ᱟᱨ ᱚᱱᱠᱟ ᱜᱮ ᱛᱤᱨᱭᱳ ᱵᱟᱱᱟᱢ ᱚᱱᱠᱟ ᱜᱮ᱾ ᱟᱫᱚ ᱤᱧ ᱢᱮᱱ ᱫᱟᱠᱚ ᱱᱚᱰᱮ ᱱᱮᱛᱟᱨ ᱦᱚᱸ ᱟᱢ ᱡᱟᱦᱟᱸ ᱛᱤᱥ ᱡᱩᱫᱤ ᱤᱧᱟᱹᱜ ᱡᱤᱵᱚᱱᱮᱢ ᱠᱩᱞᱤ ᱠᱚᱣᱟ, ᱤᱧᱟᱹᱜ ᱟᱹᱛᱩ ᱨᱮᱱ, ᱡᱚᱠᱷᱚᱱ ᱠᱚ ᱢᱮᱱᱟ ᱠᱚ, ᱤᱧ ᱦᱟᱸᱜ ᱠᱚ ᱯᱟᱸᱡᱟ ᱵᱟᱲᱟᱧ ᱠᱟᱱᱟ ᱛᱚ, ᱟᱫᱚ ᱚᱱᱟ ᱥᱩᱨ ᱨᱮᱠᱚ ᱵᱚᱸᱜᱟ ᱞᱮᱫᱟ ᱧᱤᱫᱟᱹ, ᱪᱚᱦᱚᱲ ᱠᱚᱦᱚᱲ, ᱱᱚᱣᱟ ᱰᱩᱝᱨᱤ ᱦᱟᱱᱟ ᱰᱩᱝᱨᱤ, ᱚᱱᱠᱟ ᱛᱩᱢᱫᱟᱹᱜ ᱴᱟᱢᱟᱠ ᱛᱤᱨᱭᱳ ᱵᱟᱱᱟᱢ ᱥᱟᱰᱮ ᱠᱟᱱᱟ, ᱚᱱᱠᱟ ᱠᱚ ᱟᱸᱡᱚᱢ ᱮᱱᱟ, ᱮᱭ ᱟᱹᱜᱩ ᱦᱚᱴᱚ ᱠᱟᱹᱧ ᱠᱟᱱᱟ ᱠᱚ, ᱟᱹᱜᱩ ᱦᱚᱴᱚ, ᱚᱱᱠᱟ ᱠᱚ ᱞᱟᱹᱭᱟ ᱟᱨ ᱪᱮᱫ᱾ ᱦᱮᱸ, ᱱᱤᱛ ᱦᱚᱸ ᱡᱩᱫᱤ ᱤᱧᱟᱹᱜ ᱡᱟᱱᱟᱢ ᱟᱹᱛᱩ ᱨᱮᱢ ᱠᱩᱞᱤ ᱠᱚᱣᱟ ᱥᱮ, ᱡᱟᱦᱟᱸᱭ ᱠᱚᱠᱚ ᱛᱟᱦᱮᱸ ᱞᱮᱱᱟ, ᱤᱧ ᱵᱟᱵᱟ, ᱤᱧ ᱫᱟᱫᱟ ᱛᱟᱠᱚ ᱦᱚᱸ ᱢᱮᱱᱟᱜ ᱠᱚᱜᱮᱭᱟ᱾ ᱟᱫᱚ ᱵᱚᱸᱜᱟ ᱠᱩᱲᱤ ᱫᱚᱞᱮ ᱫᱚᱢᱮᱧ ᱫᱩᱞᱟᱹᱲ ᱞᱮᱫᱟ ᱵᱚᱭᱦᱟ᱾ ᱵᱩᱡᱽ ᱫᱟᱢ? ᱟᱪᱪᱷᱟ, ᱟᱪᱪᱷᱟ, ᱟᱪᱪᱷᱟ᱾ ᱦᱮᱸ᱾ ᱦᱮᱸ, ᱩᱱᱨᱮ ᱢᱤᱫᱴᱮᱡ ᱥᱮᱨᱮᱧ ᱠᱚ ᱥᱮᱬᱟ ᱟᱠᱟᱫᱤᱧᱟ᱾ ᱦᱮᱸ᱾ ᱟᱪᱪᱷᱟ, ᱟᱪᱪᱷᱟ᱾ ᱟᱫᱚ ᱚᱱᱟ ᱠᱚᱧ ᱥᱮᱨᱮᱧ ᱜᱮᱭᱟ ᱥᱮᱨᱮᱧ ᱫᱚ, ᱟᱫᱚ ᱱᱮᱛᱟᱨ ᱫᱚ ᱟᱫᱚ ᱵᱟᱝ ᱠᱚ ᱟᱸᱜᱮᱱ ᱵᱟᱲᱟᱧᱟ ᱱᱮᱛᱟᱨ ᱫᱚ᱾ ᱟᱫᱚ ᱚᱱᱟᱛᱮ ᱟᱫᱚᱧ ᱢᱮᱱᱫᱟ, ᱚᱱᱟᱛᱮ, ᱚᱱᱟ ᱫᱚ ᱴᱷᱤᱠ ᱜᱮᱠᱚ ᱢᱮᱱᱟ, ᱥᱟᱱᱛᱟᱲ ᱫᱚ ᱵᱚᱸᱜᱟ ᱦᱚᱯᱚᱱ ᱠᱟᱱᱟ ᱵᱚᱱ ᱵᱚᱭᱦᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱫᱚ ᱚᱱᱟ ᱛᱟᱵᱮᱱ ᱠᱚ ᱡᱚᱢᱟ ᱵᱚᱭᱦᱟ, ᱚᱱᱟ ᱢᱮᱨᱟᱞ ᱥᱟᱠᱟᱢ ᱨᱮᱱᱟᱜ ᱛᱟᱵᱮᱱ ᱫᱚᱢᱮ ᱠᱚ ᱡᱚᱢ ᱦᱚᱪᱚ ᱠᱟᱫᱤᱧᱟ, ᱟᱨ ᱚᱱᱟ ᱜᱚᱭᱴᱷᱟ ᱫᱚ ᱩᱱᱠᱩ ᱫᱚ ᱯᱤᱴᱷᱟᱹ᱾ ᱦᱮᱸ᱾ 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 ᱛᱚ ᱟᱹᱰᱤ ᱮᱠᱫᱚᱢ ᱛᱟᱵᱮᱱ ᱞᱮᱠᱟ ᱜᱮᱢ ᱧᱮᱞᱟ᱾ ᱦᱮᱸ᱾ ᱦᱮᱸ, ᱦᱮᱸ᱾ ᱟᱨ ᱫᱚᱢᱮ ᱞᱮ ᱮᱱᱮᱡ ᱥᱮᱨᱮᱧ ᱠᱟᱫᱟ᱾ ᱵᱩᱡᱽ ᱫᱟᱢ? ᱟᱪᱪᱷᱟ᱾ ᱟᱢ, ᱤᱧ ᱮᱲᱮ ᱡᱩᱫᱤᱧ ᱢᱮᱛᱟᱢ ᱠᱟᱱᱟ, ᱤᱧᱟᱹᱜ ᱚᱱᱟ ᱠᱷᱚᱵᱚᱨ ᱦᱟᱛᱟᱣ ᱢᱮᱥᱮ ᱦᱟᱸᱜ᱾ ᱤᱧ ᱡᱩᱫᱤ ᱟᱫᱚ ᱮᱲᱮ ᱠᱟᱛᱷᱟ ᱜᱷᱟᱱᱴᱟ ᱵᱟᱲᱟ ᱟᱠᱟᱱ, ᱞᱟᱹᱭᱟᱢ ᱠᱟᱱᱟ, ᱯᱷᱳᱱ ᱟᱢᱟ ᱤᱧ ᱪᱤᱱᱛᱟᱹᱭᱟ ᱡᱮ ᱯᱷᱳᱱ ᱱᱟᱢᱵᱟᱨ ᱥᱚᱢᱚᱭ ᱛᱤᱦᱤᱧ ᱢᱤᱫᱴᱟᱝ ᱧᱮᱞᱮᱫ ᱫᱚ, ᱯᱷᱳᱱ ᱱᱟᱢᱵᱟᱨᱤᱧ ᱧᱟᱢ ᱜᱚᱫ ᱠᱮᱫᱟ᱾ ᱟᱨ ᱮᱢᱱᱤ ᱛᱮᱢᱱᱤ ᱚᱱᱮ ᱠᱟᱹᱴᱤᱡ ᱤᱧ ᱪᱤᱞᱥᱟᱹ ᱧᱚᱜ ᱜᱮᱭᱟ ᱛᱚ, ᱠᱟᱹᱴᱤᱡ ᱠᱟᱹᱴᱤᱡ ᱚᱠᱠᱷᱚᱨ, ᱟᱫᱚᱧ ᱦᱟᱯᱮ ᱥᱮ ᱛᱮᱦᱮᱧ ᱯᱷᱳᱱ ᱞᱮᱜᱟᱭᱟ, ᱚᱱᱟᱧ ᱯᱷᱳᱱ ᱞᱮᱜᱟ ᱠᱮᱫᱟ ᱮᱱᱟᱱᱚᱜ᱾ ᱦᱮᱸ᱾ ᱛᱚ ᱵᱚᱸᱜᱟ ᱵᱩᱨᱩ ᱥᱚᱛᱭᱤᱠᱟᱨ ᱜᱮ, ᱟᱵᱚ ᱫᱚ ᱚᱱᱟᱛᱮ ᱟᱵᱚᱨᱮᱱ ᱦᱟᱲᱟᱢ ᱦᱟᱯᱲᱟᱢ ᱠᱚ ᱞᱟᱹᱭᱟ, ᱱᱚᱣᱟ ᱫᱚ ᱵᱚᱸᱜᱟ ᱫᱤᱥᱚᱢ ᱠᱟᱱ ᱜᱮᱭᱟ, ᱵᱩᱡᱽ ᱫᱟᱢ? ᱦᱮᱸ᱾ ᱟᱪᱪᱷᱟ, ᱟᱪᱪᱷᱟ, ᱟᱪᱪᱷᱟ᱾ ᱟᱫᱚ ᱚᱱᱟᱛᱮ ᱟᱵᱚ ᱫᱚ ᱵᱚᱸᱜᱟ ᱦᱚᱯᱚᱱ ᱠᱟᱱ ᱜᱮᱭᱟ ᱵᱚᱱ᱾ ᱦᱮᱸ, ᱪᱟᱸᱫᱚ ᱦᱚᱯᱚᱱ, ᱵᱚᱸᱜᱟ ᱦᱚᱯᱚᱱ, ᱞᱤᱴᱟᱹ ᱦᱚᱯᱚᱱ, ᱯᱤᱞᱪᱩ ᱦᱚᱯᱚᱱ, ᱤᱧ ᱥᱮᱨᱮᱧ ᱦᱚᱸᱧ ᱥᱮᱨᱮᱧᱟ ᱛᱚ᱾ ᱪᱟᱸᱫᱚ ᱦᱚᱯᱚᱱ, ᱵᱚᱸᱜᱟ ᱦᱚᱯᱚᱱ, ᱪᱟᱸᱫᱚ ᱦᱚᱯᱚᱱ, ᱜᱩᱨᱩ ᱦᱚᱯᱚᱱ, ᱪᱟᱸᱫᱚ ᱦᱚᱯᱚᱱ, ᱜᱩᱨᱩ ᱦᱚᱯᱚᱱ, ᱵᱚᱸᱜᱟ ᱦᱚᱯᱚᱱ, ᱜᱩᱨᱩ ᱦᱚᱯᱚᱱ, ᱞᱤᱴᱟᱹ ᱦᱚᱯᱚᱱ, ᱜᱩᱨᱩ ᱦᱚᱯᱚᱱ, ᱯᱤᱞᱪᱩ ᱦᱚᱯᱚᱱ, ᱜᱩᱨᱩ ᱦᱚᱯᱚᱱ, ᱥᱟᱱᱛᱟᱲ ᱦᱚᱯᱚᱱ, ᱜᱩᱨᱩ ᱦᱚᱯᱚᱱ, ᱮᱸᱜᱟ ᱦᱚᱯᱚᱱ, ᱜᱩᱨᱩ ᱦᱚᱯᱚᱱ, ᱟᱯᱟ ᱦᱚᱯᱚᱱ, ᱜᱩᱨᱩ ᱦᱚᱯᱚᱱ, ᱥᱟᱱᱛᱟᱲ ᱦᱚᱯᱚᱱ, ᱚᱱᱠᱟᱧ ᱥᱮᱨᱮᱧᱟ᱾ ᱵᱩᱡᱷᱟᱹᱣ? ᱟᱪᱪᱷᱟ, ᱟᱪᱪᱷᱟ, ᱟᱪᱪᱷᱟ᱾ ᱦᱮᱸ᱾ ᱟᱨ ᱩᱱᱠᱩ ᱵᱟᱠᱚ ᱞᱟᱹᱭᱟ ᱥᱮ, ᱥᱟᱛ ᱵᱩᱦᱱᱤ ᱵᱚᱸᱜᱟ ᱠᱩᱲᱤ ᱨᱮᱱ ᱢᱟᱨᱟᱝ ᱠᱩᱲᱤ ᱡᱩᱫᱤᱢ ᱫᱚᱦᱚᱭᱟ ᱥᱮ, 12 ᱠᱚ ᱵᱟᱡᱟᱣ ᱛᱟᱢᱟ, ᱵᱩᱡᱽ ᱫᱟᱢ? ᱦᱮᱸ᱾ ᱪᱮᱫ ᱫᱚᱦᱚ ᱞᱮᱠᱷᱟᱱ? ᱢᱟᱱᱮ ᱵᱚᱸᱜᱟ ᱠᱩᱲᱤ ᱫᱚ ᱥᱟᱛ ᱵᱩᱦᱱᱤᱭᱟ ᱠᱚ ᱥᱮ ᱵᱟᱠᱚ ᱞᱟᱹᱭᱟ? ᱦᱮᱸ? ᱦᱮᱸ᱾ ᱟᱫᱚ ᱥᱟᱛ ᱵᱩᱦᱱᱤ ᱵᱚᱸᱜᱟ ᱠᱩᱲᱤ ᱨᱮᱱ ᱯᱳᱭᱞᱳ ᱠᱩᱲᱤᱢ ᱫᱚᱦᱚ ᱞᱮᱠᱷᱟᱱ ᱵᱟᱹᱠᱤ ᱠᱚᱫᱚ ᱡᱚᱛᱚ ᱠᱚ ᱛᱮᱧᱟᱝ ᱟᱢᱟ ᱥᱮ? ᱦᱮᱸ? ᱦᱮᱸ ᱛᱚ, ᱦᱮᱸ᱾ ᱟᱫᱚ ᱵᱚᱭᱦᱟ 12 ᱠᱚ ᱵᱟᱡᱟᱣ ᱛᱟᱢᱟ᱾ ᱦᱮᱸ᱾ ᱦᱮᱸ᱾ ᱟᱫᱚ ᱚᱱᱠᱟ ᱟᱫᱚ ᱚᱱᱟ ᱵᱟᱲᱮ ᱡᱟᱨ ᱨᱮᱞᱮ ᱡᱤᱞᱟᱹᱜ ᱠᱟᱱ ᱛᱟᱦᱮᱱᱟ, ᱦᱮᱸ᱾ ᱟᱨ ᱚᱱᱟ ᱱᱮᱛᱟᱨ ᱦᱚᱸ ᱢᱤᱫᱴᱟᱝ ᱥᱮᱨᱮᱧ ᱫᱚ ᱚᱱᱮ ᱚᱱᱠᱟ ᱡᱷᱤᱞᱟᱹᱭᱮᱫ ᱞᱤᱧᱟ ᱠᱚ, ᱵᱩᱡᱽ ᱫᱟᱢ? ᱟᱹᱞᱤᱧ ᱦᱟᱸᱜ ᱫᱟᱹᱭ ᱛᱮᱧᱟᱝ ᱠᱟᱱᱟᱞᱤᱧ ᱦᱟᱸᱜ, ᱵᱩᱡᱽ ᱫᱟᱢ? ᱟᱨ ᱫᱚᱢᱮ ᱠᱚ ᱜᱩᱛᱞᱩᱣᱟ ᱵᱚᱭᱦᱟ ᱫᱚ᱾ ᱥᱟᱹᱨᱤ ᱥᱟᱹᱨᱤᱧ ᱞᱟᱹᱭᱫᱟ, ᱢᱟᱱᱮ ᱱᱚᱣᱟ ᱫᱚ ᱦᱚᱭᱛᱚ ᱞᱟᱸᱫᱟᱭ ᱫᱟᱹᱧ, ᱟᱫᱚ ᱱᱮᱛᱟᱨ ᱫᱚᱧ ᱩᱯᱚᱵᱷᱳᱜᱽ ᱠᱟᱜᱼᱟ, ᱛᱚ ᱱᱚᱣᱟ ᱠᱚᱫᱚ ᱪᱮᱫ ᱦᱚᱸ ᱵᱟᱹᱧ ᱢᱚᱱᱮ ᱵᱟᱲᱟᱭᱟ, ᱢᱟᱱᱮ ᱱᱚᱝᱠᱟ ᱦᱚᱲ ᱞᱮᱠᱟ ᱜᱮ᱾ ᱦᱮᱸ᱾ ᱟᱫᱚ ᱢᱟᱱᱮ ᱵᱟᱹᱦᱩᱣᱟᱜ ᱧᱩᱛᱩᱢ ᱫᱚ ᱪᱮᱫ ᱛᱟᱭ? ᱱᱤᱛᱚᱜ ᱡᱟᱦᱟᱸᱭ ᱱᱤᱛᱚᱜ ᱦᱚᱲ ᱵᱟᱹᱦᱩᱧ ᱫᱚᱦᱚ ᱠᱟᱫᱮᱭᱟ, ᱩᱱᱤ ᱫᱚ ᱫᱷᱟᱱᱤ ᱦᱮᱢᱵᱨᱚᱢ᱾ ᱫᱷᱟᱹᱱᱤ ᱦᱮᱢᱵᱨᱚᱢ? ᱦᱮᱸ, ᱢᱟᱱᱮ ᱦᱟᱸᱥᱫᱟᱜ ᱠᱟᱱᱟᱭ᱾ ᱟᱫᱚ ᱱᱤᱛᱚᱜ ᱫᱚ ᱦᱮᱢᱵᱨᱚᱢ᱾ ᱦᱮᱸ᱾ ᱦᱮᱸ, ᱦᱮᱸ, ᱦᱮᱸ᱾ ᱚ, ᱟᱪᱪᱷᱟ, ᱵᱟᱨᱭᱟ ᱵᱟᱹᱦᱩ ᱛᱟᱢ ᱥᱮ ᱪᱮᱫ? ᱟᱨ ᱵᱚᱸᱜᱟ ᱵᱟᱹᱦᱩ ᱢᱤᱫᱴᱤᱡ, ᱥᱟᱛ ᱵᱩᱦᱱᱤ ᱵᱚᱸᱜᱟ ᱠᱩᱲᱤᱧ ᱞᱟᱹᱭᱟᱢ ᱠᱟᱱ᱾ ᱟᱫᱚ ᱩᱱᱤ ᱵᱟᱹᱦᱩ ᱫᱚ ᱵᱟᱭ ᱧᱮᱞᱚᱜᱼᱟ᱾ ᱦᱮᱸ, ᱦᱮᱸ, ᱦᱮᱸ᱾ ᱦᱮᱸ, ᱟᱫᱚ ᱦᱟᱱᱟ ᱤᱭᱟᱹ, ᱚᱱᱠᱟ ᱟᱫᱚ ᱚᱱᱟ ᱥᱮᱨᱮᱧ ᱦᱚᱸ ᱵᱟᱹᱧ ᱞᱟᱹᱭᱟᱢ ᱠᱟᱱᱟ᱾ ᱚᱸᱰᱮ, ᱢᱟᱱᱮ, ᱚᱱᱟᱛᱮ ᱥᱚᱛᱛᱤᱠᱟᱨ ᱜᱮ, ᱚᱱᱟ ᱡᱟᱦᱟᱸ ᱤᱧ ᱚᱸᱰᱮ ᱠᱚ ᱥᱮᱨᱮᱧ ᱵᱟᱲᱟ ᱦᱚᱪᱚ ᱞᱤᱫᱤᱧᱟ, ᱚᱱᱟ ᱥᱮᱨᱮᱧ ᱨᱮᱱᱟᱜ ᱵᱟᱥᱛᱚᱵᱚᱛᱟ ᱫᱚ ᱱᱮᱛᱟᱨ ᱢᱟᱹᱱᱢᱤ ᱡᱚᱱᱚᱢ ᱨᱮ ᱩᱯᱚᱵᱷᱳᱜᱽ ᱜᱤᱭᱟᱹᱧ᱾ ᱵᱩᱡᱽ ᱫᱟᱢ? ᱦᱮᱸ᱾ ᱚᱸᱰᱮ ᱵᱟᱲᱮ ᱫᱟᱨᱮ ᱠᱚ ᱡᱚᱠᱷᱚᱱ ᱡᱷᱤᱞᱟᱹᱣᱮᱫ ᱞᱤᱧᱟ, ᱩᱱ ᱥᱚᱢᱚᱭ ᱱᱚᱝᱠᱟ ᱠᱚ ᱥᱮᱨᱮᱧᱟ, "ᱢᱮᱱᱟᱭ ᱛᱟᱞᱟᱝᱟ ᱥᱚᱱᱮᱨ ᱥᱚᱱᱟ, ᱢᱮᱱᱟᱭ ᱛᱟᱞᱟᱝᱟ ᱫᱩᱞᱟᱹᱲ ᱢᱤᱨᱩ᱾" ᱦᱮᱸ, ᱚᱱᱠᱟ᱾ ᱟᱨ ᱚᱱᱟ ᱵᱟᱲᱮ ᱫᱟᱨᱮ ᱠᱚ ᱡᱷᱤᱞᱟᱹᱣᱮᱫ ᱞᱤᱧᱟ, ᱵᱩᱡᱽ ᱫᱟᱢ? ᱦᱮᱸ᱾ ᱟᱫᱚ ᱚᱱᱟ ᱛᱮᱜᱮᱧ ᱧᱮᱞᱟ ᱡᱟᱹᱱᱤᱡ ᱤᱧ ᱨᱮᱱ ᱜᱤᱫᱽᱨᱟᱹ ᱫᱚ ᱡᱚᱛᱚ ᱠᱚᱲᱟ ᱜᱤᱫᱽᱨᱟᱹ ᱜᱮ, ᱵᱩᱡᱽ ᱫᱟᱢ? ᱦᱮᱸ, ᱟᱫᱚ ᱱᱚᱣᱟ ᱠᱚᱫᱚ ᱥᱟᱵᱷᱟᱵᱤᱠ ᱤᱧ ᱢᱚᱱᱮᱭᱟ, ᱚ, ᱵᱚᱸᱜᱟ ᱫᱤᱥᱚᱢ ᱨᱮ ᱵᱚᱸᱜᱟ ᱠᱚᱲᱟ ᱵᱚᱸᱜᱟ ᱠᱩᱲᱤ ᱟᱵᱚ ᱠᱟᱱ ᱜᱮᱭᱟ ᱵᱚᱱ, ᱵᱩᱡᱽ ᱫᱟᱢ? ᱟᱫᱚ ᱚᱱᱟᱛᱮ ᱤᱧ ᱦᱚᱸ ᱵᱟᱨ ᱵᱮᱞᱟ ᱜᱮ ᱛᱤᱨᱭᱳ ᱵᱟᱱᱟᱢ ᱫᱚ ᱱᱚᱜᱼᱚᱭ ᱟᱞᱮ ᱫᱚ ᱛᱩᱢᱫᱟᱹᱜ ᱴᱟᱢᱟᱠ ᱰᱷᱟᱹᱣ ᱰᱷᱟᱹᱣ ᱢᱤᱫ ᱫᱤᱱ ᱞᱮ ᱴᱷᱚᱠᱟᱜᱼᱟ ᱵᱷᱳᱨ ᱨᱮ, ᱵᱩᱡᱽ ᱫᱟᱢ? ᱛᱤᱨᱭᱳ ᱵᱟᱱᱟᱢ ᱟᱨ ᱟᱹᱭᱩᱵ ᱢᱤᱫ ᱫᱷᱟᱣ᱾ ᱦᱮᱸ, ᱟᱨ ᱱᱚᱜᱼᱚᱭ ᱥᱟᱹᱨᱤ ᱫᱷᱚᱨᱚᱢ ᱢᱤᱥᱚᱱ ᱵᱤᱫᱽᱫᱟᱹᱜᱟᱲ ᱨᱮ ᱜᱤᱫᱽᱨᱟᱹ ᱱᱤᱛᱚᱜ ᱯᱩᱨᱟᱹᱧ ᱦᱟᱛᱟᱣᱮᱫ ᱠᱚᱣᱟ᱾ ᱦᱮᱸ᱾ ᱟᱫᱚ ᱩᱱᱠᱩ ᱠᱚᱦᱚᱸ ᱚᱱᱠᱟ ᱦᱟᱸᱜ ᱵᱚᱸᱜᱟ ᱠᱚᱲᱟ ᱵᱚᱸᱜᱟ ᱠᱩᱲᱤ ᱦᱟᱸᱜ ᱤᱧ ᱵᱮᱱᱟᱣ ᱦᱚᱴᱚ ᱠᱟᱠᱚᱣᱟ ᱱᱚᱣᱟ ᱫᱷᱟᱹᱨᱛᱤ ᱨᱮ᱾ ᱟᱪᱪᱷᱟ, ᱟᱪᱪᱷᱟ, ᱟᱪᱪᱷᱟ᱾ ᱱᱚᱰᱮ ᱵᱟᱢ ᱦᱮᱡ ᱞᱮᱱᱠᱷᱟᱱ ᱨᱟᱹᱥᱠᱟᱹ ᱵᱟᱢ ᱵᱩᱡᱷᱟᱹᱣᱟ ᱵᱚᱭᱦᱟ, ᱵᱩᱡᱽ ᱫᱟᱢ? ᱦᱮᱸ᱾ ᱚᱱᱟ ᱦᱮᱸ ᱜᱮ᱾ ᱱᱚᱰᱮ ᱟᱞᱮ ᱴᱷᱮᱱ ᱦᱮᱡ ᱞᱮᱱᱟᱭ ᱤᱭᱟᱹ᱾ ᱚᱠᱚᱭ? ᱩᱱᱤ ᱴᱤᱵᱷᱤ ᱫᱤᱥᱚᱢ, ᱦᱮᱨᱟᱞ ᱦᱮᱢᱵᱨᱚᱢ᱾ ᱚ, ᱛᱤᱥᱮ ᱦᱮᱡ ᱞᱮᱱᱟ? ᱦᱮᱡ ᱞᱮᱱᱟᱭ, ᱱᱚᱰᱮ ᱦᱮᱡ ᱞᱮᱱᱟᱭ ᱱᱚᱣᱟ ᱫᱩᱨᱜᱟᱹ ᱯᱩᱡᱟᱹ ᱩᱯᱚᱞᱚᱠᱠᱷᱮ᱾ ᱚ᱾ ᱟᱫᱚ ᱦᱮᱡ ᱞᱮᱱᱠᱷᱟᱱ ᱫᱚ ᱠᱚᱭᱮᱠ ᱜᱩᱞᱟᱹᱭ ᱥᱩᱴᱤᱝ ᱵᱟᱲᱟ ᱠᱮᱫᱟ᱾ ᱚ᱾ ᱟᱫᱚ ᱠᱚᱭᱮᱠ ᱜᱩᱞᱟᱹᱭ ᱥᱩᱴᱤᱝ ᱵᱟᱲᱟ ᱠᱮᱫ ᱠᱷᱟᱱ ᱟᱫᱚ ᱟᱲᱟᱜ ᱫᱚ ᱵᱟᱭ ᱟᱲᱟᱜ ᱵᱟᱲᱟ ᱟᱠᱟᱫᱟ᱾ ᱦᱮᱸ, ᱟᱫᱚ ᱚᱱᱟ ᱫᱚ ᱟᱲᱟᱜ ᱞᱮᱠᱟ ᱵᱟᱭ ᱧᱮᱞ ᱮᱫᱟ᱾ ᱦᱮᱸ, ᱟᱲᱟᱜ ᱞᱮᱠᱟ ᱵᱟᱭ ᱧᱮᱞ ᱮᱫᱟ, ᱱᱚᱣᱟ ᱫᱚ ᱦᱮᱸ ᱜᱮ᱾ ᱦᱮᱸ᱾ ᱟᱫᱚ ᱵᱚᱭᱦᱟ, ᱢᱤᱫᱴᱮᱡ ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱭᱟᱢ ᱠᱟᱱᱟ, ᱦᱮᱸ ᱥᱮ? ᱦᱮᱸ᱾ ᱤᱧ ᱧᱮᱞ ᱢᱮ, ᱠᱤᱪᱷᱩ ᱠᱤᱪᱷᱩ ᱵᱟᱹᱱᱤ ᱠᱚᱧ ᱟᱲᱟᱜ ᱵᱟᱲᱟ ᱟᱠᱟᱫᱟ, ᱡᱟᱦᱟᱸ ᱵᱟᱹᱱᱤ ᱫᱚ ᱥᱟᱹᱨᱤ ᱪᱷᱟᱲᱟ ᱮᱲᱮ ᱜᱮ ᱵᱟᱢ ᱧᱟᱢᱟ᱾ ᱦᱮᱸ᱾ ᱦᱮᱸ, ᱟᱫᱚ ᱛᱟᱦᱚᱞᱮ ᱤᱧ ᱫᱚ ᱡᱤᱭᱚᱱ ᱡᱤᱵᱚᱱ ᱵᱷᱳᱨ ᱫᱚ, ᱢᱟᱱᱮ, ᱢᱟᱹᱱᱢᱤ ᱛᱩᱞᱩᱡ ᱫᱚ ᱚᱱᱠᱟ ᱫᱚ ᱵᱟᱹᱧ ᱫᱩᱞᱟᱹᱲ ᱵᱟᱲᱟ ᱟᱠᱟᱫᱼᱟ, ᱵᱩᱡᱽ ᱫᱟᱢ? ᱦᱮᱸ᱾ ᱵᱚᱸᱜᱟ ᱠᱩᱲᱤ ᱠᱚ ᱛᱩᱞᱩᱡ ᱜᱮ ᱫᱩᱞᱟᱹᱲ, ᱟᱫᱚ ᱚᱱᱛᱮᱱᱟᱜ ᱫᱩᱞᱟᱹᱲ ᱢᱟ ᱵᱟᱢ ᱧᱮᱞ ᱧᱟᱢᱟ, ᱦᱮᱸ? ᱦᱮᱸ, ᱦᱮᱸ᱾ ᱮᱜᱮᱨ ᱦᱚᱸ ᱵᱟᱠᱚ ᱮᱜᱮᱨ ᱫᱟᱲᱮᱭᱟᱢᱟ᱾ ᱟᱢ ᱡᱩᱫᱤ ᱱᱚᱝᱠᱟ ᱦᱚᱲ ᱛᱩᱞᱩᱡ, ᱦᱚᱲ ᱠᱩᱲᱤ ᱛᱩᱞᱩᱡ ᱮᱢ ᱫᱩᱞᱟᱹᱲᱟ, ᱛᱟᱦᱚᱞᱮ ᱛᱚᱠᱚ ᱥᱟᱵ ᱢᱮᱭᱟ, ᱫᱟᱞ ᱢᱮᱭᱟ ᱠᱚ, ᱵᱟᱠᱷᱟᱡ ᱡᱤᱢᱟᱹ ᱟᱢᱟ ᱠᱚ, ᱵᱟᱝ? ᱦᱮᱸ᱾ ᱟᱨ ᱵᱚᱸᱜᱟ ᱠᱩᱲᱤ ᱛᱩᱞᱩᱡ ᱮᱢ ᱫᱩᱞᱟᱹᱲ ᱞᱮᱠᱷᱟᱱ ᱠᱳᱱᱳ ᱡᱤᱢᱟᱹ ᱨᱮᱱᱟᱜ, ᱡᱤᱢᱟᱹ ᱡᱟᱢᱟ ᱨᱮᱱᱟᱜ ᱵᱮᱯᱟᱨ ᱜᱮ ᱵᱟᱹᱱᱩᱜᱼᱟ᱾ ᱦᱮᱸ, ᱦᱮᱸ᱾ ᱟᱫᱚ ᱛᱤᱨᱭᱳ, ᱥᱚᱛᱛᱤᱠᱟᱨ ᱜᱮ ᱛᱤᱨᱭᱳ ᱵᱟᱱᱟᱢ ᱫᱚ ᱵᱚᱸᱜᱟ ᱥᱟᱯᱟᱵ ᱠᱟᱱ ᱜᱮᱭᱟ᱾ ᱚᱵᱚᱥᱥᱳᱭ᱾ ᱵᱩᱡᱽ ᱫᱟᱢ? ᱟᱫᱚ ᱚᱱᱟ ᱫᱤᱱ ᱡᱩᱫᱤ ᱫᱤᱱᱟᱹᱢ ᱫᱤᱱ ᱜᱮ ᱧᱚᱦᱚᱲᱮ ᱧᱚᱦᱚᱲᱮ ᱛᱤᱨᱭᱳ ᱚᱦᱚᱲᱮ ᱜᱷᱚᱥᱚᱲᱮ ᱧᱚᱦᱚᱲᱮ ᱧᱚᱦᱚᱲᱮ ᱛᱤᱨᱭᱳ ᱵᱟᱱᱟᱢ ᱡᱩᱫᱤᱢ ᱵᱟᱡᱟᱣᱟ ᱥᱮ, ᱟᱢ ᱚᱱᱟ ᱨᱮᱱᱟᱜ ᱨᱟᱹᱥᱠᱟᱹᱢ ᱵᱩᱡᱷᱟᱹᱣ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱦᱮᱸ᱾ ᱟᱨ ᱱᱮᱛᱟᱨ ᱦᱚᱸ ᱡᱩᱫᱤ ᱟᱢ ᱚᱱᱟ ᱴᱷᱤᱠ ᱥᱚᱢᱚᱭ ᱥᱚᱢᱚᱭᱮᱢ ᱠᱚᱨᱟᱣ ᱤᱫᱤᱭᱟ, ᱵᱚᱸᱜᱟ ᱠᱚᱲᱟ ᱵᱚᱸᱜᱟ ᱠᱩᱲᱤ ᱛᱩᱞᱩᱡ ᱮᱢ ᱨᱚᱯᱚᱲ ᱜᱟᱯᱟᱞ ᱢᱟᱨᱟᱜᱼᱟ᱾ ᱦᱮᱸ, ᱦᱮᱸ᱾ ᱦᱮᱸ, ᱱᱚᱣᱟ ᱫᱚ ᱮᱲᱮ ᱫᱚ ᱵᱟᱝ, ᱥᱟᱹᱨᱤ ᱡᱮ ᱠᱚ ᱩᱯᱚᱵᱷᱳᱜᱽ ᱮᱫᱟ᱾ ᱟᱫᱚ ᱤᱧ ᱫᱚ ᱪᱮᱫ, ᱟᱫᱚ ᱱᱚᱣᱟ ᱠᱚᱧ ᱩᱯᱚᱵᱷᱳᱜᱽ ᱠᱟᱜ ᱦᱚᱛᱮᱡ ᱛᱮ ᱟᱫᱚ ᱱᱚᱣᱟ ᱠᱚᱫᱚ ᱪᱮᱫ ᱦᱚᱸ ᱵᱟᱹᱧ ᱢᱚᱱᱮ ᱵᱟᱲᱟᱭᱟ, ᱵᱩᱡᱽ ᱫᱟᱢ? ᱦᱮᱸ, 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 ᱦᱮᱸ᱾ ᱟᱫᱚ ᱡᱟᱠ, ᱟᱹᱰᱤ ᱨᱟᱹᱥᱠᱟᱹ ᱥᱟᱞᱟᱜ ᱡᱚᱠᱷᱚᱱ ᱮᱢ ᱯᱷᱳᱱ ᱠᱮᱜᱼᱟ, ᱦᱮᱸ᱾ ᱥᱟᱨᱦᱟᱣ ᱜᱮ᱾ ᱦᱮᱸ᱾ ᱦᱮᱱᱟᱜ ᱟᱠᱟᱫ ᱠᱚᱣᱟ ᱱᱩᱠᱩ ᱯᱩᱡᱟᱹ ᱤᱭᱟᱹ ᱠᱚ, ᱛᱚᱵᱮ ᱟᱢᱟᱜ ᱥᱟᱶ ᱛᱮᱫᱚ ᱚᱱᱮ ᱨᱚᱲ ᱠᱚ ᱨᱮᱜᱮᱧ ᱵᱩᱡᱽ ᱢᱮᱭᱟ ᱡᱮ ᱱᱩᱭ ᱥᱟᱶ ᱛᱮᱫᱚ ᱤᱧᱟᱹᱜ ᱠᱟᱛᱷᱟ ᱢᱚᱱᱮ ᱦᱚᱭ ᱯᱟᱱᱛᱮᱜᱼᱟ᱾ ᱦᱮᱸ ᱛᱚ ᱵᱟᱠᱷᱟᱡ ᱫᱚ᱾ ᱧᱩᱛᱩᱢ ᱠᱟᱛᱮᱧ ᱧᱮᱞ ᱠᱮᱫᱟ, ᱤᱧᱟᱹᱜ ᱥᱟᱶᱛᱮ ᱵᱚᱸᱜᱟ ᱵᱩᱨᱩ ᱦᱚᱸ ᱯᱟᱱᱛᱮᱭᱮᱱ ᱛᱟᱢ ᱜᱮᱭᱟ ᱟᱨ ᱠᱟᱛᱷᱟ ᱠᱚᱦᱚᱸ ᱯᱟᱱᱛᱮᱭᱮᱱᱟ᱾ ᱦᱮᱸ, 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 ᱦᱮᱸ᱾ ᱜᱚᱴᱟ ᱵᱤᱥᱥᱚ ᱠᱚ ᱠᱚᱭᱚᱜ ᱠᱟᱜᱼᱟ, ᱤᱧ ᱥᱮᱫ ᱛᱤᱨᱤᱧ ᱟᱲᱟᱜᱟ, ᱵᱩᱡᱽ ᱫᱟᱢ? ᱠᱤᱪᱷᱩ ᱫᱤᱱ ᱫᱚ ᱵᱟᱹᱧ ᱟᱲᱟᱜ ᱫᱟᱲᱮ ᱟᱠᱟᱫ ᱛᱟᱦᱮᱱᱟ᱾ ᱦᱮᱸ᱾ ᱢᱟᱱᱮ ᱥᱟᱛᱴᱤ ᱟᱴᱴᱤ ᱫᱤᱥᱚᱢ ᱨᱮᱱ, ᱢᱟᱱᱮ ᱟᱵᱚ ᱵᱷᱟᱨᱚᱛ ᱨᱮᱱ ᱢᱟ ᱡᱚᱛᱚ ᱨᱟᱡᱽᱡᱚ ᱨᱮᱱ ᱤᱧ ᱛᱩᱞᱩᱡ ᱠᱚ ᱜᱟᱞᱢᱟᱨᱟᱣ ᱠᱟᱜᱼᱟ, ᱢᱟᱲᱟᱝ ᱯᱮ ᱧᱮᱞ ᱵᱟᱲᱟ ᱟᱠᱟᱫ ᱜᱮᱭᱟ᱾ ᱟᱨ ᱡᱚᱛᱚ ᱚᱱᱟ ᱤᱭᱟᱹ ᱱᱟᱢᱵᱟᱨ ᱠᱚᱦᱚᱸᱧ ᱚᱞ ᱫᱚᱦᱚ ᱠᱟᱜ ᱜᱮᱭᱟ᱾ ᱟᱫᱚ ᱚᱱᱟᱛᱮ ᱱᱤᱛᱚᱜ ᱫᱚ ᱥᱟᱱᱟᱢ ᱜᱤᱧ ᱢᱮᱛᱟ ᱵᱚᱱᱟ, ᱟᱵᱚ ᱫᱚ ᱵᱚᱸᱜᱟ ᱦᱚᱯᱚᱱ ᱠᱟᱱᱟ ᱵᱚᱱ, ᱵᱚᱸᱜᱟ ᱠᱚᱲᱟ ᱵᱚᱸᱜᱟ ᱠᱩᱲᱤ ᱠᱟᱱᱟ ᱵᱚᱱ, ᱵᱩᱡᱽ ᱫᱟᱢ? ᱚᱵᱚᱥᱥᱳᱭ᱾ ᱦᱮᱸ᱾ ᱟᱫᱚ ᱚᱠᱚᱭᱮ ᱵᱟᱛᱟᱣ ᱟᱨ ᱵᱟᱭ ᱵᱟᱛᱟᱣ, ᱚᱱᱟᱛᱮ ᱟᱢ ᱦᱚᱸ, ᱟᱢ ᱫᱚᱧ ᱢᱚᱱᱮ ᱢᱮᱭᱟ ᱢᱤᱫᱴᱤᱡ ᱵᱚᱸᱜᱟ ᱠᱚᱲᱟ ᱠᱟᱱ ᱜᱮᱭᱟᱢ, ᱱᱚᱜᱼᱚᱭ ᱡᱮᱢ ᱛᱤᱨᱭᱳ ᱵᱟᱱᱟᱢᱟ᱾ ᱟᱨ ᱤᱧ ᱦᱚᱸᱛᱚᱧ ᱢᱚᱱᱮᱭᱮᱫ ᱢᱮᱭᱟ ᱟᱢ ᱫᱚ ᱵᱚᱸᱜᱟ ᱠᱚᱲᱟ ᱠᱟᱱ ᱜᱮᱭᱟᱢ᱾ ᱦᱮᱸ᱾ ᱟᱫᱚ ᱚᱱᱟᱛᱮ ᱵᱚᱸᱜᱟ ᱠᱚᱲᱟ ᱜᱮ ᱵᱚᱸᱜᱟ ᱠᱩᱲᱤ ᱛᱩᱞᱩᱡ ᱠᱚ ᱫᱩᱞᱟᱹᱲᱟ, ᱦᱚᱲ ᱠᱩᱲᱤ ᱛᱩᱞᱩᱡ ᱫᱚ ᱵᱟᱠᱚ ᱫᱩᱞᱟᱹᱲᱟ᱾ ᱚᱵᱚᱥᱥᱳᱭ, ᱵᱚᱸᱜᱟ ᱠᱚᱲᱟ ᱜᱮ ᱵᱚᱸᱜᱟ ᱠᱩᱲᱤ ᱥᱟᱶ ᱛᱮᱠᱚ ᱫᱩᱞᱟᱹᱲᱟ᱾ ᱦᱮᱸ᱾ ᱟᱨ ᱵᱚᱸᱜᱟ ᱠᱩᱲᱤ ᱜᱮ ᱵᱚᱸᱜᱟ ᱠᱚᱲᱟ ᱥᱟᱶ ᱛᱮᱠᱚ ᱫᱩᱞᱟᱹᱲᱟ᱾ ᱦᱮᱸ, ᱦᱮᱸ᱾ ᱦᱮᱸ, ᱦᱚᱲ ᱜᱮ ᱦᱚᱲ ᱦᱚᱲ ᱵᱚᱱ ᱫᱩᱞᱟᱹᱲᱟ, ᱢᱟᱱᱣᱟ ᱜᱮ ᱢᱟᱱᱣᱟ ᱵᱚᱱ ᱫᱩᱞᱟᱹᱲᱟ, ᱱᱚᱣᱟ ᱫᱚ ᱦᱮᱸ ᱜᱮ᱾ ᱟᱨ ᱩᱱᱠᱩ ᱵᱚᱸᱜᱟ ᱠᱚᱲᱟ, ᱵᱚᱸᱜᱟ ᱠᱩᱲᱤ ᱨᱮᱱ, ᱵᱚᱸᱜᱟ ᱠᱚᱲᱟ ᱟᱭᱳ, ᱵᱟᱵᱟ ᱟᱨ ᱵᱚᱸᱜᱟ ᱠᱩᱲᱤ ᱟᱭᱳ, ᱩᱱᱠᱩ ᱨᱮᱱ ᱜᱮ ᱟᱵᱚ ᱫᱚ ᱦᱚᱯᱚᱱ ᱵᱚᱸᱜᱟ ᱠᱚᱲᱟ, ᱵᱚᱸᱜᱟ ᱠᱩᱲᱤ ᱠᱟᱱᱟ ᱵᱚᱱ᱾ ᱦᱮᱸ, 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 ᱚᱵᱚᱥᱥᱳᱭ, ᱦᱮᱸ᱾ ᱟᱫᱚ ᱱᱚᱣᱟ ᱫᱚ ᱡᱟᱦᱟᱸᱭ ᱠᱚ ᱵᱟᱛᱟᱣ ᱟᱨ ᱵᱟᱠᱚ ᱵᱟᱛᱟᱣ᱾ ᱵᱟᱛᱟᱣ ᱟᱨ ᱵᱟᱠᱚ ᱵᱟᱛᱟᱣᱟ᱾ ᱦᱮᱸ᱾ ᱤᱧ ᱧᱮᱞ ᱢᱮ ᱛᱤᱥ ᱨᱮ ᱤᱧ ᱚᱱᱟ ᱩᱱᱠᱩ ᱢᱮᱨᱚᱢ ᱠᱚ ᱨᱟᱜ ᱞᱮᱠᱟ ᱢᱮ, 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 ᱚᱱᱠᱟᱧ ᱨᱚᱲ ᱵᱟᱲᱟ ᱠᱟᱫᱟ, ᱧᱮᱞ ᱠᱟᱫᱟᱢ? ᱤᱧ ᱥᱚᱵ ᱥᱚᱢᱚᱭ ᱞᱟᱸᱫᱟ ᱟᱛᱮᱧ ᱨᱚᱲᱟ᱾ ᱵᱚᱸᱜᱟ ᱫᱚ ᱠᱳᱱᱳ ᱫᱩᱠ ᱥᱩᱠ ᱜᱮ ᱵᱟᱹᱱᱩᱜ ᱛᱟᱠᱚᱣᱟ᱾ ᱵᱩᱡᱽ ᱫᱟᱢ? ᱦᱮᱸ᱾ ᱡᱚᱛᱚ ᱜᱮ ᱥᱚᱢᱟᱱ ᱜᱮᱛᱟ ᱠᱚ᱾ ᱚᱱᱟ ᱫᱚ ᱤᱧ ᱫᱚ ᱢᱮ, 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 ᱡᱚᱛᱚ ᱜᱮ ᱥᱚᱢᱟᱱ᱾ ᱢᱮ, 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 ᱢᱮᱨᱚᱢ ᱵᱚᱞᱚ ᱞᱮᱠᱟ ᱛᱤᱥ ᱨᱚᱲᱮᱢ ᱟᱸᱡᱚᱢ ᱠᱟᱫ ᱛᱤᱧᱟ ᱤᱭᱩᱴᱩᱵᱽ ᱠᱚᱨᱮ? ᱚᱱᱟ ᱨᱮᱭᱟᱲ ᱜᱮ, ᱡᱤᱭᱟᱹᱲ ᱜᱮ, ᱦᱮᱢᱟᱞ ᱜᱤᱧ ᱨᱚᱲᱟ ᱟᱨᱤᱧ ᱞᱟᱸᱫᱟᱭᱟ᱾ ᱦᱮᱸ᱾ ᱦᱳᱭ ᱛᱚ᱾ ᱟᱫᱚ ᱱᱚᱰᱮ ᱢᱤᱫᱴᱟᱝ ᱠᱩᱠᱞᱤᱧ ᱫᱚᱦᱚᱭᱮᱫᱟ᱾ ᱦᱮᱸ ᱢᱟ᱾ ᱟᱢ ᱫᱚ ᱥᱤᱛᱟᱹᱨᱟᱢ ᱥᱮ ᱴᱤᱠᱟᱹᱨᱟᱢ? ᱤᱧ ᱫᱚ ᱟᱹᱰᱤ ᱨᱚᱠᱚᱢ ᱜᱮᱠᱚ ᱢᱤᱛᱟᱹᱧᱟ, ᱤᱧᱟᱹᱜ ᱫᱚ ᱟᱥᱚᱞ ᱫᱚ ᱴᱤᱠᱟᱹᱨᱟᱢ᱾ ᱴᱤᱠᱟᱹᱨᱟᱢ? ᱦᱮᱸ, ᱴᱤᱠᱟᱹᱨᱟᱢ᱾ ᱴᱤᱠᱟᱹᱨᱟᱢ᱾ ᱦᱮᱸ᱾ ᱟᱫᱚ ᱟᱹᱰᱤ ᱥᱤᱛᱟᱹᱨᱟᱢ ᱫᱚ ᱵᱟᱝ? ᱦᱮᱸ, ᱥᱤᱛᱟᱹᱨᱟᱢ ᱫᱚ ᱵᱟᱝ᱾ ᱚ, ᱴᱤᱠᱟᱹᱨᱟᱢ᱾ ᱦᱮᱸ᱾ ᱦᱮᱸ, ᱴᱤᱠᱟᱹᱨᱟᱢ᱾ ᱟᱪᱪᱷᱟ, ᱵᱟᱵᱟ ᱧᱩᱛᱩᱢ ᱪᱮᱫ ᱛᱟᱦᱮᱸ ᱠᱟᱱᱟ? ᱩᱱᱤ ᱫᱚ ᱜᱷᱟᱥᱤᱨᱟᱢ᱾ ᱜᱷᱟᱥᱤᱨᱟᱢ? ᱦᱮᱸ, ᱜᱷᱟᱥᱤᱨᱟᱢ᱾ ᱜᱷᱟᱥᱤᱨᱟᱢ᱾ ᱦᱮᱸ᱾ ᱟᱨ ᱫᱟᱫᱩ? ᱫᱟᱫᱩ, ᱩᱱᱤ ᱫᱚ ᱥᱚᱦᱚᱨᱟᱢ᱾ ᱥᱚᱦᱚᱨᱟᱢ᱾ ᱟᱨ ᱤᱧ ᱫᱟᱫᱩ ᱨᱮᱱ ᱟᱡ ᱵᱟᱵᱟ ᱫᱚ ᱠᱟᱱᱟ ᱦᱟᱹᱲᱤᱨᱟᱢ᱾ ᱦᱟᱹᱲᱤᱨᱟᱢ᱾ ᱦᱮᱸ᱾ ᱦᱮᱸ᱾ ᱟᱫᱚ ᱚᱱᱮ ᱚᱱᱠᱟ ᱜᱮ ᱦᱟᱱᱛᱮ ᱟᱨᱚ ᱪᱮᱫ ᱠᱚᱪᱚ ᱚᱱᱠᱟ ᱧᱩᱛᱩᱢ ᱛᱟᱦᱮᱸ ᱞᱮᱱ ᱛᱟᱠᱚᱣᱟ᱾ ᱦᱮᱸ, ᱟᱫᱚ ᱩᱱᱟᱹᱜ ᱥᱟᱺᱜᱤᱧ ᱫᱚ ᱵᱟᱞᱟᱝ ᱥᱮᱱ ᱫᱟᱲᱮᱭᱟᱜᱼᱟ, ᱩᱱᱟᱹᱜ ᱥᱟᱺᱜᱤᱧ ᱫᱚ ᱤᱧ ᱦᱚᱸ ᱵᱟᱹᱧ ᱥᱮᱱ ᱫᱟᱲᱮᱭᱟᱜ ᱜᱮᱭᱟ᱾ ᱦᱮᱸ, ᱦᱮᱸ᱾ ᱤᱱᱟᱹᱜ ᱦᱟᱹᱵᱤᱡ ᱤᱧ ᱥᱮᱱ ᱫᱟᱲᱮᱭᱟᱜᱼᱟ, ᱫᱟᱫᱩ ᱦᱟᱹᱵᱤᱡ ᱫᱚ᱾ ᱦᱮᱸ, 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 ᱦᱮᱸ᱾ ᱫᱟᱫᱩᱭ ᱦᱩᱭᱩᱜ ᱠᱟᱱᱟ ᱦᱟᱹᱲᱤᱨᱟᱢ᱾ ᱦᱮᱸ᱾ ᱵᱟᱵᱟᱭ ᱦᱩᱭᱩᱜ ᱠᱟᱱᱟ ᱠᱟᱹᱥᱤᱨᱟᱢ᱾ ᱵᱟᱝ, ᱫᱟᱫᱩ ᱫᱚ ᱦᱩᱭᱩᱜ ᱠᱟᱱᱟ ᱥᱚᱦᱚᱨᱟᱢ᱾ ᱟᱨ ᱵᱟᱵᱟ ᱚ, ᱫᱟᱫᱩᱭ ᱦᱩᱭᱩᱜ ᱠᱟᱱᱟ ᱥᱚᱦᱚᱨᱟᱢ᱾ ᱦᱮᱸ᱾ ᱟᱨ ᱦᱟᱲᱟᱢ ᱵᱟᱭ ᱦᱩᱭᱩᱜ ᱠᱟᱱᱟ? ᱤᱧ ᱦᱟᱲᱟᱢ ᱵᱟ ᱫᱚ ᱦᱩᱭᱩᱜ ᱠᱟᱱᱟ ᱥᱚᱦᱚᱨᱟᱢ᱾ ᱤᱧ ᱵᱟᱵᱟ ᱫᱚ ᱦᱩᱭᱩᱜ ᱠᱟᱱᱟ ᱟᱸᱡᱚᱢ ᱢᱮ, ᱤᱧ ᱠᱟᱛᱷᱟ, ᱡᱟᱦᱟᱸ ᱫᱚ ᱫᱟᱫᱩ᱾ ᱦᱮᱸ, ᱩᱱᱤ ᱫᱟᱫᱩ ᱫᱚ ᱦᱩᱭᱩᱜ ᱠᱟᱱᱟ ᱥᱚᱦᱚᱨᱟᱢ᱾ ᱥᱚᱦᱚᱨᱟᱢ, ᱩᱱᱤ ᱠᱷᱚᱱ ᱪᱮᱛᱟᱱ ᱨᱮᱱ? ᱩᱱᱤ ᱫᱚ ᱦᱟᱹᱲᱤᱨᱟᱢ᱾ ᱦᱟᱹᱲᱤᱨᱟᱢ, ᱦᱮᱸ, ᱦᱟᱹᱲᱤᱨᱟᱢ ᱫᱚ ᱦᱩᱭᱩᱜ ᱠᱟᱱᱟ ᱦᱟᱲᱟᱢ ᱵᱟ᱾ ᱦᱮᱸ᱾ ᱦᱟᱹᱲᱤᱨᱟᱢ ᱦᱩᱭᱩᱜ ᱠᱟᱱᱟ ᱦᱟᱲᱟᱢ ᱵᱟ, ᱫᱟᱫᱩ ᱫᱚ ᱦᱩᱭᱩᱜ ᱠᱟᱱᱟ ᱫᱟᱫᱩ ᱜᱮ, ᱟᱨ ᱪᱮᱫ, ᱥᱚᱦᱚᱨᱟᱢ᱾ ᱦᱮᱸ᱾ ᱦᱟᱹᱲᱤᱨᱟᱢ ᱯᱚᱨᱮ ᱥᱚᱦᱚᱨᱟᱢ, ᱥᱚᱦᱚᱨᱟᱢ ᱯᱚᱨᱮ ᱵᱟᱵᱟ ᱠᱟᱹᱥᱤᱨᱟᱢ, ᱛᱟᱨᱯᱚᱨᱮ ᱟᱢ᱾ ᱴᱤᱠᱟᱹᱨᱟᱢ, ᱦᱮᱸ᱾ ᱴᱤᱠᱟᱹᱨᱟᱢ, ᱮᱭ ᱛᱚ ᱠᱟᱛᱷᱟ᱾ ᱦᱮᱸ᱾ ᱦᱟᱹᱲᱤᱨᱟᱢ, ᱥᱚᱦᱚᱨᱟᱢ, ᱴᱷᱤᱠ ᱟᱪᱷᱮ᱾ ᱟᱫᱚ ᱟᱞᱮ ᱫᱚ ᱚᱱᱠᱟ ᱜᱮᱠᱚ ᱧᱩᱢ ᱟᱹᱜᱩ ᱠᱟᱜ ᱞᱮᱭᱟ, ᱨᱟᱢ, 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 ᱚᱱᱟ ᱢᱚᱨᱟ ᱢᱚᱨᱟ ᱠᱚ ᱟᱹᱜᱩ ᱠᱟᱜ ᱫᱚ ᱟᱫᱚ ᱦᱚᱸᱜᱼᱚ ᱱᱚᱣᱟ ᱚᱱᱟ ᱨᱟᱢ ᱠᱟᱛᱷᱟᱢ ᱞᱟᱹᱭ ᱠᱮᱫ ᱠᱷᱟᱱ, ᱦᱮᱸ᱾ ᱦᱟᱲᱟᱢ ᱠᱟᱛᱷᱟ, ᱨᱟᱢ ᱠᱟᱛᱷᱟ, ᱱᱚᱜᱼᱚ ᱱᱚᱣᱟ ᱡᱟᱦᱟᱸ ᱠᱚ ᱱᱚᱜᱼᱚᱭ ᱡᱮ ᱢᱤᱫᱴᱟᱝ ᱵᱟᱨᱭᱟ ᱠᱟᱛᱷᱟᱢ ᱜᱚᱯᱚᱱ ᱫᱟᱲᱮᱭᱟᱜᱼᱟ, ᱤᱧ ᱦᱚᱸ ᱚᱱᱠᱟ ᱢᱤᱫᱴᱟᱝ ᱵᱟᱨᱭᱟ ᱠᱟᱛᱷᱟ ᱫᱚ ᱜᱚᱯᱚᱱᱚᱜ ᱜᱮᱭᱟ, ᱟᱫᱚ ᱤᱧ ᱫᱚ ᱢᱩᱨᱩᱠᱷ ᱦᱚᱲ ᱛᱚ᱾ ᱦᱮᱸ, ᱦᱮᱸ᱾ ᱡᱮᱢᱚᱱ ᱢᱤᱫᱴᱟᱝ ᱜᱚᱯᱚᱱ ᱞᱟᱜᱼᱟ ᱵᱚᱸᱜᱟ᱾ ᱥᱚᱦᱨᱟᱭ ᱵᱚᱸᱜᱟ, ᱢᱟᱜᱽ ᱵᱚᱸᱜᱟ, ᱯᱷᱟᱹᱞᱜᱩᱱ ᱵᱚᱸᱜᱟ, ᱪᱟᱹᱛ ᱵᱚᱸᱜᱟ, ᱵᱟᱹᱭᱥᱟᱹᱠᱷ ᱵᱚᱸᱜᱟ, ᱡᱷᱮᱸᱴ ᱵᱚᱸᱜᱟ, ᱟᱥᱟᱲ ᱵᱚᱸᱜᱟ, ᱥᱨᱟᱵᱚᱱ ᱵᱚᱸᱜᱟ, ᱚᱱᱟ ᱠᱚ ᱡᱟᱦᱟᱸ ᱜᱚᱯᱚᱱ ᱢᱤᱫ ᱫᱷᱟᱣ ᱵᱟᱢ ᱞᱟᱹᱭᱮᱫ ᱛᱟᱦᱮᱸᱫ ᱵᱚᱸᱜᱟ᱾ ᱦᱮᱸ, ᱟᱫᱚ ᱚᱱᱟ ᱦᱚᱸᱧ ᱞᱟᱹᱭ ᱠᱟᱜ ᱜᱮᱭᱟ, ᱵᱚᱸᱜᱟ ᱛᱤᱱᱟᱹᱜ ᱨᱚᱠᱚᱢᱟᱠᱚ? ᱪᱟᱸᱫᱚ ᱛᱤᱱᱟᱹᱜ ᱨᱚᱠᱚᱢᱟᱠᱚ? ᱛᱟᱦᱮᱸ ᱠᱟᱱᱟ, ᱛᱟᱦᱞᱮ ᱵᱚᱸᱜᱟ ᱠᱚ ᱛᱤᱱᱟᱹᱜ ᱨᱚᱠᱚᱢᱟ ᱟᱨ ᱵᱚᱸᱜᱟ ᱛᱤᱱ ᱨᱚᱠᱚᱢ? ᱦᱮᱸ, ᱟᱨ ᱪᱟᱸᱫᱚ ᱛᱤᱱ ᱨᱚᱠᱚᱢᱟᱠᱚ? ᱛᱤᱱᱟᱹᱜ ᱨᱚᱠᱚᱢ ᱪᱟᱸᱫᱚ ᱢᱮᱱᱟᱜ ᱠᱚᱣᱟ? ᱦᱮᱸ, ᱦᱮᱸ᱾ ᱛᱟᱦᱞᱮ ᱵᱚᱸᱜᱟ ᱦᱚᱸ 12 ᱨᱚᱠᱚᱢ᱾ ᱱᱩᱭ ᱫᱚ ᱯᱷᱟᱹᱜᱩᱱ ᱵᱚᱸᱜᱟ, ᱪᱟᱹᱛ ᱵᱚᱸᱜᱟ, ᱵᱟᱹᱭᱥᱟᱹᱠᱷ ᱵᱚᱸᱜᱟ, ᱡᱷᱮᱸᱴ ᱵᱚᱸᱜᱟ, ᱟᱥᱟᱲ ᱵᱚᱸᱜᱟ, ᱥᱟᱱ ᱵᱚᱸᱜᱟ, ᱵᱷᱟᱫᱚᱨ ᱵᱚᱸᱜᱟ, ᱫᱟᱸᱥᱟᱭ ᱵᱚᱸᱜᱟ, ᱥᱚᱦᱨᱟᱭ ᱵᱚᱸᱜᱟ, ᱟᱸᱜᱷᱟᱲ ᱵᱚᱸᱜᱟ, ᱯᱩᱥ ᱵᱚᱸᱜᱟ, ᱢᱟᱜᱽ ᱵᱚᱸᱜᱟ, ᱯᱷᱟᱹᱜᱩᱱ ᱵᱚᱸᱜᱟ, ᱪᱟᱹᱛ ᱵᱚᱸᱜᱟ, ᱦᱮᱸ? 12 ᱴᱤ ᱵᱚᱸᱜᱟ ᱠᱚ ᱦᱩᱭᱱᱟ᱾ ᱚᱱᱠᱟ ᱜᱮ ᱪᱟᱸᱫᱚ ᱦᱚᱸ 12 ᱨᱚᱠᱚᱢ ᱢᱮᱱᱟᱜ ᱠᱚᱣᱟ᱾ ᱱᱩᱭ ᱫᱚ ᱯᱷᱟᱹᱜᱩᱱ ᱪᱟᱸᱫᱚ, ᱪᱟᱹᱛ ᱪᱟᱸᱫᱚ, ᱵᱟᱹᱭᱥᱟᱹᱠᱷ ᱪᱟᱸᱫᱚ, ᱡᱷᱮᱸᱴ ᱪᱟᱸᱫᱚ, ᱟᱥᱟᱲ ᱪᱟᱸᱫᱚ, ᱥᱟᱱ ᱪᱟᱸᱫᱚ, ᱵᱷᱟᱫᱚᱨ ᱪᱟᱸᱫᱚ, ᱟᱸᱜᱷᱟᱲ ᱪᱟᱸᱫᱚ, ᱯᱩᱥ ᱪᱟᱸᱫᱚ, ᱢᱟᱜᱽ ᱪᱟᱸᱫᱚ, ᱯᱷᱟᱹᱜᱩᱱ ᱪᱟᱸᱫᱚ᱾ ᱦᱮᱸ, ᱦᱮᱸ, ᱦᱮᱸ᱾ ᱛᱚ ᱱᱚᱣᱟ ᱟᱢ ᱡᱟᱦᱟᱸ ᱛᱤᱥᱮᱢ ᱟᱸᱡᱚᱢ ᱚᱱᱠᱟ ᱜᱮ, ᱚᱱᱠᱟ ᱜᱮ ᱡᱚᱛᱚ ᱦᱮᱱᱟᱜ ᱛᱟᱞᱟᱝᱟ, ᱚᱱᱠᱟ ᱜᱮ ᱡᱚᱛᱚ ᱦᱮᱱᱟᱜ ᱛᱟᱞᱟᱝᱟ᱾ ᱱᱚᱣᱟ ᱡᱟᱦᱟᱸ ᱫᱚᱠᱚ ᱢᱮᱱᱫᱟ, ᱟᱢ ᱱᱚᱜᱼᱚᱭ ᱡᱮ ᱢᱤᱫᱴᱟᱝ ᱵᱟᱨᱭᱟ ᱠᱚ ᱤᱭᱩᱴᱩᱵᱟᱨ ᱞᱚᱵᱚᱭ ᱯᱨᱚᱥᱱᱚᱭᱮᱫᱟ ᱡᱮ ᱟᱵᱚ ᱫᱚ ᱠᱟᱱᱟ ᱵᱚᱱ, ᱢᱟᱱᱮ ᱪᱮᱫ ᱞᱮᱠᱟ? ᱟᱯᱮ ᱰᱤᱥᱴᱟᱵ ᱮᱱ ᱛᱟᱢᱟ, ᱵᱟᱹᱧ ᱟᱸᱡᱚᱢ ᱞᱮᱫ ᱛᱟᱢᱟ, ᱪᱮᱫ ᱪᱚᱢ ᱞᱟᱹᱭ ᱠᱮᱫᱟ? ᱟᱵᱚ ᱫᱚ ᱪᱤᱞᱤ ᱨᱮᱱ ᱠᱟᱱᱟ? ᱮᱭᱟ, ᱦᱚᱸᱜᱼᱚ ᱠᱚ ᱯᱨᱚᱥᱱᱚ ᱜᱮᱛᱚ ᱟᱡᱽᱜᱩᱵᱤ ᱯᱨᱚᱥᱱᱚ ᱛᱟᱠᱚ᱾ ᱟᱡᱽᱜᱩᱵᱤ ᱯᱨᱚᱥᱱᱚ ᱫᱚ ᱢᱟᱱᱮ ᱤᱧ ᱟᱢ ᱴᱷᱮᱱ ᱵᱟᱠᱚ ᱯᱟᱲᱟᱣ ᱞᱮᱱᱠᱷᱟᱱ ᱩᱱᱠᱩ ᱫᱚ ᱵᱟᱝ ᱠᱚ ᱥᱚᱡᱷᱮᱜᱼᱟ᱾ ᱵᱟᱝ, ᱪᱮᱫ ᱯᱨᱚᱥᱱᱚ ᱠᱟᱱᱟ ᱵᱟᱹᱧ ᱵᱩᱡᱽ ᱫᱟᱲᱮᱭᱟᱫᱟ᱾ ᱥᱟᱹᱨᱤᱜᱮ, ᱟᱢ ᱤᱧ ᱴᱷᱮᱱ ᱵᱟᱠᱚ ᱯᱟᱲᱟᱣ ᱞᱮᱱᱠᱷᱟᱱ ᱩᱱᱠᱩ ᱥᱟᱹᱨᱤᱜᱮ ᱟᱞᱟᱝ ᱠᱷᱚᱱ ᱥᱤᱠᱠᱷᱤᱛᱚ ᱠᱚ ᱵᱮᱥᱤᱭᱟ, ᱱᱚᱣᱟ ᱫᱚ ᱥᱟᱹᱨᱤ ᱠᱟᱛᱷᱟ ᱜᱮ᱾ ᱵᱟᱝ, ᱵᱟᱝ, ᱚᱱᱮ ᱪᱮᱫ ᱮᱢ ᱞᱟᱹᱭ ᱠᱮᱫᱟ ᱚᱱᱟ ᱥᱚᱢᱚᱭ, ᱟᱸᱡᱚᱢ ᱢᱮ, ᱚᱱᱮ ᱪᱮᱫ ᱮᱢ ᱞᱟᱹᱭ ᱠᱮᱫᱟ, ᱠᱟᱸ ᱠᱚ ᱠᱟᱱᱟ, ᱩᱱ ᱥᱚᱢᱚᱭ ᱵᱟᱹᱧ ᱵᱩᱡᱽ ᱫᱟᱲᱮᱭᱟᱫᱟ, ᱪᱮᱫ ᱮ ᱞᱟᱹᱭ ᱞᱮᱫᱟ? ᱚᱱᱮ ᱪᱤᱞᱤ ᱚᱠᱟᱨᱮ ᱢᱤᱫᱴᱟᱝ ᱟᱥᱨᱚᱢ ᱠᱚ ᱠᱷᱩᱞᱟᱹᱣ ᱠᱟᱫᱟ, ᱚᱸᱰᱮ ᱢᱮᱱᱫᱟ ᱨᱟᱢ ᱨᱮᱭᱟᱜ ᱢᱤᱫᱴᱟᱝ ᱠᱟᱛᱷᱟ ᱠᱚ ᱛᱩᱞᱚᱱᱟᱭᱮᱫ ᱛᱟᱦᱮᱸᱱ, ᱟᱵᱚ ᱫᱚ ᱨᱟᱢ ᱨᱮᱱ ᱵᱚᱝᱥᱚᱫᱷᱚᱨ ᱠᱟᱱᱟ ᱵᱚᱱ᱾ ᱦᱮᱸ᱾ ᱥᱮ ᱟᱵᱚ ᱫᱚ ᱥᱤᱫᱩ ᱠᱟᱹᱱᱦᱩ ᱨᱮᱱ ᱵᱚᱝᱥᱚᱫᱷᱚᱨ ᱠᱟᱱᱟ ᱵᱚᱱ? ᱥᱮ ᱚᱠᱚᱭ ᱨᱮᱱ ᱟᱵᱚ ᱫᱚ ᱵᱚᱝᱥᱚᱫᱷᱚᱨ ᱠᱟᱱᱟ ᱵᱚᱱ? ᱦᱮᱸ᱾ ᱚᱠᱚᱭ ᱨᱮᱱ ᱵᱚᱝᱥᱚ ᱠᱟᱱᱟ ᱵᱚᱱ? ᱦᱮᱸ᱾ ᱟᱫᱚ ᱦᱚᱸᱜᱼᱚ ᱱᱟ ᱵᱚᱝᱥᱚ ᱨᱮᱭᱟᱝ ᱠᱟᱛᱷᱟ ᱤᱫᱤ ᱞᱮᱠᱷᱟᱱ, ᱦᱮᱸ᱾ ᱵᱚᱝᱥᱚ ᱨᱮᱭᱟᱝ ᱠᱟᱛᱷᱟ ᱤᱫᱤ ᱞᱮᱠᱷᱟᱱ ᱤᱧᱟᱹᱝ ᱵᱩᱡᱽ ᱛᱮᱫᱚ, ᱦᱮᱸ᱾ ᱟᱵᱚ ᱫᱚ ᱨᱟᱢ ᱨᱮᱱ ᱵᱚᱝᱥᱚ ᱦᱚᱸ ᱠᱟᱱᱟ ᱵᱚᱱ᱾ ᱟᱢ ᱫᱚ ᱡᱮᱢᱚᱱ, ᱟᱢ ᱫᱚ ᱵᱚᱝᱥᱚᱢ ᱦᱩᱭᱱᱟ ᱪᱤᱞᱤ, ᱚᱠᱚᱭ ᱨᱮᱱ ᱵᱚᱝᱥᱚᱢ ᱦᱩᱭᱱᱟ? ᱱᱚᱜᱼᱚᱭ ᱡᱮ ᱦᱟᱹᱲᱤᱨᱟᱢ, ᱟᱢ ᱫᱚ ᱨᱟᱢ ᱵᱚᱝᱥᱚ᱾ ᱦᱮᱸ᱾ ᱮᱭ ᱥᱚᱦᱚᱨᱟᱢ, ᱦᱮᱸ᱾ ᱨᱟᱢ ᱵᱚᱝᱥᱚ ᱦᱮᱡ ᱮᱱᱟ᱾ ᱦᱮᱸ᱾ ᱦᱮᱸ, ᱤᱧ ᱦᱚᱸ ᱚᱱᱠᱟ ᱜᱮ᱾ ᱦᱮᱸ᱾ ᱤᱧ ᱦᱚᱸ ᱤᱧ ᱵᱟᱵᱟ ᱨᱟᱢᱡᱤᱛ, ᱦᱮᱸ᱾ ᱢᱟᱱᱮ ᱨᱟᱢ ᱵᱚᱝᱥᱚ᱾ ᱚ᱾ ᱛᱟᱦᱞᱮ ᱦᱟᱹᱱᱤ ᱟᱡ ᱵᱟᱵᱟᱭ ᱦᱩᱭᱩᱜ ᱠᱟᱱ ᱛᱟᱭᱟ ᱥᱤᱛᱟᱹᱨᱟᱢ, ᱩᱱᱠᱩ ᱫᱚ ᱥᱤᱛᱟᱹᱨᱟᱢ ᱵᱚᱝᱥᱚ᱾ ᱦᱮᱸ᱾ ᱦᱟᱹᱱᱤ ᱦᱩᱭᱩᱜ ᱠᱟᱱᱟᱭ ᱠᱷᱟᱹᱱᱫᱩᱨᱟᱢ, ᱠᱷᱟᱹᱱᱫᱩᱨᱟᱢ ᱵᱚᱝᱥᱚ᱾ ᱦᱟᱹᱱᱤ ᱦᱩᱭᱩᱜ ᱠᱟᱱᱟᱭ ᱜᱳᱵᱤᱱᱫᱚ ᱥᱚᱨᱮᱱ ᱥᱮ ᱜᱳᱵᱤᱱᱫᱚ ᱦᱟᱸᱥᱫᱟ᱾ ᱩᱱᱠᱩ ᱜᱳᱵᱤᱱᱫᱚ ᱵᱚᱝᱥᱚᱭᱟ, ᱩᱱᱠᱩ ᱫᱚ ᱜᱳᱵᱤᱱᱫᱚ ᱨᱮᱱ ᱵᱚᱝᱥᱚ᱾ ᱟᱨ ᱩᱱᱤ ᱤᱭᱟᱹ, ᱚᱱᱟ ᱦᱚᱸᱧ ᱫᱤᱥᱟᱹᱢ ᱠᱟᱱᱟ, ᱤᱧ ᱚᱱᱮ ᱡᱮ ᱤᱧ ᱫᱟᱫᱩ ᱨᱮᱱ ᱟᱡ ᱵᱟᱵᱟ ᱡᱮ ᱦᱟᱹᱲᱤᱨᱟᱢ, ᱩᱱᱤ ᱨᱮᱱ ᱟᱡ ᱵᱟᱵᱟ ᱫᱚ ᱢᱩᱪᱤᱨᱟᱢ ᱧᱩᱛᱩᱢ ᱛᱟᱦᱮᱸ ᱞᱮᱱ ᱛᱟᱭᱟ᱾ ᱦᱮᱸ, ᱛᱟᱦᱞᱮ ᱮᱭᱵᱟᱨ ᱱᱚᱜᱼᱚᱭ ᱡᱮ ᱢᱩᱪᱤᱨᱟᱢ, ᱦᱟᱹᱲᱤᱨᱟᱢ, ᱦᱚᱸᱜᱼᱚ ᱱᱚᱣᱟ ᱠᱚ ᱢᱤᱫᱴᱟᱝ ᱵᱩᱡᱽ ᱨᱮᱭᱟᱜ ᱡᱤᱱᱤᱥ ᱦᱮᱱᱟᱜᱼᱟ᱾ ᱦᱚᱸᱜᱼᱚᱭ ᱱᱚᱣᱟ ᱠᱚᱫᱚ ᱫᱟᱹᱨᱩᱱ ᱡᱤᱱᱤᱥ ᱛᱟᱞᱟᱝ ᱜᱮᱭᱟ, ᱫᱟᱹᱨᱩᱱ, ᱫᱟᱹᱨᱩᱱ, ᱚᱱᱟ ᱞᱟᱝ ᱜᱚᱞᱯᱚᱜᱼᱟ ᱢᱤᱫ ᱫᱤᱱ ᱦᱚᱸ᱾ ᱛᱟᱦᱞᱮ ᱤᱧ ᱫᱟᱫᱩ ᱡᱟᱦᱟᱸᱭ ᱠᱚ ᱢᱮᱛᱟᱭ ᱠᱟᱱ ᱛᱟᱦᱮᱸ ᱛᱟᱹᱱᱛᱤ ᱦᱟᱲᱟᱢ᱾ ᱦᱮᱸ᱾ ᱛᱟᱦᱞᱮ ᱢᱤᱫᱴᱟᱝ ᱦᱚᱸᱜᱼᱚ ᱱᱚᱣᱟ ᱢᱤᱫᱴᱟᱝ ᱡᱟᱦᱟᱸ ᱠᱚ ᱢᱮᱛᱟᱜ ᱠᱟᱱ ᱧᱩᱛᱩᱢ, ᱚᱱᱟ ᱩᱯᱟᱫᱷᱤ᱾ ᱦᱮᱸ᱾ ᱛᱟᱹᱱᱛᱤ ᱦᱟᱲᱟᱢ ᱪᱮᱫᱟᱜ ᱠᱚ ᱧᱩᱛᱩᱢ ᱞᱮᱫᱮᱭᱟ? ᱱᱚᱣᱟ ᱠᱚᱭᱮᱠ ᱜᱩᱞᱳ ᱩᱱᱤᱭᱟᱜ ᱚᱱᱠᱟ ᱞᱮᱠᱟ ᱤᱭᱟᱹ ᱛᱟᱦᱮᱸ ᱠᱟᱱ ᱛᱟᱭᱟ ᱛᱟᱹᱱᱛᱤ ᱦᱟᱲᱟᱢ᱾ ᱮᱭ ᱡᱮᱢᱚᱱ ᱚᱱᱮ ᱟᱢ ᱡᱮᱢᱚᱱᱮᱢ ᱞᱟᱹᱭ ᱠᱮᱫᱟ ᱢᱩᱪᱤᱨᱟᱢ, ᱩᱱᱤ ᱚᱱᱮ ᱚᱱᱠᱟ ᱞᱮᱠᱟ ᱢᱤᱫᱴᱟᱝ ᱡᱟᱦᱟᱱᱟᱜ ᱮ ᱠᱚᱨᱟᱣ ᱞᱮ ᱦᱚᱛᱮᱡ ᱛᱮ ᱢᱩᱪᱤᱨᱟᱢ ᱠᱟᱫᱮᱭᱟ ᱠᱚ᱾ ᱦᱮᱸ᱾ ᱮᱭ ᱡᱮᱢᱚᱱ ᱥᱚᱦᱚᱨᱟᱢ, ᱩᱱᱤ ᱢᱤᱫᱴᱟᱝ ᱡᱟᱦᱟᱱᱟᱜ ᱢᱤᱫᱴᱟᱝ ᱤᱭᱟᱹ ᱠᱟᱛᱮ ᱠᱚ ᱧᱩᱛᱩᱢ ᱟᱠᱟᱫᱮᱭᱟ ᱥᱚᱦᱚᱨᱟᱢ, ᱡᱮᱢᱚᱱ ᱟᱢ ᱴᱤᱠᱟᱹᱨᱟᱢ᱾ ᱦᱮᱸ᱾ ᱱᱚᱣᱟ ᱫᱚ ᱢᱤᱫᱴᱟᱝ ᱠᱚᱭᱮᱠ ᱜᱩᱞᱳ ᱪᱤᱱᱛᱟᱹ ᱵᱷᱟᱵᱽᱱᱟ ᱠᱟᱛᱮ ᱠᱚ ᱧᱩᱛᱩᱢ ᱟᱠᱟᱫ ᱵᱚᱱᱟ᱾ ᱦᱮᱸ, ᱦᱮᱸ᱾ ᱦᱮᱸ᱾ ᱛᱟᱦᱞᱮ ᱱᱚᱜᱼᱚᱭ ᱡᱮ ᱴᱤᱠᱟᱹᱨᱟᱢ, ᱱᱚᱜᱼᱚᱭ ᱴᱷᱤᱠ ᱴᱷᱤᱠ ᱠᱟᱛᱷᱟᱢ ᱞᱟᱹᱭᱫᱟ, ᱚᱱᱟ ᱛᱚ ᱠᱷᱩᱵ ᱵᱷᱟᱜᱮ ᱠᱟᱛᱷᱟ᱾ ᱧᱩᱛᱩᱢ ᱥᱟᱶᱛᱮ ᱡᱮᱢᱚᱱ ᱚᱱᱟ ᱫᱚ ᱯᱳᱭᱞᱳ ᱫᱚ ᱤᱧ ᱫᱚ ᱴᱷᱤᱠᱟᱹᱨᱟᱢ ᱜᱮᱠᱚ ᱢᱤᱛᱟᱹᱧ ᱠᱟᱱ ᱛᱟᱦᱮᱱᱟ᱾ ᱴᱷᱤᱠᱟᱹᱨᱟᱢ, ᱴᱷᱤᱠ ᱴᱷᱤᱠ ᱤᱧ ᱞᱟᱹᱭ ᱦᱚᱛᱮᱡ ᱛᱮ ᱴᱷᱤᱠᱟᱹᱨᱟᱢ, ᱴᱷᱤᱠᱟᱹᱨᱟᱢ᱾ ᱚᱱᱠᱟ ᱠᱚ ᱢᱤᱛᱟᱹᱧ ᱠᱟᱱ ᱛᱟᱦᱮᱱᱟ᱾ ᱵᱩᱡᱽ? ᱢᱟᱱᱮ ᱥᱟᱹᱨᱤ ᱪᱷᱟᱲᱟ, ᱴᱷᱤᱠ ᱪᱷᱟᱲᱟ ᱮᱲᱮ ᱵᱮᱴᱷᱤᱠ ᱜᱮ ᱵᱟᱹᱧ ᱞᱟᱹᱭᱮᱫ ᱛᱟᱦᱮᱱᱟ᱾ ᱦᱮᱸ, ᱚᱱᱟ ᱫᱚ ᱴᱷᱤᱠᱟᱹᱨᱟᱢ, ᱴᱷᱤᱠᱟᱹᱨᱟᱢ᱾ ᱟᱫᱚ ᱠᱚᱫᱚ ᱴᱷᱤᱠᱩᱨᱟᱢ, ᱴᱷᱤᱠᱩᱨᱟᱢ᱾ ᱦᱮᱸ᱾ ᱦᱮᱸ᱾ ᱛᱟᱯᱚᱨᱮ ᱮᱲᱮ ᱢᱮᱱ ᱛᱮᱫᱚ ᱪᱮᱫ ᱦᱚᱸ ᱜᱮ ᱵᱟᱹᱱᱩᱜᱼᱟ᱾ ᱦᱮᱸ, ᱮᱲᱮ ᱢᱮᱱᱛᱮ ᱫᱷᱟᱹᱨᱛᱤ ᱨᱮ ᱪᱮᱫ ᱜᱮ ᱵᱟᱹᱱᱩᱜᱼᱟ᱾ ᱪᱮᱫ ᱦᱚᱸ ᱜᱮ ᱵᱟᱹᱱᱩᱜᱼᱟ᱾ ᱚᱱᱟ ᱫᱚ ᱦᱚᱲ ᱜᱮ ᱮᱲᱮ ᱠᱟᱛᱷᱟ ᱫᱚᱠᱚ, ᱦᱚᱲ ᱜᱮ ᱮᱲᱮ ᱠᱟᱜ ᱠᱚᱣᱟ ᱠᱚ, ᱚᱱᱮ ᱚᱸᱰᱮ ᱠᱷᱚᱡ ᱜᱮ ᱮᱲᱮ ᱫᱚᱠᱚ ᱞᱟᱹᱭ ᱚᱰᱚᱠ ᱠᱟᱫᱟ᱾ ᱦᱮᱸ, ᱮᱲᱮ ᱢᱮᱱᱛᱮ ᱫᱚ ᱪᱮᱫ ᱦᱚᱸ ᱜᱮ ᱵᱟᱹᱱᱩᱜᱼᱟ, ᱡᱚᱛᱚ ᱜᱮ ᱥᱟᱹᱨᱤ ᱢᱮᱱᱛᱮ᱾ ᱠᱳᱱᱳ ᱮᱲᱮ ᱢᱮᱱᱛᱮ ᱪᱮᱫ ᱜᱮ ᱵᱟᱹᱱᱩᱜᱼᱟ᱾ ᱵᱟᱹᱱᱩᱜᱼᱟ᱾ ᱤᱧ ᱦᱚᱸ ᱚᱱᱟ ᱫᱚ ᱤᱧ ᱵᱤᱥᱞᱮᱥᱚᱱ ᱠᱟᱛᱮᱧ ᱧᱮᱞ ᱟᱠᱟᱫᱟ, ᱠᱤᱱᱛᱩ ᱚᱱᱟ ᱮᱲᱮ ᱢᱮᱱᱛᱮ ᱫᱚ ᱪᱮᱫ ᱦᱚᱸ ᱜᱮ ᱵᱟᱹᱱᱩᱜᱼᱟ᱾ ᱦᱮᱸ᱾ ᱮᱲᱮ ᱢᱮᱱᱠᱷᱟᱱ ᱫᱚ ᱵᱟᱹᱱᱩᱜ ᱜᱮᱭᱟ᱾ ᱮᱲᱮ ᱫᱚ ᱪᱮᱫ ᱜᱮ ᱵᱟᱹᱱᱩᱜᱼᱟ ᱱᱚᱰᱮ᱾ ᱵᱟᱹᱱᱩᱜᱼᱟ᱾ ᱦᱮᱸ, ᱚᱱᱟ ᱜᱮᱛᱚ ᱮᱲᱮ ᱫᱚ᱾ ᱚᱱᱟ ᱡᱚᱠᱷᱚᱱ ᱦᱚᱲᱮᱢ ᱴᱷᱚᱠᱟᱣ ᱠᱟᱱᱟ, ᱚᱱᱟ ᱜᱮ ᱮᱲᱮ ᱫᱚ᱾ ᱦᱮᱸ, ᱵᱟᱹᱱᱩᱜᱼᱟ ᱡᱤᱱᱤᱥ ᱠᱷᱟᱱ ᱜᱮ ᱚᱱᱟ ᱜᱮ ᱮᱲᱮ ᱠᱷᱟᱱ ᱜᱮ ᱵᱟᱹᱱᱩᱜᱼᱟ᱾ ᱦᱮᱸ᱾ ᱮᱲᱮ ᱠᱟᱛᱷᱟ ᱠᱷᱟᱱ ᱜᱮ ᱵᱟᱹᱱᱩᱜ ᱦᱚᱛᱮᱡ ᱛᱮᱜᱮ ᱮᱲᱮ ᱠᱮᱫᱮᱭᱟ, ᱢᱟᱱᱮ ᱮᱲᱮ ᱢᱟᱱᱮ ᱢᱤᱪᱷᱟᱹ, ᱚᱱᱟ ᱫᱚ ᱵᱟᱹᱱᱩᱜᱼᱟ᱾ ᱦᱮᱸ, ᱦᱮᱸ, ᱦᱮᱸ᱾ ᱮᱲᱮ ᱠᱟᱛᱷᱟ ᱜᱮ ᱵᱟᱹᱱᱩᱜ᱾ ᱱᱚᱜᱼᱚᱭ ᱡᱮᱢᱚᱱ ᱤᱧ ᱫᱷᱚᱨᱚᱢ ᱧᱩᱛᱩᱢ ᱪᱮᱫᱟᱜ ᱥᱟᱹᱨᱤ ᱫᱷᱚᱨᱚᱢᱤᱧ ᱦᱟᱛᱟᱣ ᱠᱟᱫᱟ? ᱱᱚᱣᱟ ᱫᱚ ᱚᱠᱚᱭ ᱴᱷᱮᱱ ᱫᱷᱟᱨ ᱠᱟᱛᱮ ᱫᱚ ᱵᱟᱝ᱾ ᱤᱧ ᱧᱮᱞ ᱠᱤᱫᱟᱹᱧ, ᱠᱚᱲᱟ ᱠᱟᱛᱷᱟ ᱛᱮᱦᱚᱸ ᱫᱷᱚᱨᱚᱢ ᱧᱩᱛᱩᱢ ᱥᱟᱹᱨᱤ ᱵᱟᱹᱧ ᱦᱟᱛᱟᱣᱟ ᱟᱨ ᱠᱩᱲᱤ ᱠᱟᱛᱷᱟ ᱛᱮ ᱫᱷᱚᱨᱚᱢ ᱧᱩᱛᱩᱢ ᱥᱟᱹᱨᱤ ᱵᱟᱹᱧ ᱦᱟᱛᱟᱣᱟ᱾ ᱥᱟᱹᱨᱤ ᱧᱩᱛᱩᱢ ᱛᱮᱜᱮ ᱥᱟᱹᱨᱤᱧ ᱦᱟᱛᱟᱣᱟ᱾ ᱥᱟᱹᱨᱤ ᱧᱩᱛᱩᱢ ᱛᱮ ᱥᱟᱹᱨᱤᱧ ᱦᱟᱛᱟᱣᱟ᱾ ᱪᱮᱫ ᱞᱮᱠᱟ ᱤᱧ ᱞᱟᱹᱭᱟᱢ ᱠᱟᱱᱟ ᱚᱱᱟ? ᱢᱚᱱᱮ ᱠᱟᱜ ᱢᱮ ᱢᱩᱞ ᱠᱟᱛᱷᱟ ᱦᱩᱭᱩᱜ ᱠᱟᱱᱟ ᱥᱟᱹᱨᱤ, ᱦᱮᱸ ᱥᱮ? ᱟᱫᱚ ᱠᱩᱲᱤ ᱠᱚᱫᱚ ᱠᱚ ᱞᱟᱹᱭᱟ, ᱥᱟᱱᱛᱟᱲ ᱠᱩᱲᱤ ᱠᱚᱫᱚ ᱠᱚ ᱞᱟᱹᱭᱟ ᱥᱟᱹᱨᱤᱱᱟ ᱫᱷᱚᱨᱚᱢ᱾ ᱱᱟᱭ ᱢᱮᱥᱟ ᱠᱟᱛᱮ ᱜᱮ ᱪᱚᱞᱚ ᱱᱟ ᱦᱟᱯᱮ ᱱᱟ ᱥᱟᱹᱲᱤ ᱱᱟ ᱥᱟᱭ ᱱᱟ ᱚᱱᱠᱟ ᱠᱚ ᱞᱟᱹᱭᱟ ᱥᱮ? ᱦᱮᱸ? ᱦᱮᱸ᱾ ᱟᱫᱚ ᱠᱩᱲᱤ ᱠᱟᱛᱷᱟ ᱛᱮᱠᱚ ᱥᱟᱹᱨᱤ ᱠᱷᱟᱡ ᱫᱚ ᱚᱱᱟ ᱫᱚ ᱥᱟᱹᱨᱤᱱᱟ ᱫᱷᱚᱨᱚᱢᱮ ᱞᱟᱹᱭ ᱠᱮᱜᱼᱟ᱾ ᱦᱮᱸ᱾ ᱟᱨ ᱠᱚᱲᱟ ᱠᱟᱛᱷᱟ ᱛᱮ ᱚᱱᱟ ᱥᱟᱹᱨᱤ ᱠᱷᱟᱡ, ᱥᱟᱹᱨᱤ ᱠᱟᱛᱷᱟᱭ ᱞᱟᱹᱭᱟ ᱥᱟᱹᱨᱤᱭᱟ ᱫᱷᱚᱨᱚᱢ᱾ ᱦᱮᱸ᱾ ᱛᱟᱦᱞᱮ ᱚᱱᱟ ᱫᱚ ᱠᱚᱲᱟ ᱫᱷᱚᱨᱚᱢ ᱥᱟᱹᱨᱤᱭᱟ ᱫᱷᱚᱨᱚᱢ, ᱠᱩᱲᱤ ᱫᱷᱚᱨᱚᱢ ᱥᱟᱹᱨᱤᱱᱟ ᱫᱷᱚᱨᱚᱢ᱾ ᱟᱫᱚ ᱠᱩᱲᱤ ᱦᱚᱸ ᱡᱩᱫᱤ ᱢᱮᱱᱟ, "ᱮᱭ, ᱤᱧ ᱠᱩᱲᱤ ᱠᱟᱹᱱᱟᱹᱧ, ᱤᱧ ᱟᱯᱮ ᱵᱟᱞᱮ, ᱟᱞᱮ ᱠᱩᱲᱤ ᱠᱚ ᱟᱯᱮ ᱵᱟᱞᱮ ᱡᱚᱱᱢᱚ ᱞᱮᱯᱮ ᱠᱷᱟᱡ ᱟᱯᱮ ᱠᱚᱲᱟ ᱠᱚ ᱚᱠᱟ ᱨᱮᱯᱮ ᱡᱚᱱᱢᱚᱜᱼᱟ?" ᱛᱟᱦᱞᱮ ᱠᱩᱲᱤ ᱨᱮᱱᱟᱜ ᱥᱟᱹᱨᱤᱱᱟ ᱫᱷᱚᱨᱚᱢ ᱜᱮ ᱠᱳᱰ ᱦᱩᱭᱩᱜᱼᱟ᱾ ᱠᱚᱲᱟ ᱦᱚᱸᱭ ᱢᱮᱱᱟ, "ᱤᱧ ᱦᱚᱸ ᱟᱢᱟᱜ ᱫᱷᱟᱹᱨᱛᱤ ᱨᱮ ᱤᱛᱟᱹ ᱵᱟᱹᱧ ᱮᱨ ᱞᱮᱠᱷᱟᱡ ᱪᱤᱠᱟᱹᱛᱮᱢ ᱡᱚᱱᱢᱚ ᱫᱟᱲᱮᱭᱟᱠᱚᱣᱟ?" ᱛᱟᱦᱞᱮ ᱩᱱᱤᱭ ᱢᱮᱱᱟ, "ᱤᱧᱟᱹᱜ ᱫᱷᱚᱨᱚᱢ ᱧᱩᱛᱩᱢ ᱦᱩᱭᱩᱜᱼᱟ ᱥᱟᱹᱨᱤᱭᱟ ᱫᱷᱚᱨᱚᱢ᱾" ᱦᱮᱸ? ᱟᱫᱚ ᱤᱧ ᱫᱩᱧ ᱢᱮᱱᱫᱟ, ᱠᱚᱲᱟ ᱠᱟᱛᱷᱟ ᱛᱮ ᱥᱟᱹᱨᱤᱭᱟ ᱫᱷᱚᱨᱚᱢ ᱵᱟᱹᱧ ᱠᱳᱰᱟ ᱟᱨ ᱠᱩᱲᱤ ᱠᱟᱛᱷᱟ ᱛᱮ ᱥᱟᱹᱨᱤᱱᱟ ᱫᱷᱚᱨᱚᱢ ᱵᱟᱹᱧ ᱠᱳᱰᱟ, ᱥᱟᱹᱨᱤ ᱫᱷᱚᱨᱚᱢ ᱠᱟᱛᱷᱟᱧ ᱠᱳᱰᱟ᱾ ᱴᱷᱤᱠ ᱥᱮ ᱵᱟᱝ? ᱡᱮᱢᱚᱱ ᱦᱩᱭᱩᱜ ᱠᱟᱱᱟ, ᱢᱩᱞ ᱠᱟᱛᱷᱟ ᱦᱩᱭᱩᱜ ᱠᱟᱱᱟ ᱱᱚᱜᱼᱚᱭ ᱡᱮᱢᱚᱱ ᱥᱟᱨ, ᱦᱮᱸ ᱥᱮ? ᱦᱮᱸ᱾ ᱢᱩᱞ ᱠᱟᱛᱷᱟ ᱦᱩᱭᱩᱜ ᱠᱟᱱᱟ ᱥᱟᱨ᱾ ᱦᱮᱸ᱾ ᱟᱫᱚ ᱠᱩᱲᱤ ᱠᱚᱫᱚ ᱱᱟ ᱢᱮᱥᱟ ᱠᱟᱛᱮ ᱠᱚ ᱞᱟᱹᱭᱟ, "ᱪᱚᱞᱚ ᱱᱟ ᱦᱟᱯᱮ ᱱᱟ ᱥᱟᱹᱲᱤ ᱱᱟ ᱥᱟᱭᱟ ᱱᱟ ᱥᱟᱨ ᱱᱟ", ᱦᱮᱸ? ᱦᱮᱸ᱾ ᱛᱟᱦᱞᱮ ᱚᱱᱟ ᱫᱚ ᱥᱟᱨᱱᱟ ᱫᱷᱚᱨᱚᱢ ᱦᱩᱭᱱᱟ, ᱥᱟᱨ ᱠᱷᱚᱡ ᱥᱟᱨᱱᱟ ᱫᱷᱚᱨᱚᱢ ᱦᱩᱭᱱᱟ᱾ ᱦᱮᱸ᱾ ᱛᱟᱦᱞᱮ ᱠᱩᱲᱤ ᱫᱷᱚᱨᱚᱢ ᱦᱩᱭᱱᱟ ᱥᱟᱨ ᱠᱷᱚᱡ ᱥᱟᱨᱱᱟ ᱫᱷᱚᱨᱚᱢ, ᱦᱮᱸ? ᱦᱮᱸ᱾ ᱟᱨ ᱢᱩᱞ ᱠᱟᱛᱷᱟ ᱦᱩᱭᱩᱜ ᱠᱟᱱᱟ ᱥᱟᱨ᱾ ᱠᱚᱲᱟ ᱠᱚᱫᱚ ᱠᱚ ᱞᱟᱹᱭᱟ ᱥᱟᱨᱭᱟ᱾ ᱛᱟᱦᱞᱮ ᱥᱟᱨ ᱠᱷᱚᱱ ᱥᱟᱨᱭᱟ ᱫᱷᱚᱨᱚᱢ ᱫᱚ ᱠᱚᱲᱟ ᱫᱷᱚᱨᱚᱢ ᱦᱩᱭᱱᱟ, ᱦᱮᱸ? ᱟᱫᱚᱧ ᱢᱮᱱᱫᱟ, ᱥᱟᱨ ᱠᱷᱚᱱ ᱥᱟᱨᱭᱟ ᱫᱷᱚᱨᱚᱢ ᱠᱚᱲᱟ ᱫᱷᱚᱨᱚᱢ ᱠᱟᱛᱷᱟ ᱦᱚᱸ ᱵᱟᱹᱧ ᱠᱳᱰᱟ, ᱟᱨ ᱥᱟᱨ ᱠᱷᱚᱱ ᱥᱟᱨᱱᱟ ᱫᱷᱚᱨᱚᱢ ᱠᱩᱲᱤ ᱫᱷᱚᱨᱚᱢ ᱥᱟᱨᱱᱟ ᱠᱟᱛᱷᱟ ᱦᱚᱸ ᱵᱟᱹᱧ ᱠᱳᱰᱟ, ᱥᱟᱨ ᱫᱷᱚᱨᱚᱢ ᱵᱚᱱ ᱠᱳᱰ ᱢᱟ, ᱦᱮᱸ? ᱮ ᱴᱤᱠᱟᱹᱨᱟᱢ ᱫᱟ᱾ ᱦᱮᱸ᱾ ᱠᱟᱛᱷᱟ ᱱᱚᱰᱮ ᱢᱤᱫᱴᱟᱝ, ᱱᱚᱜᱼᱚᱭ ᱡᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱵᱚᱱ ᱛᱚᱨᱠᱚᱜ ᱠᱟᱱ ᱫᱚ, ᱦᱮᱸ᱾ ᱱᱚᱣᱟ ᱛᱚ ᱯᱷᱟᱞᱛᱩ ᱛᱚᱨᱠᱚ᱾ ᱯᱷᱟᱞᱛᱩ ᱛᱚᱨᱠᱚ ᱵᱟᱠᱷᱟᱡ ᱫᱚ᱾ ᱱᱚᱣᱟ ᱫᱚ ᱯᱷᱟᱞᱛᱩ ᱛᱚᱨᱠᱚ᱾ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱭᱟᱜ ᱫᱚ ᱛᱚᱨᱠᱚᱜ ᱠᱟᱱᱟ ᱠᱚ ᱫᱤᱥᱚᱢ ᱛᱟᱜ ᱨᱮ᱾ ᱤᱧ ᱫᱚ ᱵᱟᱹᱧ ᱛᱚᱨᱠᱚᱜ ᱜᱮᱭᱟ, ᱤᱧ ᱢᱚᱱᱮ ᱢᱚᱱᱮ ᱛᱤᱧ ᱪᱤᱱᱛᱟᱹᱭᱟ ᱡᱮ ᱯᱷᱟᱞᱛᱩ᱾ ᱦᱮᱸ᱾ ᱢᱟᱱᱮ ᱥᱟᱹᱨᱤ ᱫᱷᱚᱨᱚᱢ ᱫᱚ ᱠᱟᱛᱷᱟ ᱦᱩᱭᱩᱜ ᱠᱟᱱᱟ, ᱠᱟᱛᱷᱟ ᱦᱩᱭᱩᱜ ᱠᱟᱱᱟ, ᱥᱟᱨᱱᱟ ᱫᱷᱚᱨᱚᱢ ᱦᱩᱭᱩᱜ ᱠᱟᱱᱟ ᱠᱟᱛᱷᱟ ᱟᱹᱭᱩᱵ᱾ ᱦᱮᱸ᱾ ᱵᱟᱵᱟ ᱫᱚᱭ ᱞᱟᱹᱭ ᱠᱮᱫᱟ ᱥᱟᱹᱨᱤ ᱜᱮᱭᱟ, ᱥᱟᱹᱨᱤ ᱜᱮ, ᱱᱚᱰᱮ ᱜᱮ ᱛᱟᱵᱚᱱ ᱥᱟᱹᱨᱤ ᱫᱷᱚᱨᱚᱢ᱾ ᱦᱮᱸ, ᱦᱮᱸ᱾ ᱥᱩᱫᱷᱩ ᱞᱟᱹᱭ ᱠᱮᱫᱟ ᱥᱟᱨᱱᱟ, ᱥᱟᱨᱱᱟ, ᱦᱮᱸ ᱱᱟ, ᱥᱟᱹᱨᱤ ᱜᱮ᱾ ᱛᱟᱦᱞᱮ ᱞᱟᱹᱭ ᱠᱮᱫᱟ ᱥᱟᱨᱱᱟ, ᱵᱟᱵᱟ ᱫᱚ ᱫᱷᱚᱨᱚᱢ᱾ ᱦᱮᱸ, ᱱᱚᱰᱮ ᱜᱮ ᱛᱟᱵᱚᱱ ᱥᱟᱨᱭᱟ ᱥᱟᱹᱨᱤ ᱜᱮ ᱱᱚᱰᱮ ᱜᱮ ᱛᱟᱵᱚᱱ᱾ ᱤᱱᱟᱹ ᱠᱷᱚᱱ ᱜᱮᱛᱚ ᱦᱮᱡ ᱟᱠᱟᱱᱟ᱾ ᱥᱟᱹᱨᱤ ᱠᱷᱚᱡ ᱜᱮᱛᱚ ᱡᱚᱛᱚ ᱥᱟᱹᱨᱤᱭᱟ, ᱡᱚᱛᱚ ᱜᱮ, ᱚᱠᱟ ᱦᱚᱸ ᱵᱟᱝ ᱮᱲᱮᱭᱟ᱾ ᱛᱟᱦᱞᱮ ᱚᱱᱟ ᱫᱚ ᱥᱟᱹᱨᱤ ᱜᱮ, ᱛᱟᱦᱞᱮ ᱥᱟᱨᱮ ᱧᱟᱢ ᱠᱮᱫ ᱦᱚᱛᱮᱡ ᱛᱮ ᱥᱟᱹᱨᱤ ᱜᱮᱭᱟ᱾ ᱥᱟᱨ ᱥᱮᱱ ᱠᱟᱛᱮ ᱠᱚ ᱧᱟᱢ ᱠᱮᱫ ᱠᱷᱟᱱ, ᱦᱮᱸ, ᱦᱮᱸ, ᱥᱟᱨᱭᱟ, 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 ᱚᱸᱰᱮ ᱜᱮ ᱥᱟᱹᱨᱤ ᱠᱟᱱᱟ᱾ ᱦᱮᱸ, ᱦᱮᱸ᱾ ᱠᱚᱨᱢᱚ ᱠᱚ ᱵᱟᱲᱟᱭᱟ ᱥᱮᱫᱟᱭ᱾ ᱦᱮᱸ, ᱦᱮᱸ᱾ ᱡᱟᱦᱟᱸᱭ ᱦᱟᱲᱟᱢ ᱦᱟᱯᱲᱟᱢ ᱠᱚ ᱵᱟᱲᱟᱭᱟ᱾ ᱛᱚ ᱱᱚᱰᱮ ᱫᱚ ᱟᱞᱟᱝ ᱫᱚ ᱱᱤᱡᱮ ᱵᱩᱡᱽ ᱛᱮᱫᱚ ᱱᱚᱰᱮ ᱧᱟᱢᱚᱜ ᱠᱟᱱᱟ ᱡᱮ ᱥᱟᱹᱨᱤ, ᱱᱚᱜᱼᱚᱭ ᱡᱮ ᱟᱢ ᱡᱟᱦᱟᱸ ᱠᱟᱛᱷᱟᱢ ᱜᱷᱟᱱᱴᱟᱭᱮᱫ, ᱡᱟᱦᱟᱸ ᱠᱟᱛᱷᱟᱢ ᱢᱮᱢᱮᱱ ᱠᱟᱱ, ᱦᱮᱸ, ᱦᱮᱸ, ᱦᱮᱸ᱾ ᱥᱟᱹᱨᱤ ᱜᱮ ᱢᱮᱱᱟᱜᱼᱟ᱾ ᱦᱮᱸ, ᱦᱮᱸ, ᱦᱮᱸ᱾ ᱟᱨ ᱥᱟᱹᱨᱤ ᱜᱮ ᱠᱟᱱᱟ᱾ ᱟᱨ ᱦᱚᱸᱜᱼᱚᱭ ᱢᱤᱪᱷᱟᱹ ᱠᱟᱛᱷᱟ ᱫᱚ ᱵᱟᱹᱱᱩᱜᱼᱟ᱾ ᱵᱟᱹᱱᱩᱜᱼᱟ᱾ ᱢᱟᱱᱮ ᱮᱲᱮ ᱠᱟᱛᱷᱟ ᱫᱚ ᱵᱟᱹᱱᱩᱜᱼᱟ, ᱢᱟᱱᱮ ᱮᱲᱮ ᱠᱟᱛᱷᱟ ᱫᱚ ᱵᱟᱹᱱᱩᱜᱼᱟ᱾ ᱮᱲᱮ ᱢᱮᱱᱛᱮ ᱫᱚ ᱪᱮᱫ ᱡᱤᱱᱤᱥ ᱦᱚᱸ ᱵᱟᱹᱱᱩᱜᱼᱟ᱾ ᱦᱮᱸ ᱪᱚᱝ ᱦᱚᱸ ᱵᱟᱹᱱᱩᱜᱼᱟ, ᱵᱟᱪᱚᱝ ᱦᱚᱸ ᱵᱟᱹᱱᱩᱜᱼᱟ, ᱮᱲᱮ ᱦᱚᱸ ᱵᱟᱹᱱᱩᱜᱼᱟ, ᱥᱟᱹᱨᱤ ᱜᱮ ᱢᱮᱱᱟᱜᱼᱟ᱾ ᱦᱮᱸ, ᱦᱮᱸ, ᱦᱮᱸ᱾ ᱱᱚᱣᱟ ᱥᱟᱹᱨᱤ ᱜᱮ᱾ ᱮᱨᱚᱠᱚᱢ ᱵᱮᱯᱟᱨ᱾ ᱟᱫᱚ ᱱᱚᱜᱼᱚ ᱫᱚ ᱚᱠᱚᱭ ᱱᱚᱝᱠᱟ ᱟᱢ ᱤᱧ ᱞᱮᱠᱟᱱ ᱠᱚ ᱪᱷᱟᱲᱟ ᱱᱚᱣᱟ ᱫᱚ ᱢᱟᱱᱮ ᱵᱟᱝ ᱠᱚ ᱛᱩᱢᱟᱹᱞ ᱫᱟᱲᱮᱭᱟᱜᱼᱟ᱾ ᱦᱮᱸ, ᱦᱮᱸ, ᱦᱮᱸ᱾ ᱢᱟ ᱛᱚᱵᱮ ᱱᱤᱛᱚᱜ ᱫᱚ ᱢᱟᱡᱷᱮ ᱢᱟᱡᱷᱮᱧ ᱯᱷᱳᱱᱟ, ᱵᱩᱡᱽ ᱫᱟᱢ? ᱦᱮᱸ, ᱠᱳᱱᱳ ᱴᱮᱱᱥᱚᱱ ᱵᱟᱹᱱᱩᱜᱼᱟ᱾ ᱦᱮᱸ, ᱟᱫᱚ ᱟᱢ ᱫᱚ ᱢᱟᱱᱮ ᱫᱚᱢᱮ ᱮᱱᱜᱮᱡᱽ ᱨᱮᱢ ᱛᱟᱦᱮᱱᱟ ᱛᱚ, ᱦᱟᱱᱛᱮ ᱜᱤᱫᱽᱨᱟᱹ ᱯᱟᱲᱦᱟᱣ, ᱩᱯᱚᱨᱚᱱᱛᱚ ᱱᱚᱜᱼᱚ ᱱᱚᱣᱟ ᱠᱚ ᱵᱚᱸᱜᱟ ᱵᱩᱨᱩ ᱨᱮᱭᱟᱜ ᱢᱤᱫᱴᱟᱝ ᱤᱭᱟᱹ, ᱟᱨᱚ ᱵᱳᱭ ᱠᱚ ᱤᱭᱟᱹ ᱢᱤᱫᱴᱟᱝ ᱵᱟᱨᱭᱟ ᱤᱭᱟᱹ ᱠᱚᱢ ᱟᱲᱟᱜᱟ᱾ ᱦᱮᱸ, ᱚᱱᱠᱟ ᱢᱟᱡᱷᱮ ᱢᱟᱡᱷᱮ ᱡᱚᱠᱷᱚᱡ ᱡᱟᱦᱟᱸᱴᱟᱜ ᱥᱚᱢᱚᱭᱤᱧ ᱧᱟᱢᱟ, ᱵᱩᱡᱽ ᱫᱟ, ᱤᱧᱟᱹᱜ ᱠᱳᱱᱳ ᱥᱤᱞᱮᱵᱟᱥ ᱵᱟᱹᱱᱩᱜ ᱛᱤᱧᱟᱹ, ᱵᱩᱡᱽ ᱫᱟᱢ? ᱦᱮᱸ, ᱦᱮᱸ, ᱦᱮᱸ᱾ ᱦᱮᱸ, ᱚᱠᱟ ᱥᱚᱢᱚᱭ ᱡᱟᱦᱟᱸᱴᱟᱜ ᱥᱩᱡᱳᱜᱽ ᱤᱧ ᱧᱟᱢ ᱠᱮᱫᱟ, ᱚᱱᱟ ᱥᱚᱢᱚᱭ ᱚᱱᱟ ᱠᱟᱹᱢᱤ ᱛᱟᱵ ᱠᱤᱫᱟᱹᱧ᱾ ᱥᱟᱶᱛᱟ ᱮᱵᱷᱮᱱ ᱟᱢ ᱴᱷᱮᱱ ᱥᱮᱱ ᱵᱟᱲᱟ ᱞᱮᱱᱟᱭ? ᱚᱠᱚᱭ? ᱥᱟᱶᱛᱟ ᱮᱵᱷᱮᱱ? ᱦᱮᱸ, ᱢᱟᱲᱟᱝ ᱥᱮᱫ ᱦᱮᱡ ᱞᱮᱱᱟᱭ, ᱦᱟᱱᱮ ᱱᱟ, ᱛᱤᱱᱟᱹᱜ ᱥᱮᱫ ᱤᱧ ᱞᱟᱹᱭ ᱟᱢᱟ ᱡᱟᱹᱱᱤᱡ, ᱳᱭ 21-22 ᱥᱮᱫ ᱡᱟᱹᱱᱤᱡ ᱠᱷᱟᱡ ᱫᱚ᱾ ᱟᱪᱪᱷᱟ, ᱟᱪᱪᱷᱟ, ᱟᱪᱪᱷᱟ᱾ ᱟᱨ ᱤᱭᱟᱹ ᱱᱩᱭ ᱪᱤᱞᱤ ᱠᱚ ᱢᱮᱛᱟᱭ ᱠᱟᱱᱟ, ᱤᱭᱟᱹ ᱴᱤᱵᱷᱤ ᱫᱤᱥᱚᱢ ᱦᱮᱨᱮᱞ ᱦᱮᱢᱵᱨᱚᱢ? ᱚ, ᱩᱱᱤ ᱫᱟᱫᱟ ᱫᱚ ᱤᱧ ᱴᱷᱮᱱ ᱫᱚ ᱟᱹᱣᱨᱤ ᱥᱮᱴᱮᱨ ᱫᱟᱲᱮᱭᱟᱜᱼᱟ ᱦᱟᱸᱜ᱾ ᱠᱟᱨᱚᱱ ᱤᱧ ᱫᱚ ᱫᱚᱢᱮ ᱥᱟᱹᱨᱤ ᱫᱷᱚᱨᱚᱢ ᱠᱟᱹᱱᱟᱹᱧ ᱥᱮ, ᱤᱧ ᱫᱚ ᱫᱷᱟᱹᱨᱛᱤ ᱨᱮᱱᱟᱜ ᱢᱩᱪᱟᱹᱫ ᱥᱟᱹᱨᱤ ᱫᱷᱚᱨᱚᱢ ᱠᱟᱱ ᱛᱤᱧ, ᱤᱧ ᱴᱷᱮᱱ ᱦᱤᱡᱩᱜ ᱛᱮᱫᱚ ᱠᱟᱹᱴᱤᱡ ᱥᱚᱢᱚᱭ ᱞᱟᱜᱟᱣ ᱠᱚᱣᱟ᱾ ᱚᱱᱟᱜᱮ, ᱟᱨ ᱟᱢᱟᱜ ᱟᱲᱟᱜ ᱫᱚ ᱢᱤᱫᱴᱟᱝ ᱫᱷᱚᱢᱚᱠ ᱢᱮᱱᱟᱜᱼᱟ᱾ ᱟᱹᱰᱤ ᱥᱟᱹᱨᱤ ᱫᱷᱚᱨᱚᱢ ᱟᱢᱟᱜ ᱥᱚᱴ ᱢᱮᱱᱛᱮ ᱵᱟᱠᱚ ᱟᱲᱟᱜ ᱜᱚᱫᱟ᱾ ᱧᱮᱞᱟᱢ ᱤᱧ᱾ ᱩᱱᱤᱭᱟᱜ ᱠᱚ ᱥᱟᱵ ᱨᱟᱠᱟᱵ ᱟᱠᱟᱱ, ᱩᱱᱤ ᱡᱟᱦᱟᱸᱭ ᱫᱷᱟᱨᱠᱟᱞᱟᱭᱟ, ᱩᱱᱤ ᱪᱤᱞᱤ ᱱᱟᱭᱠᱮ ᱵᱟᱵᱟ ᱠᱟᱱᱮ᱾ ᱦᱮᱸ᱾ ᱩᱱᱤᱭᱟᱜ ᱫᱚ ᱵᱚᱨᱚᱝ ᱠᱚ ᱟᱲᱟᱜ ᱮᱫᱟ᱾ ᱤᱧᱟᱹᱜ ᱫᱚ ᱵᱟᱠᱚ ᱥᱟᱦᱚᱥᱟ, ᱚᱛᱤᱨᱤᱠᱛᱚ ᱥᱟᱹᱨᱤ ᱠᱟᱱ ᱛᱤᱧᱟ᱾ ᱦᱮᱸ, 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 ᱦᱮᱸ᱾ ᱟᱢ ᱡᱟᱦᱟᱸ ᱛᱤᱥᱮᱢ ᱟᱸᱡᱚᱢ ᱠᱟᱜ ᱠᱚᱣᱟ, ᱚᱱᱠᱟᱱ ᱜᱮᱭᱟᱱᱤ ᱜᱩᱱᱤ ᱦᱚᱲ ᱤᱧ ᱠᱚ ᱯᱷᱳᱱ ᱵᱟᱲᱟ ᱟᱠᱟᱫᱤᱧᱟ? ᱵᱟᱠᱚ ᱯᱷᱳᱱᱤᱧᱟ ᱤᱧ᱾ ᱩᱱᱠᱩ ᱠᱚ ᱵᱟᱲᱟᱭᱟ ᱡᱮ ᱴᱤᱠᱟᱹᱨᱟᱢ ᱵᱟᱹᱵᱩ ᱴᱷᱮᱱ ᱯᱷᱳᱱ ᱠᱟᱜ ᱥᱮ ᱥᱟᱹᱨᱤ ᱫᱷᱚᱨᱚᱢ ᱢᱮᱭᱟᱭ᱾ ᱦᱮᱸ᱾ ᱢᱟᱱᱮ ᱯᱷᱳᱱ ᱠᱟᱜ ᱥᱮᱧ ᱥᱟᱹᱨᱤ ᱫᱷᱚᱨᱚᱢ ᱠᱚᱣᱟ᱾ ᱟᱫᱚ ᱚᱱᱟᱛᱮ ᱩᱱᱠᱩ ᱠᱚ ᱵᱟᱲᱟᱭᱟ ᱱᱩᱭᱟᱜ ᱥᱟᱹᱨᱤ ᱫᱷᱚᱨᱚᱢ ᱫᱚ ᱟᱹᱰᱤ ᱠᱚᱴᱷᱳᱨ ᱜᱮᱭᱟ᱾ ᱡᱟᱠ, ᱴᱷᱤᱠ ᱟᱪᱷᱮ, ᱵᱟᱸᱫᱷᱣᱟᱱ ᱛᱷᱟᱱᱟ ᱨᱮ, ᱵᱟᱸᱫᱷᱣᱟᱱ ᱨᱤᱧ ᱟᱬᱜᱚ ᱞᱮᱱᱠᱷᱟᱱ ᱚᱸᱰᱮᱧ ᱞᱟᱹᱭᱟ᱾ ᱦᱮᱸ᱾ ᱥᱟᱹᱨᱤ ᱫᱷᱚᱨᱚᱢ ᱥᱚᱵᱚᱨ ᱵᱟᱡᱟᱨ ᱡᱟᱵᱚ᱾ ᱦᱮᱸ, ᱥᱚᱵᱚᱨ ᱵᱟᱡᱟᱨ ᱡᱟᱵᱚ, ᱥᱚᱵᱚᱨ ᱵᱟᱡᱟᱨ, ᱴᱷᱤᱠ ᱟᱪᱷᱮ, ᱥᱟᱹᱨᱤ ᱫᱷᱚᱨᱚᱢ ᱥᱚᱵᱚᱨ ᱵᱟᱡᱟᱨ ᱡᱟᱵᱚ, ᱴᱷᱤᱠ ᱟᱪᱷᱮ᱾ ᱧᱮᱞ ᱟᱹᱜᱩᱭ ᱛᱟᱢᱟᱹᱧ ᱚᱲᱟᱜ ᱠᱚ᱾ ᱟᱢ ᱡᱩᱫᱤ ᱵᱟᱱᱫᱟᱱ ᱵᱟᱡᱟᱨ ᱠᱚᱨᱮ ᱥᱟᱹᱨᱤ ᱫᱷᱚᱨᱚᱢ ᱵᱟᱢ ᱞᱟᱹᱭᱟ ᱥᱮ, ᱫᱤᱠᱩ ᱦᱚᱲ ᱜᱮᱠᱚ ᱢᱮᱛᱟᱢᱟ, "ᱥᱟᱹᱨᱤ ᱫᱷᱚᱨᱚᱢ ᱥᱚᱵᱚᱨ ᱵᱟᱡᱟᱨ ᱡᱟᱵᱤ?" ᱦᱮᱸ? ᱦᱮᱸ᱾ ᱩᱱᱠᱩ ᱴᱳᱴᱳ ᱵᱟᱞᱟ ᱠᱚ ᱢᱮᱛᱟᱢᱟ, ᱟᱢ ᱡᱩᱫᱤᱢ ᱢᱮᱱᱟ, ᱞᱟᱡᱟᱣ ᱛᱮᱢ ᱢᱮᱱᱟ, "ᱥᱚᱵᱚᱨ ᱵᱟᱡᱟᱨ ᱡᱟᱵᱚ", ᱚᱱᱟ ᱥᱟᱹᱨᱤ ᱫᱷᱚᱨᱚᱢ ᱵᱟᱢ ᱢᱮᱥᱟ, ᱩᱱᱠᱩ ᱴᱳᱴᱳ ᱵᱟᱞᱟ ᱠᱚ ᱢᱮᱛᱟᱢᱟ, "ᱥᱟᱹᱨᱤ ᱫᱷᱚᱨᱚᱢ ᱥᱚᱵᱚᱨ ᱵᱟᱡᱟᱨ ᱡᱟᱵᱤ?" ᱚᱱᱠᱟ ᱠᱚ ᱢᱮᱛᱟᱢᱟ᱾ ᱦᱮᱸ᱾ ᱢᱟᱱᱮ, ᱤᱧ ᱱᱚᱣᱟ ᱢᱤᱫᱴᱮᱡ ᱜᱚᱨᱚᱵᱤᱧ ᱵᱩᱡᱟ, ᱱᱚᱜᱼᱚᱭ ᱡᱮ ᱫᱤᱠᱩ ᱵᱚᱭᱦᱟ ᱠᱚ ᱥᱟᱨᱟᱠᱷᱚᱱ ᱥᱟᱹᱨᱤ ᱫᱷᱚᱨᱚᱢ, ᱥᱟᱹᱨᱤ ᱫᱷᱚᱨᱚᱢᱤᱧ ᱧᱩᱢ ᱦᱚᱪᱚ ᱫᱟᱲᱮ ᱟᱠᱟᱫ ᱠᱚᱣᱟ, ᱱᱚᱣᱟ ᱫᱚ ᱟᱨ ᱦᱚᱯᱚᱱ ᱦᱚᱯᱚᱱ ᱠᱟᱛᱷᱟ ᱫᱚ ᱵᱟᱝ ᱠᱟᱱᱟ ᱥᱮ᱾ ᱦᱮᱸ, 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 ᱦᱮᱸ? ᱦᱮᱸ᱾ ᱴᱷᱤᱠ ᱜᱮᱭᱟ᱾ ᱴᱷᱤᱠ ᱜᱮᱭᱟ, ᱛᱟᱦᱚᱞᱮ ᱫᱟᱠᱟ ᱠᱚᱢ ᱡᱚᱢ ᱠᱮᱫᱟ ᱥᱮ ᱟᱹᱣᱨᱤ? ᱦᱮᱸ, ᱡᱚᱢ ᱠᱤᱫᱟᱹᱧ, ᱡᱚᱢ ᱠᱟᱛᱮ ᱤᱧ ᱜᱤᱛᱤᱡ ᱠᱟᱱ ᱛᱟᱦᱮᱸᱫ, ᱟᱨ ᱩᱱ ᱥᱚᱢᱚᱭ ᱜᱮ ᱚᱱᱟ ᱤᱧ ᱫᱚ ᱡᱚᱢ ᱞᱮᱠᱷᱟᱱ ᱚᱱᱟ ᱦᱟᱹᱱᱠᱩ ᱱᱩᱠᱩᱣᱟᱜ ᱤᱭᱟᱹᱧ ᱧᱮᱞᱟᱭᱟ, ᱵᱩᱡᱽ ᱫᱟᱢ? ᱦᱟᱱᱟ ᱤᱭᱟᱹ ᱠᱚ, ᱚᱱᱮ ᱰᱟᱹᱱ ᱵᱷᱩᱛ ᱨᱮᱭᱟᱜ ᱛᱟᱯᱟᱢ ᱠᱚ, ᱠᱩᱴᱟᱹᱢ ᱜᱚᱯᱚᱡ ᱠᱚ, ᱦᱮᱱᱚ ᱛᱷᱮᱱᱚ ᱠᱚ, ᱚᱠᱚᱭ ᱴᱷᱤᱠ ᱠᱚ ᱞᱟᱹᱭᱫᱟ ᱥᱮ ᱵᱮᱴᱷᱤᱠ ᱠᱚ ᱞᱟᱹᱭᱫᱟ, ᱱᱚᱜᱼᱚᱭ ᱡᱮ ᱰᱟᱹᱱ ᱵᱷᱩᱛ ᱠᱚ ᱞᱟᱹᱭᱫᱟ, ᱰᱟᱹᱱ ᱵᱷᱩᱛ ᱠᱚ, ᱦᱮᱸ ᱥᱮ? ᱦᱮᱸ᱾ ᱟᱫᱚ ᱤᱧ ᱫᱩᱧ ᱢᱮᱱᱟ, ᱰᱟᱹᱱ ᱵᱷᱩᱛ ᱥᱮ ᱵᱟᱹᱲᱤᱡ ᱵᱚᱸᱜᱟ ᱨᱮ ᱠᱷᱚᱱ ᱥᱟᱦᱟ ᱨᱮ ᱛᱟᱦᱮᱱ ᱞᱟᱹᱜᱤᱫ ᱛᱮ ᱟᱹᱛᱩ ᱨᱮ ᱡᱟᱦᱮᱨ ᱫᱚᱵᱚᱱ ᱵᱮᱱᱟᱣ ᱠᱟᱫᱟ, ᱢᱟᱹᱡᱷᱤ ᱛᱷᱟᱱ, ᱡᱟᱦᱮᱨ ᱛᱷᱟᱱ, ᱦᱮᱸ? ᱦᱮᱸ᱾ ᱟᱨ ᱚᱱᱟ ᱡᱟᱦᱮᱨ ᱛᱷᱟᱱ, ᱢᱟᱹᱡᱷᱤ ᱛᱷᱟᱱ ᱛᱟᱦᱮᱸ ᱠᱟᱛᱮ ᱪᱮᱫᱟᱜ ᱵᱚᱱ ᱰᱟᱹᱱ ᱵᱷᱩᱛᱩᱜ ᱠᱟᱱᱟ? ᱦᱮᱸ? ᱛᱟᱦᱞᱮ ᱩᱱᱠᱩ ᱦᱟᱯᱮ ᱟᱨ ᱠᱟᱹᱴᱤᱡ ᱚᱸᱰᱮ ᱜᱮᱛᱚ ᱰᱟᱹᱱ ᱫᱚ᱾ ᱦᱮᱸ, ᱟᱫᱚᱧ ᱢᱮᱱᱫᱟ᱾ ᱰᱟᱹᱱ ᱫᱚ ᱚᱸᱰᱮ ᱜᱮᱛᱚ, ᱡᱟᱦᱮᱨ ᱛᱷᱟᱱ ᱨᱮᱜᱮ ᱛᱚ ᱰᱟᱹᱱ ᱫᱚ, ᱡᱟᱦᱮᱨ ᱛᱷᱟᱱ ᱨᱮᱜᱮ ᱛᱚ ᱵᱷᱩᱛ ᱫᱚ, ᱡᱟᱦᱮᱨ ᱛᱷᱟᱱ ᱨᱮᱜᱮ ᱛᱚ ᱵᱷᱩᱛ ᱠᱟᱱ ᱫᱚ᱾ ᱚᱸᱰᱮ ᱠᱷᱚᱱᱟᱜ ᱚᱲᱟᱜ ᱨᱮ ᱵᱚᱞᱚᱭᱮᱱᱟ ᱛᱚ, ᱟᱹᱰᱤ ᱨᱚᱠᱚᱢ, ᱚᱱᱟ ᱫᱚᱞᱟᱝ ᱜᱚᱞᱯᱚᱜᱼᱟ ᱯᱚᱨᱮ ᱵᱚᱸᱜᱟ ᱨᱮᱭᱟᱜ ᱫᱚ, ᱵᱩᱡᱽ ᱫᱟᱢ? ᱦᱮᱸ, ᱟᱫᱚ ᱵᱟᱝ, ᱚᱱᱟ ᱡᱮᱦᱮᱛᱩ ᱠᱚ ᱜᱚᱡᱚᱜ ᱠᱟᱱᱟ ᱠᱚ, ᱰᱟᱹᱱ ᱠᱚ ᱜᱚᱡᱮᱫ ᱠᱚᱣᱟ, ᱟᱫᱚ ᱰᱟᱹᱱ ᱨᱮᱫᱚ, ᱰᱟᱹᱱ ᱢᱟ ᱵᱟᱠᱚ ᱧᱮᱞᱚᱜᱼᱟ ᱞᱟᱹᱭᱟᱠᱚ᱾ ᱦᱮᱸ? ᱟᱨ ᱩᱱᱠᱩ ᱵᱟᱝ ᱧᱮᱞᱚᱜ ᱰᱟᱹᱱ᱾ ᱮᱭ, ᱮᱭ, ᱥᱤᱨᱟᱢ ᱫᱟ᱾ ᱦᱮᱸ? ᱮᱭᱟ, ᱮᱭᱟ, ᱰᱟᱹᱱ ᱡᱩᱫᱤ ᱠᱚ ᱯᱩᱥᱤ ᱫᱟᱲᱮᱭᱟᱜᱼᱟ, ᱦᱮᱸ᱾ ᱛᱟᱦᱞᱮ ᱚᱡᱷᱟ ᱛᱮᱭᱟ ᱵᱟᱠᱚ ᱥᱮᱛᱟ ᱫᱟᱲᱮᱭᱟᱜᱼᱟ, ᱰᱟᱹᱱ ᱫᱚ ᱪᱤᱠᱟᱹ ᱛᱮᱠᱚ ᱠᱟᱭᱫᱟ ᱠᱚᱣᱟ? ᱛᱟᱦᱞᱮ ᱚᱡᱷᱟ ᱦᱚᱸᱛᱚ ᱥᱮᱛᱟ ᱦᱩᱭᱩᱜ ᱛᱟᱠᱚᱣᱟ, ᱛᱚᱵᱮ ᱛᱚ ᱰᱟᱹᱱᱮ ᱠᱟᱭᱫᱟᱭᱮᱭᱟ᱾ ᱦᱮᱸ ᱛᱚ ᱵᱟᱠᱷᱟᱡ ᱫᱚ᱾ ᱢᱮᱱᱫᱟ ᱯᱩᱥᱤ ᱪᱤᱱᱛᱮ ᱰᱟᱹᱱᱮ ᱦᱮᱡ ᱞᱮᱱᱟ᱾ ᱦᱮᱸ᱾ ᱛᱟᱦᱞᱮ ᱯᱩᱥᱤ ᱛᱮ ᱡᱩᱫᱤ ᱰᱟᱹᱱᱮ ᱦᱮᱡ ᱞᱮᱱᱟ, ᱛᱟᱦᱞᱮ ᱠᱷᱟᱱ ᱛᱚ ᱚᱡᱷᱟ ᱡᱩᱫᱤᱢ ᱧᱟᱢᱮᱭᱟ, ᱛᱟᱦᱞᱮ ᱩᱱᱤ ᱛᱚ ᱥᱮᱛᱟ ᱦᱩᱭᱩᱜ ᱛᱟᱭᱟ, ᱛᱚᱵᱮ ᱛᱚ ᱩᱱᱤ ᱰᱟᱹᱱ ᱫᱚ ᱚᱛᱟᱭᱮᱭᱟ ᱥᱮ ᱞᱟᱜᱟᱭᱮᱭᱟᱭ᱾ ᱦᱮᱸ ᱛᱚ ᱵᱟᱠᱷᱟᱡ ᱫᱚ᱾ ᱛᱟᱦᱞᱮ ᱚᱡᱷᱟ ᱫᱚ ᱥᱮᱛᱟ ᱜᱮ ᱵᱟᱭ ᱥᱮᱛᱟ ᱫᱟᱲᱮᱭᱟᱜᱼᱟ, ᱛᱟᱦᱞᱮ ᱰᱟᱹᱱ ᱜᱮᱛᱚ ᱠᱚ ᱞᱟᱹᱴᱷᱩᱣᱟ᱾ ᱦᱮᱸ, ᱰᱟᱹᱱ ᱠᱚ᱾ ᱦᱮᱸ? ᱦᱮᱸ ᱛᱚ᱾ ᱚᱡᱷᱟ ᱫᱚ ᱩᱱᱠᱩ ᱫᱚ ᱪᱤᱞᱤ ᱠᱟᱱᱟ ᱠᱚ? ᱩᱱᱠᱩ ᱪᱤᱞᱤ ᱦᱚᱸ ᱜᱮ ᱵᱟᱝ ᱠᱟᱱᱟ, ᱰᱟᱹᱱ ᱜᱮᱛᱚ ᱠᱚ ᱵᱚᱲᱚᱣᱟ᱾ ᱛᱟᱦᱞᱮ ᱚᱱᱟᱛᱤᱧ ᱢᱮᱱᱫᱟ, ᱡᱟᱦᱟᱸᱭ ᱵᱟᱝ ᱰᱟᱹᱱ ᱠᱚ ᱢᱮᱛᱟ ᱠᱚᱣᱟ, ᱤᱧ ᱫᱚ ᱩᱱᱠᱩ ᱜᱮ ᱵᱮᱥᱤᱧ ᱡᱚᱦᱟᱨ ᱟᱠᱚᱣᱟ᱾ ᱚᱱᱟ ᱛᱮᱜᱮ ᱤᱧ ᱫᱚ ᱩᱱᱠᱩ ᱫᱚ ᱵᱟᱹᱧ ᱫᱟᱞ ᱛᱚᱞ ᱠᱚᱣᱟᱭᱟ᱾ ᱩᱱᱠᱩ ᱰᱟᱹᱱ ᱛᱮᱫ ᱫᱚ ᱤᱧ ᱫᱚ ᱵᱟᱹᱧ ᱫᱟᱞ ᱠᱚᱣᱟ, ᱵᱟᱹᱧ ᱛᱚᱞ ᱠᱚᱣᱟ, ᱵᱟᱹᱧ ᱠᱩᱴᱟᱹᱢ ᱠᱚᱣᱟ, ᱵᱟᱹᱧ ᱢᱟᱜ ᱠᱚᱣᱟ, ᱤᱧ ᱫᱚ ᱩᱱᱠᱩ ᱫᱚᱧ ᱡᱚᱦᱟᱨ ᱠᱚᱣᱟ᱾ ᱦᱮᱸ᱾ ᱠᱟᱨᱚᱱ ᱩᱱᱠᱩ ᱫᱚᱠᱚ ᱥᱮᱛᱟ ᱫᱟᱲᱮ, ᱢᱟᱱᱮ ᱯᱩᱥᱤ ᱫᱟᱲᱮᱭᱟᱜᱼᱟ ᱠᱚ, ᱫᱟᱨᱮ ᱛᱩᱫ ᱠᱟᱛᱮ ᱥᱩᱢᱩᱫᱨᱚ ᱠᱚ ᱤᱫᱤ ᱫᱟᱲᱮᱭᱟᱜᱼᱟ, ᱦᱮᱡ ᱠᱟᱛᱮ ᱚᱱᱠᱟ ᱜᱮᱠᱚ ᱨᱚᱦᱚᱭ ᱫᱟᱲᱮᱭᱟᱜᱼᱟ᱾ ᱦᱮᱸ, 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 ᱦᱮᱸ᱾ ᱦᱮᱸ, ᱱᱚᱣᱟ ᱛᱚ ᱦᱟᱲᱟᱢ ᱠᱚ ᱥᱮᱫᱟᱭ ᱠᱚ ᱞᱟᱹᱭᱟ ᱡᱮ ᱰᱟᱹᱱ ᱫᱟᱨᱮ ᱨᱮᱠᱚ ᱵᱤᱰᱟᱹᱣ ᱠᱮᱫᱟ, ᱫᱟᱨᱮ ᱰᱟᱹᱱᱮ ᱵᱤᱰᱟᱹᱣ ᱠᱮᱫᱟ᱾ ᱦᱮᱸ᱾ ᱦᱮᱸ, ᱱᱚᱣᱟ ᱠᱚ ᱡᱟᱦᱟᱸ ᱠᱚ ᱠᱟᱛᱷᱟ ᱢᱤᱫᱴᱟᱝ ᱵᱟᱨᱭᱟ ᱵᱟᱠᱚ ᱞᱟᱹᱭ ᱟᱠᱟᱫ ᱛᱟᱵᱚᱱᱟ, ᱚᱱᱟ ᱠᱚᱫᱚ ᱠᱚᱭᱮᱠ ᱜᱩᱞᱳ ᱟᱡᱽᱜᱩᱵᱤ ᱟᱡᱽᱜᱩᱵᱤᱭᱟᱜ ᱵᱚᱱ ᱥᱟᱵ ᱨᱟᱠᱟᱵ ᱟᱠᱟᱫᱟ᱾ ᱦᱮᱸ, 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 ᱦᱮᱸ᱾ ᱢᱮᱱᱫᱟ, ᱛᱤᱦᱤᱧ ᱧᱤᱫᱟᱹ ᱟᱞᱮ ᱴᱷᱮᱱ ᱰᱟᱹᱱᱮ ᱦᱮᱡ ᱞᱮᱱᱟ, ᱯᱩᱥᱤ ᱪᱤᱱᱛᱮ ᱰᱟᱹᱱᱮ ᱦᱮᱡ ᱞᱮᱱᱟ᱾ ᱦᱮᱸ᱾ ᱭᱟ, ᱯᱩᱥᱤ ᱪᱤᱱᱛᱮ ᱡᱩᱫᱤ ᱰᱟᱹᱱᱮ ᱦᱮᱡ ᱞᱮᱱᱟ, ᱱᱩᱱᱟᱹᱜ ᱜᱮ ᱵᱚᱠᱟ ᱵᱚᱱ ᱦᱮᱡᱼᱟ, ᱰᱟᱹᱱᱮ ᱯᱩᱥᱤ ᱫᱟᱲᱮᱭᱟᱜᱼᱟ? ᱦᱮᱸ, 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 ᱟᱨ ᱰᱟᱹᱱ ᱫᱚ ᱪᱮᱫ ᱞᱮᱠᱟᱱᱟ ᱠᱚ? ᱰᱟᱹᱱ ᱫᱚ ᱛᱟᱦᱞᱮ ᱯᱩᱥᱤ ᱞᱮᱠᱟᱱᱟ ᱠᱚ? ᱦᱮᱸ᱾ ᱥᱮ ᱰᱟᱹᱱ ᱫᱚᱠᱚ ᱪᱮᱫ ᱞᱮᱠᱟᱱᱟ? ᱦᱮᱸ᱾ ᱥᱮ ᱰᱟᱹᱱ ᱫᱚ ᱛᱟᱦᱞᱮ ᱰᱟᱹᱱ ᱵᱟᱝ ᱜᱚᱡ ᱠᱟᱛᱮ ᱦᱚᱲᱮᱢ ᱠᱩᱴᱟᱹᱢ ᱜᱚᱡ ᱠᱮᱫᱮ, ᱩᱱᱤ ᱦᱚᱲ ᱫᱚ ᱰᱟᱹᱱ ᱠᱟᱱᱟᱭ? ᱟᱫᱚ ᱛᱟᱦᱞᱮ ᱚᱸᱰᱮ ᱫᱚ ᱛᱟᱦᱞᱮ ᱰᱟᱹᱱ ᱞᱟᱜᱟ ᱞᱟᱹᱜᱤᱫ ᱜᱮᱛᱚ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱠᱚ ᱡᱟᱦᱮᱨ ᱠᱚ ᱵᱮᱱᱟᱣ ᱠᱟᱫᱟ ᱵᱚᱱ, ᱢᱟᱹᱡᱷᱤ ᱛᱷᱟᱱ᱾ ᱮᱭ, ᱛᱟᱦᱞᱮ ᱠᱷᱟᱱ ᱫᱚ ᱥᱮᱭ ᱦᱟᱸᱰᱮ ᱜᱮᱢ ᱦᱮᱡ ᱮᱱᱟ ᱦᱟᱸᱰᱮ᱾ ᱛᱟᱦᱞᱮ ᱩᱱᱤ ᱡᱟᱦᱟᱸ ᱵᱟᱠᱚ ᱚᱱᱮ, ᱛᱟᱦᱞᱮ ᱥᱮᱭ ᱛᱚ ᱡᱟᱦᱮᱨᱮᱢ ᱵᱚᱞᱚᱭᱮᱱᱟ, ᱛᱟ ᱡᱟᱦᱮᱨ ᱨᱮ ᱡᱚᱠᱷᱚᱱᱮᱢ ᱵᱚᱞᱚᱭᱮᱱᱟ, ᱛᱟᱦᱞᱮ ᱡᱮᱦᱮᱛᱩ ᱟᱛᱳ ᱨᱮ ᱱᱟᱭᱠᱮ ᱢᱮᱱᱟᱭᱟ, ᱛᱟᱢ ᱢᱟᱹᱡᱷᱤ ᱢᱮᱱᱟᱭᱟ, ᱜᱚᱰᱮᱛ ᱢᱮᱱᱟᱭᱟ, ᱡᱚᱜᱽ ᱢᱟᱹᱡᱷᱤ ᱢᱮᱱᱟᱭᱟ, ᱯᱟᱨᱟᱱᱤᱠ ᱢᱮᱱᱟᱭᱟ, ᱮᱵᱚᱝ ᱡᱚᱛᱚ ᱦᱚᱲ ᱵᱚᱸᱜᱟ ᱚᱸᱰᱮ ᱵᱚᱱ ᱤᱫᱤᱭᱮᱫᱟ, ᱚᱸᱰᱮ ᱠᱚ ᱵᱚᱸᱜᱟᱭᱮᱫᱟ᱾ ᱟᱵᱚ ᱫᱚ ᱰᱟᱹᱱ ᱵᱷᱩᱛ ᱵᱚᱸᱜᱟ ᱠᱷᱚᱱ ᱟᱵᱚ ᱢᱟᱱᱮ ᱥᱩᱠ ᱥᱟᱱᱛᱤ ᱨᱮᱵᱚᱱ ᱛᱟᱦᱮᱱ ᱢᱟ, ᱱᱤᱭᱟᱹ ᱞᱟᱹᱜᱤᱫ ᱛᱮ ᱵᱚᱸᱜᱟ ᱵᱩᱨᱩ ᱛᱚ᱾ ᱦᱮᱸ, ᱟᱫᱚ ᱛᱟᱦᱞᱮ ᱡᱟᱦᱟᱸ ᱤᱧ ᱢᱮᱱᱟᱹᱧ, ᱡᱟᱦᱟᱸ ᱟᱹᱛᱩ ᱨᱮᱠᱚ ᱠᱩᱴᱟᱹᱢ ᱜᱚᱡ ᱠᱮᱫ ᱠᱚᱣᱟ ᱠᱚ, ᱦᱮᱸ ᱥᱮ, ᱚᱱᱟ ᱯᱩᱨᱩᱞᱤᱭᱟᱹ ᱥᱮᱫ, ᱦᱮᱸ? ᱦᱮᱸ᱾ ᱚᱱᱟ ᱟᱹᱛᱩ ᱨᱮᱫᱚ ᱱᱤᱥᱪᱳᱭ ᱢᱟᱹᱡᱷᱤ ᱛᱷᱟᱱ ᱵᱟᱹᱱᱩᱜᱼᱟ ᱟᱨ ᱡᱟᱦᱮᱨ ᱛᱷᱟᱱ ᱵᱟᱹᱱᱩᱜᱼᱟ, ᱚᱱᱟ ᱛᱮᱜᱮ ᱰᱟᱹᱱ ᱠᱚ ᱩᱯᱚᱫᱨᱚᱵ, ᱰᱟᱹᱱ ᱧᱩᱛᱩᱢ ᱛᱮ ᱦᱚᱲ ᱠᱚ ᱜᱚᱡᱮᱫ ᱠᱚᱣᱟ᱾ ᱦᱮᱸ? ᱚᱱᱟ ᱟᱛᱳ ᱨᱮ ᱚᱱᱟ ᱠᱚ ᱥᱚᱵ ᱵᱮᱥᱤ ᱦᱮᱱᱟᱜ ᱦᱚᱛᱮᱡ ᱛᱮ ᱩᱱᱠᱩ ᱠᱚ ᱜᱚᱡᱮᱫ ᱠᱚᱣᱟ᱾ ᱩᱱᱠᱩ ᱠᱚᱣᱟᱜ ᱫᱚ ᱢᱟᱱᱮ ᱮᱠᱫᱚᱢ ᱵᱚᱦᱚᱜ ᱨᱮ ᱪᱮᱫ ᱦᱚᱸ ᱜᱮ ᱵᱟᱹᱱᱩᱜᱼᱟ᱾ ᱪᱮᱫ ᱛᱮᱫ ᱜᱮ ᱵᱟᱹᱱᱩᱜ ᱛᱟᱠᱚᱣᱟ, ᱡᱟᱦᱮᱨ ᱦᱚᱸ ᱵᱟᱹᱱᱩᱜ ᱛᱟᱠᱚᱣᱟ, ᱢᱟᱹᱡᱷᱤ ᱛᱷᱟᱱ ᱦᱚᱸ ᱵᱟᱹᱱᱩᱜ ᱛᱟᱠᱚᱣᱟ᱾ ᱪᱮᱫ ᱛᱮᱫ ᱦᱚᱸ ᱵᱟᱹᱱᱩᱜᱼᱟ᱾ ᱟᱨ ᱚᱸᱰᱨᱚᱡ ᱥᱟᱱᱛᱟᱲ ᱠᱟᱱᱟ ᱠᱚ ᱩᱱᱠᱩ ᱫᱚ, ᱚᱸᱰᱨᱚᱡ ᱥᱟᱱᱛᱟᱲ᱾ ᱨᱮᱸᱜᱮᱡ ᱚᱲᱟᱜ ᱨᱮᱱ ᱜᱤᱫᱽᱨᱟᱹ ᱠᱟᱹᱱᱟᱹᱧ, ᱪᱮᱫ ᱤᱧ ᱢᱮᱱᱟ? ᱮ ᱵᱚᱭᱦᱟ, ᱡᱚᱛᱚ ᱨᱮᱸᱜᱮᱡ ᱠᱚ, ᱡᱚᱛᱚ ᱡᱟᱦᱟᱸᱭ ᱠᱤᱥᱟᱹᱬ ᱠᱟᱱᱟ ᱠᱚ ᱥᱮ, ᱩᱱᱠᱩ ᱵᱟᱨ ᱵᱮᱞᱟ ᱨᱮᱸᱜᱮᱡ ᱮᱫ ᱠᱚᱜᱮᱭᱟ, ᱢᱟᱱᱮ ᱡᱚᱛᱚ ᱜᱮ ᱨᱮᱸᱜᱮᱡ ᱠᱟᱱᱟ ᱵᱚᱱ, ᱵᱩᱡᱽ ᱫᱟᱢ? ᱚᱠᱚᱭ ᱠᱤᱥᱟᱹᱬ ᱫᱚ ᱨᱮᱸᱜᱮᱡ ᱠᱚ, ᱟᱹᱰᱤ ᱪᱮᱦᱨᱟᱢ ᱞᱟᱹᱭ ᱠᱟᱫᱟ᱾ ᱡᱟᱦᱟᱸᱭ ᱫᱚᱢᱮ ᱠᱚ ᱠᱤᱥᱟᱹᱬᱟ, ᱩᱱᱠᱩ ᱦᱚᱸᱠᱚ ᱨᱮᱸᱜᱮᱡᱚᱜ, ᱨᱮᱸᱜᱮᱡᱚᱜ᱾ ᱨᱮᱸᱜᱮᱡ ᱛᱮᱜᱮ ᱠᱚ ᱡᱚᱢ᱾ ᱢᱟᱱᱮ ᱱᱤᱛᱚᱜ ᱠᱚ ᱡᱚᱢ ᱠᱮᱫᱟ, ᱛᱚ ᱜᱟᱯᱟ ᱛᱮᱫᱚ ᱥᱮᱛᱟᱜ ᱛᱚ ᱥᱮᱭ ᱛᱚ ᱟᱨᱚ ᱨᱮᱸᱜᱮᱡ ᱜᱮᱭᱟ᱾ ᱟᱹᱰᱤ ᱚᱱᱟ ᱪᱮᱦᱨᱟᱢ ᱤᱧ ᱫᱚ ᱞᱟᱹᱭ ᱠᱟᱫᱟ᱾ ᱜᱟᱹᱲᱤ ᱵᱟᱹᱲᱤ ᱫᱟᱞᱟᱞ ᱞᱮᱠᱷᱟᱡ ᱜᱮ ᱡᱮ ᱠᱤᱥᱟᱹᱬ ᱠᱚ ᱦᱩᱭᱱᱟ, ᱚᱱᱟ ᱫᱚ ᱵᱟᱹᱧ ᱢᱮᱛᱟ ᱠᱚᱣᱟ᱾ ᱩᱱᱠᱩ ᱦᱚᱸᱠᱚ ᱨᱮᱸᱜᱮᱡ ᱜᱮᱭᱟ, ᱨᱮᱸᱜᱮᱡ ᱦᱚᱛᱮ ᱛᱮᱜᱮ ᱵᱟᱨ ᱵᱮᱞᱟ ᱫᱚᱠᱚ ᱢᱟᱨᱟᱣ ᱜᱮᱭᱟ᱾ ᱦᱳᱭ᱾ ᱩᱱᱠᱩ ᱦᱚᱸ ᱨᱮᱸᱜᱮᱡ ᱠᱚᱣᱟ, ᱩᱱᱠᱩ ᱦᱚᱸ ᱨᱮᱸᱜᱮᱡ ᱜᱮᱭᱟ, ᱚᱱᱟ ᱫᱚ ᱦᱮᱸ ᱜᱮ᱾ ᱦᱮᱸ, ᱚᱱᱟᱛᱮ ᱡᱮ ᱤᱧᱟᱹᱜ ᱜᱟᱹᱲᱤ ᱵᱟᱹᱲᱤ ᱫᱟᱞᱟᱱ ᱚᱲᱟᱜ ᱵᱟᱹᱱᱩᱜ ᱠᱷᱟᱡ ᱫᱚ ᱤᱧ ᱫᱚ ᱨᱮᱸᱜᱮᱡ ᱦᱚᱛᱮᱡ ᱛᱮ ᱢᱚᱱ ᱠᱚᱥᱴᱚᱧ ᱮᱢᱟᱜᱼᱟ, ᱚᱱᱟ ᱫᱚ ᱯᱟᱯ ᱠᱟᱱᱟ ᱚᱱᱟ ᱫᱚ᱾ ᱵᱟᱝ, ᱚᱱᱟ ᱫᱚ ᱚᱱᱱᱟᱭ ᱠᱟᱱᱟ᱾ ᱦᱮᱸ᱾ ᱴᱷᱤᱠ ᱜᱮᱭᱟ᱾ ᱴᱷᱤᱠ ᱜᱮᱭᱟ, ᱢᱟ ᱛᱟᱦᱚᱞᱮ ᱵᱚᱭᱦᱟ, ᱧᱤᱫᱟᱹ ᱵᱮᱲᱟ ᱨᱮᱱᱟᱜ ᱥᱟᱹᱜᱩᱱ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱡᱚᱦᱟᱨ ᱜᱮ, ᱡᱚᱭ ᱜᱩᱨᱩ᱾ ᱦᱮᱸ᱾